ᱜᱚᱢᱠᱮ, ᱥᱟᱹᱨᱤ ᱫᱚ ᱥᱟᱹᱨᱤ ᱢᱟᱨᱟᱝ ᱡᱚᱦᱟᱨ᱾ ᱦᱮᱸ, ᱦᱮᱸ, ᱡᱚᱦᱟᱨ᱾ ᱟᱫᱚ ᱱᱚᱣᱟ ᱫᱚ ᱮᱱᱟᱱ ᱚᱱᱟ ᱦᱮᱢᱵᱨᱚᱢ ᱜᱚᱢᱠᱮ ᱴᱷᱮᱱ ᱯᱷᱳᱱ ᱞᱮᱫ ᱫᱚ᱾ ᱟᱪᱪᱷᱟ᱾ ᱦᱮᱸ, ᱦᱮᱸ, ᱩᱱᱤ ᱜᱮᱢ ᱢᱮᱱᱫᱟ ᱥᱮ ᱪᱮᱫ? ᱦᱮᱸ, ᱩᱱᱤᱜᱤᱧ ᱞᱟᱹᱭᱫᱟ᱾ ᱚ, ᱟᱪᱪᱷᱟ, ᱟᱪᱪᱷᱟ᱾ ᱟᱫᱚ ᱟᱹᱰᱤ ᱜᱟᱱ ᱩᱱ ᱥᱚᱢᱚᱭ ᱯᱷᱳᱱᱮᱫ ᱛᱮ ᱜᱟᱹᱰᱤ ᱛᱮᱧ ᱦᱤᱡᱩᱜ ᱠᱟᱱ ᱛᱟᱦᱮᱸᱫ᱾ ᱡᱟᱭᱦᱳᱠ, ᱟᱫᱚᱧ ᱢᱮᱱᱫᱟ ᱦᱟᱯᱮ ᱥᱮ ᱢᱤᱫᱴᱮᱡ ᱯᱷᱳᱱ ᱱᱟᱢᱵᱟᱨᱤᱧ ᱧᱟᱢ ᱠᱮᱫᱟ᱾ ᱦᱮᱸ᱾ ᱢᱟᱱᱮ ᱤᱭᱩᱴᱤᱭᱩᱵᱽ ᱨᱮ ᱟᱹᱰᱤ ᱟᱭᱢᱟ ᱠᱟᱛᱷᱟ ᱠᱚ ᱮᱱᱛᱮ ᱧᱮᱞᱚᱜ ᱠᱟᱱᱟ᱾ ᱟᱫᱚ ᱚᱸᱰᱮ ᱠᱷᱚᱡ ᱤᱧ ᱦᱟᱯᱮᱧ ᱢᱮᱱᱫᱟ ᱦᱟᱯᱮ ᱥᱮᱧ ᱧᱮᱞ ᱞᱟᱭ ᱜᱮ᱾ ᱦᱮᱸ᱾ ᱟᱫᱚ ᱦᱟᱸᱜ ᱠᱟᱹᱴᱤᱡ ᱩᱯᱨᱩᱢ ᱟᱨ ᱡᱟᱭᱜᱟ ᱦᱚᱭᱛᱳ ᱴᱷᱤᱠᱟᱹᱱᱟ ᱠᱚ ᱞᱟᱹᱭ ᱞᱮᱠᱷᱟᱱ ᱵᱷᱟᱞᱮᱜᱼᱟ, ᱵᱟᱹᱧ ᱵᱩᱡᱽ ᱫᱟᱲᱮᱭᱟᱜ ᱠᱟᱱᱟ᱾ ᱚᱱᱟ ᱫᱚ ᱞᱟᱹᱭ ᱜᱮ ᱦᱩᱭᱩᱜᱼᱟ, ᱚᱱᱟ ᱫᱚ ᱵᱟᱠᱷᱟᱡ ᱫᱚ ᱪᱤᱠᱟᱹᱛᱮ ᱩᱯᱨᱩᱢ ᱫᱚ ᱦᱩᱭᱩᱜᱼᱟ? ᱤᱧᱟᱹᱜ ᱫᱚ ᱦᱩᱭᱩᱜ ᱠᱟᱱᱟ, ᱟᱹᱛᱩ ᱫᱤᱥᱚᱢ ᱫᱚ ᱦᱩᱭᱩᱜ ᱠᱟᱱ ᱛᱤᱧᱟᱹ ᱩᱫᱚᱭᱯᱩᱨ ᱟᱹᱛᱩ ᱫᱚ᱾ ᱚ᱾ ᱟᱨ ᱚᱱᱟ ᱥᱟᱞᱛᱚᱲᱟ ᱵᱞᱚᱠ, ᱡᱮᱞᱟ ᱫᱚ ᱵᱟᱸᱠᱩᱲᱟ᱾ ᱚ᱾ ᱟᱪᱪᱷᱟ, ᱟᱪᱪᱷᱟ᱾ ᱟᱪᱪᱷᱟ, ᱚᱸᱰᱮ ᱠᱷᱚᱡ᱾ ᱟᱨ ᱧᱩᱛᱩᱢ ᱛᱟᱢ ᱫᱚ ᱜᱚᱢᱠᱮ? ᱦᱚᱸ, ᱧᱩᱛᱩᱢ ᱟᱨᱚ ᱚᱱᱤᱞ ᱥᱚᱨᱮᱱ᱾ ᱚ, ᱡᱟᱠ, ᱥᱟᱨᱦᱟᱣ ᱜᱮ᱾ ᱦᱮᱸ, ᱟᱫᱚ ᱟᱢᱟᱜ ᱟᱹᱰᱤ ᱟᱭᱢᱟ ᱜᱟᱱ ᱤᱭᱩᱴᱤᱭᱩᱵᱽ ᱠᱚᱨᱮᱧ ᱨᱚᱯᱚᱲ ᱜᱟᱞᱢᱟᱨᱟᱣ ᱮᱱᱛᱮ ᱦᱟᱹᱱᱤ ᱥᱟᱞᱟᱜ ᱱᱩᱭ ᱥᱟᱞᱟᱜ ᱛᱮ ᱮᱥᱠᱟᱨ ᱱᱚᱜᱼᱚ ᱱᱚᱝᱠᱟᱧ ᱧᱮᱞ ᱟᱠᱟᱫᱟ᱾ ᱮᱭ ᱠᱟᱨᱚᱱ ᱛᱮ ᱟᱢ ᱥᱟᱞᱟᱜ ᱮᱠᱴᱩ ᱨᱚᱯᱚᱲ ᱜᱟᱞᱢᱟᱨᱟᱣ ᱵᱩᱡᱷᱟᱹᱣᱤᱧ ᱠᱟᱱᱟ᱾ ᱟᱫᱚ ᱱᱤᱛ ᱫᱚ ᱧᱤᱫᱟᱹ ᱜᱚᱫ ᱮᱱᱟ, ᱱᱤᱛ ᱫᱚ ᱦᱚᱭᱛᱳ ᱛᱤᱱᱟᱹᱜ ᱥᱟᱰᱮᱭᱮᱱᱟ? ᱦᱮᱸ, ᱛᱚ ᱥᱟᱰᱮᱭᱮᱱ ᱜᱮᱭᱟ ᱵᱷᱟᱜᱤ ᱜᱮ᱾ ᱦᱮᱸ, ᱦᱮᱸ, 9ᱴᱟ, 9:30ᱴᱟ ᱞᱮᱠᱟ ᱵᱟᱡᱟᱣ ᱮᱱᱟ᱾ ᱦᱮᱸ, ᱟᱫᱚ ᱱᱚᱣᱟ ᱠᱚ ᱜᱟᱞᱢᱟᱨᱟᱣ ᱮᱦᱚᱵ ᱞᱮᱠᱷᱟᱡ ᱫᱚ ᱟᱹᱰᱤ ᱞᱟᱹᱴᱩ ᱪᱟᱞᱟᱜᱼᱟ ᱥᱮ᱾ ᱦᱮᱸ, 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 ᱦᱮᱸ᱾ ᱱᱚᱣᱟ ᱠᱚᱫᱚ ᱮᱠᱷᱚᱱ, ᱛᱚᱵᱮ ᱯᱷᱮᱰ ᱠᱟᱛᱷᱟ ᱦᱩᱭᱩᱜ ᱠᱟᱱᱟ, ᱱᱤᱛᱚᱜ ᱡᱟᱦᱟᱸ ᱮᱱᱛᱮᱫ ᱟᱵᱚ ᱥᱚᱢᱟᱡᱽ ᱛᱟᱞᱟᱨᱮ ᱡᱟᱦᱟᱸ ᱧᱮᱞᱚᱜ ᱠᱟᱱᱟ, ᱦᱮᱸ, ᱦᱮᱸ, ᱦᱮᱸ᱾ ᱟᱹᱰᱤ ᱜᱮ ᱮᱠᱴᱩ ᱜᱳᱞᱢᱟᱞ ᱜᱳᱞᱢᱟᱞ ᱜᱮ ᱵᱟᱲᱟᱭᱚᱜ ᱠᱟᱱᱟ᱾ ᱦᱮᱸ, ᱦᱮᱸ, ᱦᱮᱸ᱾ ᱟᱵᱚ ᱟᱹᱰᱤ ᱡᱳᱨ ᱞᱟᱹᱭ ᱞᱮᱠᱟ ᱜᱮ ᱵᱩᱡᱩᱜ ᱠᱟᱱᱟ᱾ ᱦᱮᱸ, ᱦᱮᱸ, ᱦᱮᱸ᱾ ᱢᱤᱫ ᱡᱟᱭᱜᱟ ᱨᱮᱵᱚᱱ ᱥᱮᱴᱮᱨ ᱫᱟᱲᱮᱭᱟᱜᱼᱟ ᱥᱮ ᱵᱟᱝ, ᱚᱱᱟᱜᱮ ᱢᱟᱱᱮ ᱵᱟᱝ ᱞᱮᱠᱟ ᱜᱮ ᱵᱩᱡᱷᱟᱹᱜ ᱠᱟᱱᱟ᱾ ᱦᱮᱸ᱾ ᱦᱮᱸ, ᱩᱱᱠᱩ ᱥᱟᱨᱱᱟ ᱛᱚᱨᱚᱯ ᱠᱷᱚᱡ ᱩᱱᱠᱩ ᱟᱹᱰᱤ ᱡᱳᱨ ᱠᱚ ᱤᱭᱟᱹᱭᱮᱫᱟ᱾ ᱟᱞᱮ ᱢᱤᱫ ᱵᱟᱨ ᱟᱛᱳ ᱨᱮ ᱠᱤᱪᱷᱩ ᱠᱤᱪᱷᱩ ᱜᱟᱱ ᱫᱚᱠᱚ ᱚᱱᱟ ᱫᱷᱚᱨᱢᱚ ᱠᱚ ᱦᱟᱛᱟᱣ ᱟᱠᱟᱫ, ᱤᱭᱟᱹᱣ ᱟᱠᱟᱫᱟ᱾ ᱦᱮᱸ᱾ ᱟᱪᱪᱷᱟ, ᱱᱚᱣᱟ ᱥᱟᱞᱛᱳᱲᱟ ᱵᱞᱚᱠ, ᱟᱫᱚ ᱚᱱᱟ ᱨᱮᱦᱚᱸ ᱠᱤᱪᱷᱩ ᱠᱤᱪᱷᱩ ᱟᱛᱳ ᱠᱚᱨᱮ ᱫᱚ᱾ ᱦᱮᱸ᱾ ᱟᱫᱚ ᱟᱞᱮ ᱟᱛᱳ ᱠᱚᱨᱮ ᱫᱚ ᱵᱟᱞᱮ ᱵᱚᱞᱚ ᱦᱚᱪᱚ ᱟᱠᱟᱫ ᱠᱚᱣᱟ᱾ ᱦᱮᱸ᱾ ᱟᱞᱮ ᱢᱮᱱᱫᱟ, ᱚᱱᱟ ᱠᱚᱫᱚ ᱟᱞᱮ ᱫᱚ ᱵᱟᱝ ᱜᱟᱱᱚᱜ ᱱᱚᱰᱮ ᱫᱚ᱾ ᱦᱮᱸ, ᱱᱚᱣᱟ ᱠᱚᱨᱮ ᱚᱱᱟ ᱥᱮᱸᱜᱮᱞ ᱚᱵᱷᱤᱡᱟᱱ ᱠᱚ ᱚᱠᱟ ᱚᱠᱟ ᱥᱚᱢᱚᱭ ᱫᱚ ᱩᱱᱠᱩ ᱠᱚ ᱢᱟᱭᱤᱠ ᱟᱛᱮᱫ ᱠᱚ ᱢᱟᱭᱤᱠ ᱫᱚ᱾ ᱦᱮᱸ, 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 ᱦᱮᱸ᱾ ᱩᱱᱠᱩ ᱟᱪᱠᱟ ᱟᱪᱠᱟ ᱜᱮ ᱜᱟᱹᱰᱤ ᱜᱷᱚᱲᱟ ᱟᱛᱮᱫ ᱠᱚ ᱦᱤᱡᱩᱜᱼᱟ᱾ ᱦᱮᱸ᱾ ᱟᱨ ᱦᱤᱱᱟᱹ ᱯᱨᱚᱪᱟᱨ, ᱱᱤᱭᱟᱹ ᱯᱨᱚᱪᱟᱨ᱾ ᱦᱮᱸ᱾ ᱟᱫᱚ ᱠᱟᱛᱷᱟ ᱫᱚ ᱦᱩᱭᱩᱜ ᱠᱟᱱᱟ, ᱩᱱᱠᱩ ᱫᱚ ᱵᱮᱥᱚᱜ ᱠᱟᱱ ᱵᱟᱹᱲᱤᱡ ᱠᱟᱱ ᱥᱟᱞᱠᱷᱟᱱ ᱵᱟᱹᱵᱩ ᱜᱩᱨᱩ ᱠᱚ ᱥᱟᱵ ᱟᱠᱟᱫᱮᱭᱟ᱾ ᱦᱳᱭ᱾ ᱡᱤᱭᱮᱫ ᱵᱚᱸᱜᱟ ᱛᱟᱠᱚ ᱦᱚᱸ᱾ ᱦᱳᱭ, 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 ᱚᱱᱟ ᱠᱚ ᱟᱫᱚ ᱦᱚᱸᱜᱼᱚ ᱱᱟ, ᱤᱧ ᱫᱚ ᱜᱷᱩᱥᱤ ᱜᱷᱩᱴᱩ ᱨᱮ ᱚᱸᱰᱮ ᱤᱧ ᱱᱟᱱᱟ ᱛᱟᱠᱚ ᱢᱮᱱᱟᱜ ᱠᱚᱣᱟ, ᱚᱱᱟ ᱵᱟᱱᱯᱩᱨ, ᱵᱟᱱᱯᱩᱨ᱾ ᱟᱪᱪᱷᱟ, ᱟᱪᱪᱷᱟ᱾ ᱜᱷᱩᱥᱤ ᱜᱷᱩᱴᱩ᱾ ᱟᱫᱚ ᱚᱸᱰᱮ ᱫᱚ ᱮᱢᱚᱱ ᱠᱚ ᱦᱟᱱᱛᱮ ᱱᱟᱛᱮ ᱟᱠᱟᱱᱟ ᱥᱮ, ᱢᱤᱫ ᱢᱟᱹᱡᱷᱤ ᱨᱮᱱ ᱜᱮ, ᱢᱟᱱᱮ ᱩᱱᱠᱩ ᱫᱚ ᱥᱟᱞᱠᱷᱟᱱ ᱢᱩᱨᱢᱩ ᱥᱮᱫ ᱠᱤᱪᱷᱩ ᱥᱟᱹᱨᱤ ᱫᱷᱚᱨᱚᱢ ᱢᱮᱱᱟᱜ ᱠᱚᱣᱟ᱾ ᱦᱮᱸ᱾ ᱟᱫᱚ ᱚᱸᱰᱮᱧ ᱦᱮᱞᱟᱣ ᱞᱮᱱᱟ, ᱚᱸᱰᱮ ᱫᱚ ᱚᱱᱮ ᱚᱱᱠᱟ ᱠᱚ, ᱩᱱᱠᱩ ᱦᱚᱸᱠᱚ ᱚᱸᱰᱮ ᱠᱩᱞᱦᱤ ᱥᱮᱫ ᱨᱮᱠᱚ ᱡᱷᱩᱯᱲᱤ ᱟᱠᱟᱫᱟ᱾ ᱦᱮᱸ᱾ ᱟᱫᱚ ᱚᱸᱰᱮ ᱫᱚ ᱩᱱᱤ ᱥᱟᱞᱠᱷᱟᱱ ᱢᱩᱨᱢᱩ ᱨᱮᱱ ᱯᱷᱳᱴᱳ ᱜᱮᱠᱚ ᱫᱮᱵᱟ ᱥᱮᱵᱟᱣᱟᱭ ᱠᱟᱱᱟ ᱟᱨᱠᱤ᱾ ᱦᱮᱸ᱾ ᱫᱷᱩᱯ ᱫᱷᱩᱲᱟᱹᱣᱟᱭ ᱠᱟᱱᱟ᱾ ᱟᱫᱚ ᱤᱧ ᱢᱮᱱᱫᱟ ᱱᱚᱣᱟ ᱠᱚᱫᱚ ᱟᱫᱚ ᱩᱱᱤ ᱫᱚ ᱡᱤᱣᱮᱫ ᱵᱚᱸᱜᱟᱭ ᱨᱚᱲ ᱟᱠᱚ ᱠᱟᱱ ᱠᱷᱟᱱ ᱥᱚᱸᱜᱮ ᱥᱚᱸᱜᱮ ᱟᱸᱡᱚᱢ ᱦᱚᱪᱚ ᱫᱟᱲᱮᱭᱟᱠᱚ ᱠᱟᱱᱟ᱾ ᱟᱨ ᱟᱵᱚᱨᱮᱱ ᱵᱚᱸᱜᱟ ᱢᱟ ᱟᱯᱮᱭᱟᱜ ᱫᱷᱮᱭᱟᱱ ᱫᱷᱮᱭᱟᱱ ᱛᱮᱢ ᱞᱚᱞᱚᱭᱮᱭᱟ, ᱨᱤᱪᱟᱨᱡᱮᱭᱟᱢ, ᱛᱚᱵᱮ ᱛᱚ ᱦᱟᱸᱜ ᱮ ᱨᱚᱲ ᱟᱢᱟ᱾ ᱦᱮᱸ, ᱟᱫᱚ ᱟᱵᱚ ᱫᱚ, ᱟᱵᱚᱨᱮᱱ ᱵᱚᱸᱜᱟ ᱵᱩᱨᱩ ᱫᱚ ᱚᱠᱚᱭ? ᱡᱟᱦᱟᱸᱭ ᱠᱚ ᱛᱮᱠᱚ ᱪᱟᱞᱟᱣ ᱟᱠᱟᱱ ᱛᱟᱵᱚᱱᱟ, ᱦᱟᱱᱟ ᱫᱤᱥᱚᱢ ᱟᱠᱟᱱᱟ ᱠᱚ᱾ ᱟᱫᱚ ᱟᱵᱚ ᱫᱚ, ᱢᱟᱱᱮ, ᱚᱱᱮ ᱡᱮ ᱟᱵᱚᱨᱮᱱ ᱡᱮ ᱥᱟᱹᱨᱤ ᱫᱷᱚᱨᱚᱢ ᱟᱞᱟ ᱫᱚ, ᱢᱟᱱᱮ, ᱵᱟᱠᱚ ᱨᱚᱲ ᱠᱟᱱ ᱛᱟᱵᱚᱱᱟ ᱥᱮ ᱵᱚᱸᱜᱟ ᱫᱚ᱾ ᱵᱟᱝ, ᱵᱟᱝ, ᱵᱟᱝ᱾ ᱟᱫᱚ ᱱᱩᱭ ᱫᱚ ᱫᱤᱱᱟᱹᱢ ᱫᱷᱩᱯ ᱫᱷᱩᱱᱟᱹ ᱮᱢ ᱠᱟᱛᱮ ᱨᱤᱪᱟᱨᱡᱽ ᱠᱚ ᱦᱩᱭᱩᱜᱼᱟ ᱱᱩᱠᱩ ᱵᱚᱸᱜᱟ ᱫᱚ, ᱟᱨ ᱚᱱᱮ ᱯᱷᱚᱞ ᱰᱚᱞ, ᱫᱟᱜ, ᱦᱮᱸ, ᱦᱟᱺᱰᱤ ᱯᱟᱹᱣᱨᱟᱹ ᱫᱚ ᱵᱟᱝ ᱜᱟᱱᱚᱜᱼᱟ, ᱮᱭ ᱵᱟᱝ ᱜᱟᱱᱚᱜᱼᱟ᱾ ᱟᱫᱚ ᱦᱚᱸᱜᱼᱚ ᱱᱚᱝᱠᱟ ᱡᱩᱫᱤ ᱱᱤᱛᱚᱜ ᱡᱩᱫᱤ ᱟᱵᱚ ᱥᱮᱫᱟᱭ ᱥᱟᱶᱛᱟ ᱨᱮᱱᱟᱜ ᱱᱤᱛᱚᱜ ᱡᱩᱫᱤ ᱱᱟᱣᱟ ᱠᱟᱨᱛᱮ ᱟᱵᱚ ᱵᱚᱱ ᱵᱮᱱᱟᱣᱟ, ᱟᱢ ᱛᱤᱱᱟᱹᱜ ᱜᱟᱱᱮᱢ ᱵᱮᱱᱟᱣ ᱫᱟᱲᱮᱭᱟᱜᱼᱟ? ᱪᱮᱫ ᱠᱚᱢ ᱵᱮᱱᱟᱣ ᱫᱟᱲᱮᱭᱟᱜᱼᱟ? ᱵᱟᱝ ᱜᱟᱱᱚᱜᱼᱟ ᱥᱮ᱾ ᱱᱤᱛᱚᱜ ᱟᱵᱚ ᱡᱮ ᱱᱚᱜᱼᱚᱭ ᱱᱮᱭᱟᱢ ᱫᱷᱚᱨᱚᱢ ᱠᱚ ᱵᱮᱱᱟᱣ ᱟᱠᱟᱫᱟ, ᱵᱟᱯᱞᱟ, ᱵᱤᱦᱟᱹ, ᱪᱷᱟᱹᱴᱭᱟᱹᱨ, ᱵᱷᱩᱡᱟᱹᱱ, ᱟᱹᱰᱤ ᱟᱭᱢᱟ ᱱᱚᱣᱟ ᱠᱚ ᱟᱵᱚᱣᱟᱜ ᱥᱮᱨᱣᱟ ᱨᱮᱱᱟᱜ ᱡᱟᱦᱟᱸ ᱠᱚ ᱠᱟᱛᱷᱟ, ᱱᱚᱣᱟ ᱠᱚᱫᱚ ᱱᱤᱛᱚᱜ ᱫᱚ ᱵᱟᱢ ᱵᱮᱱᱟᱣ ᱫᱟᱲᱮᱭᱟᱜᱼᱟ᱾ ᱢᱤᱫᱴᱮᱱ ᱥᱮᱨᱮᱧ ᱵᱟᱢ ᱵᱮᱱᱟᱣ ᱫᱟᱲᱮᱭᱟᱜᱼᱟ᱾ ᱥᱮᱫᱟᱭ ᱨᱮᱱᱟᱜ ᱡᱟᱦᱟᱸ ᱰᱟᱱᱴᱟ, ᱨᱤᱸᱡᱟᱹ, ᱱᱚᱣᱟ ᱠᱚ ᱥᱮᱨᱮᱧ ᱠᱚ ᱢᱮᱱᱟᱜᱼᱟ, ᱥᱚᱦᱨᱟᱭ ᱥᱮᱨᱮᱧ ᱠᱚ ᱥᱮᱫᱟᱭ ᱨᱮᱱᱟᱜ, ᱚᱱᱠᱟ ᱫᱚ ᱱᱤᱛ ᱞᱮᱠᱟ ᱫᱚ ᱵᱟᱵᱚᱱ ᱵᱮᱱᱟᱣ ᱫᱟᱲᱮᱭᱟᱜᱼᱟ᱾ ᱚᱱᱟ ᱢᱤᱫᱴᱟᱝ ᱥᱮᱨᱮᱧ ᱨᱮᱱᱟᱜ ᱛᱤᱱᱟᱹᱜ ᱜᱟᱱ ᱢᱟᱱᱮ ᱢᱮᱱᱟᱜᱼᱟ, ᱚᱱᱟ ᱫᱚ ᱱᱤᱛᱚᱜ ᱫᱚ ᱪᱮᱫ ᱵᱚᱱ ᱵᱮᱱᱟᱣ ᱮᱫᱟ? ᱱᱤᱛᱚᱜ ᱫᱚ ᱥᱚᱡᱟ ᱥᱚᱡᱟ ᱥᱮᱨᱮᱧ ᱵᱚᱱ ᱵᱮᱱᱟᱣ ᱮᱫᱟ, ᱡᱟᱦᱟᱸᱭ ᱠᱚᱠᱚ ᱚᱞᱮᱫ ᱛᱟᱵᱚᱱᱟ᱾ ᱦᱮᱸ, ᱠᱤᱱᱛᱩ ᱥᱮᱫᱟᱭ ᱨᱮᱱᱟᱜ ᱡᱟᱦᱟᱸ ᱨᱤᱸᱡᱟᱹ ᱥᱮᱨᱮᱧ ᱠᱚ, ᱚᱱᱟ ᱫᱚ ᱟᱞᱮ ᱫᱤᱥᱚᱢ ᱫᱚ ᱚᱱᱠᱟ, ᱢᱟᱱᱮ, ᱚᱱᱟ ᱨᱮᱱᱟᱜ ᱵᱷᱟᱥᱟ, ᱚᱱᱟ ᱤᱭᱟᱹ ᱛᱮᱫ ᱜᱮ ᱵᱟᱢ ᱵᱩᱡᱽ ᱛᱤᱭᱳᱜ ᱫᱟᱲᱮᱭᱟᱜᱼᱟ᱾ ᱢᱟᱱᱮ, ᱪᱮᱫ ᱮ ᱵᱟᱠᱷᱮᱲ ᱦᱚᱪᱚᱭᱮᱫᱟ, ᱱᱚᱣᱟ ᱜᱮ ᱵᱟᱢ, ᱚᱱᱟ ᱨᱮᱱᱟᱜ ᱢᱟᱱᱮ ᱜᱮ ᱵᱟᱢ ᱯᱟᱸᱡᱟ ᱧᱟᱢ ᱫᱟᱲᱮᱭᱟᱜᱼᱟ᱾ ᱱᱚᱝᱠᱟ ᱨᱤᱸᱡᱟᱹ ᱥᱮᱨᱮᱧ ᱨᱮ ᱢᱮᱱᱟᱜ ᱥᱮᱫᱟᱭ ᱨᱮᱱᱟᱜ᱾ ᱚᱠᱟ ᱫᱚ ᱵᱟᱝ ᱫᱚ ᱦᱤᱱᱫᱤ ᱛᱮ᱾ ᱥᱮᱫᱟᱭᱟᱜ ᱡᱚᱠᱷᱚᱱ ᱢᱟᱱᱮ ᱵᱟᱠᱚ ᱧᱟᱢ ᱮᱫᱟ, ᱟᱫᱚ ᱠᱚ ᱢᱮᱱᱫᱟ, "ᱱᱚᱣᱟ ᱫᱚ ᱵᱟᱹᱲᱤᱡ ᱜᱮᱭᱟ ᱥᱮᱨᱮᱧ ᱛᱮᱫ ᱫᱚ᱾" ᱵᱟᱹᱲᱤᱡ ᱫᱚ ᱵᱟᱝ, ᱚᱱᱟ ᱠᱤᱱᱛᱩ ᱢᱟᱱᱮ ᱞᱟᱹᱭ ᱟᱢᱟ ᱡᱟᱦᱟᱸᱭ ᱫᱚᱭ ᱵᱟᱲᱟᱭᱟ᱾ ᱦᱮᱸ, ᱦᱮᱸ, ᱥᱮ ᱚᱱᱟ ᱨᱮᱱᱟᱜ ᱟᱢ ᱦᱚᱸᱢ ᱯᱟᱸᱡᱟ ᱞᱮᱠᱷᱟᱡ ᱫᱚᱢ ᱧᱟᱢ ᱫᱟᱲᱮᱭᱟᱜᱼᱟ᱾ ᱧᱟᱢ ᱫᱚ ᱧᱟᱢᱚᱜ ᱜᱮᱭᱟ, ᱚᱱᱟ ᱫᱚ ᱮᱢᱱᱤ ᱛᱮᱫᱚ ᱵᱟᱝ, ᱩᱱ ᱥᱮᱫᱟᱭ ᱠᱷᱚᱡ ᱫᱚ ᱵᱟᱠᱚ ᱠᱤᱨᱤᱧ ᱟᱹᱜᱩᱭᱮᱫᱟ᱾ ᱱᱚᱣᱟ ᱠᱚᱫᱚ ᱱᱤᱛ ᱨᱮᱱᱟᱜ ᱵᱮᱱᱟᱣ ᱫᱚ ᱵᱟᱝ ᱠᱟᱱᱟ᱾ ᱨᱤᱸᱡᱟᱹ ᱰᱟᱱᱴᱟ ᱥᱮᱫᱟᱭ ᱨᱮᱠᱚ ᱵᱮᱱᱟᱣ ᱟᱠᱟᱫᱟ ᱥᱮᱨᱮᱧ ᱠᱚ, ᱛᱤᱱᱟᱹᱜ ᱡᱩᱛ ᱠᱚ ᱵᱮᱱᱟᱣ ᱟᱠᱟᱫᱟ᱾ ᱱᱚᱣᱟ ᱠᱚᱫᱚ ᱱᱤᱛᱚᱜ ᱫᱚ ᱵᱟᱢ ᱡᱩᱛ ᱫᱟᱲᱮᱭᱟᱜᱼᱟ ᱚᱱᱠᱟ ᱫᱚ᱾ ᱵᱟᱝ᱾ ᱦᱮᱸ, ᱰᱟᱱᱴᱟ ᱟᱠᱷᱲᱟ ᱮᱦᱚᱵ ᱠᱷᱚᱡ ᱢᱩᱪᱟᱹᱫ ᱫᱷᱟᱹᱵᱤᱡ ᱚᱱᱟ ᱨᱮᱱᱟᱜ ᱫᱷᱟᱯ ᱠᱮ ᱫᱷᱟᱯ ᱟᱫᱚ ᱱᱚᱜᱼᱚ ᱱᱟ ᱠᱚ ᱵᱮᱱᱟᱣ ᱫᱟᱲᱮᱭᱟᱜᱼᱟ᱾ ᱡᱚᱛᱚ ᱫᱷᱚᱨᱚᱢ ᱨᱮᱵᱚᱱ ᱦᱟᱹᱴᱤᱧᱚᱜ ᱠᱟᱱᱟ ᱛᱚ, ᱦᱮᱸ ᱥᱮ? ᱟᱫᱚ ᱱᱚᱰᱮ ᱤᱧ ᱫᱚ ᱢᱤᱫᱴᱟᱝ ᱜᱮ ᱢᱟᱱᱛᱟᱨᱤᱧ ᱧᱮᱞ ᱮᱫᱟ, ᱱᱚᱜᱼᱚ ᱱᱟ ᱠᱚ ᱡᱩᱫᱤ ᱵᱚᱱ ᱥᱟᱢᱴᱟᱣᱟ, ᱥᱟᱱᱛᱟᱲᱟᱜ ᱥᱩᱫᱷᱩ ᱵᱚᱸᱜᱟ ᱵᱩᱨᱩ ᱢᱚᱛᱚ ᱢᱟ ᱫᱷᱚᱨᱚᱢ ᱢᱟ ᱵᱟᱝ ᱠᱟᱱᱟ ᱥᱟᱹᱨᱤ ᱫᱷᱚᱨᱚᱢ ᱫᱚ, ᱤᱧᱟᱹᱜ ᱢᱚᱛ ᱛᱮ᱾ ᱟᱫᱚ ᱱᱚᱰᱮᱧ ᱞᱟᱹᱭᱫᱟ, ᱡᱮᱦᱮᱛᱩ ᱥᱟᱱᱛᱟᱲᱟᱜ ᱥᱟᱝᱥᱠᱨᱤᱛᱤᱠ ᱠᱟᱞᱪᱟᱨ, ᱥᱟᱱᱛᱟᱲᱟᱜ ᱵᱷᱟᱥᱟ ᱯᱟᱹᱨᱥᱤ, ᱡᱚᱛᱚ ᱜᱮ ᱢᱤᱫᱴᱮᱡ ᱥᱟᱹᱨᱤ ᱥᱟᱹᱨᱤᱭᱟᱜ ᱵᱚᱱ ᱥᱟᱵ ᱫᱚᱦᱚ ᱠᱟᱫᱟ ᱥᱟᱱᱛᱟᱲ ᱞᱮᱠᱟᱛᱮ᱾ ᱦᱳᱭ, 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 ᱦᱳᱭ᱾ ᱦᱮᱸ, ᱟᱫᱚ ᱱᱚᱣᱟ ᱫᱚ ᱤᱧᱟᱹᱜ ᱢᱚᱛ ᱛᱮᱫᱚᱧ ᱱᱚᱝᱠᱟᱭᱮᱫᱟ ᱡᱮ ᱱᱚᱜᱼᱚᱭ ᱡᱮ ᱟᱵᱚ ᱵᱤᱵᱷᱤᱱᱱᱚ ᱥᱟᱱᱛᱟᱲ ᱠᱷᱨᱤᱥᱴᱟᱱ ᱫᱷᱚᱨᱚᱢ ᱠᱚ ᱪᱟᱞᱟᱜ ᱠᱟᱱᱟ, ᱥᱟᱱᱛᱟᱲ ᱦᱤᱱᱫᱩ ᱫᱷᱚᱨᱚᱢ ᱠᱚ ᱪᱟᱞᱟᱜ ᱠᱟᱱᱟ, ᱵᱤᱵᱷᱤᱱᱱᱚ ᱫᱷᱚᱨᱚᱢ, ᱥᱟᱨᱱᱟ ᱫᱷᱚᱨᱚᱢ, ᱟᱹᱫᱤᱵᱟᱹᱥᱤ ᱫᱷᱚᱨᱚᱢ, ᱟᱹᱰᱤ ᱫᱷᱚᱨᱚᱢ ᱨᱮ, ᱠᱤᱱᱛᱩ ᱥᱟᱱᱛᱟᱲᱟᱜ ᱠᱟᱞᱪᱟᱨ ᱥᱟᱵ ᱠᱟᱛᱮ ᱚᱸᱰᱮ ᱠᱚ ᱫᱟᱞᱟᱞᱤᱭᱮᱫᱟ᱾ ᱦᱳᱭ, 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 ᱦᱳᱭ᱾ ᱟᱫᱚ ᱚᱱᱟ ᱫᱟᱞᱟᱞᱤ ᱫᱚ ᱤᱧᱟᱹᱜ ᱜᱚᱵᱮᱥᱚᱱᱟ ᱨᱮᱫᱚᱧ ᱞᱟᱹᱭᱫᱟ ᱡᱮ ᱱᱤᱛᱚᱜ ᱫᱚ ᱞᱟᱹᱭ ᱦᱩᱭᱩᱜᱼᱟ, ᱥᱟᱱᱛᱟᱲᱤ ᱥᱟᱹᱨᱤ ᱫᱷᱚᱨᱚᱢ ᱞᱟᱜᱽᱲᱮ ᱮᱱᱮᱡ ᱥᱮᱨᱮᱧ, ᱥᱟᱱᱛᱟᱲᱤ ᱥᱟᱹᱨᱤ ᱫᱷᱚᱨᱚᱢ ᱫᱚᱝ ᱮᱱᱮᱡ ᱥᱮᱨᱮᱧ, ᱥᱟᱱᱛᱟᱲᱤ ᱥᱟᱹᱨᱤ ᱫᱷᱚᱨᱚᱢ ᱯᱟᱛᱟ ᱮᱱᱮᱡ ᱥᱮᱨᱮᱧ, ᱥᱟᱱᱛᱟᱲᱤ ᱥᱟᱹᱨᱤ ᱫᱷᱚᱨᱚᱢ ᱰᱟᱱᱴᱟ ᱮᱱᱮᱡ ᱥᱮᱨᱮᱧ, ᱥᱟᱱᱛᱟᱲᱤ ᱥᱟᱹᱨᱤ ᱫᱷᱚᱨᱚᱢ ᱵᱷᱩᱣᱟᱹᱝ ᱫᱟᱸᱥᱟᱭ ᱮᱱᱮᱡ ᱥᱮᱨᱮᱧ, ᱚᱱᱟ ᱥᱟᱹᱨᱤ ᱫᱷᱚᱨᱚᱢ, ᱥᱟᱱᱛᱟᱲᱤ ᱥᱟᱹᱨᱤ ᱫᱷᱚᱨᱚᱢ ᱞᱟᱜᱟᱣ ᱤᱫᱤᱭᱟᱜ ᱦᱩᱭᱩᱜᱼᱟ᱾ ᱞᱟᱜᱟᱣ ᱤᱫᱤᱭᱟᱜ ᱦᱩᱭᱩᱜᱼᱟ, ᱡᱮᱦᱮᱛᱩ ᱟᱵᱚ ᱵᱚᱱ ᱦᱟᱱᱛᱮ ᱛᱟᱦᱚᱞᱮ ᱠᱷᱟᱱ ᱟᱫᱚ ᱩᱱᱤ ᱡᱮ, ᱩᱱᱤ ᱦᱟᱸᱜ ᱞᱟᱹᱭᱟ, ᱦᱮᱸ, ᱥᱟᱱᱛᱟᱲᱤ ᱟᱹᱫᱤᱵᱟᱹᱥᱤ ᱞᱟᱜᱽᱲᱮ ᱮᱱᱮᱡ ᱥᱮᱨᱮᱧ, ᱚᱱᱠᱟ ᱵᱟᱭ ᱞᱟᱹᱭ ᱫᱟᱲᱮᱭᱟᱜᱼᱟ᱾ ᱦᱮᱸ? ᱟᱫᱚ ᱱᱚᱣᱟ ᱠᱚ ᱱᱤᱛᱚᱜ ᱤᱧ ᱧᱮᱞ ᱮᱫᱟ, ᱡᱮ ᱱᱩᱠᱩ ᱚᱨᱠᱮᱥᱴᱟᱨ ᱡᱟᱦᱟᱸᱭ ᱠᱚᱠᱚ, ᱢᱟᱱᱮ, ᱱᱤᱛᱚᱜ ᱥᱤᱞᱯᱤ ᱵᱷᱟᱛᱟ ᱠᱚ ᱧᱟᱢᱮᱫ ᱫᱚ, ᱟᱫᱚ ᱱᱩᱭ ᱡᱚᱠᱷᱚᱱ ᱚᱸᱰᱮᱧ ᱧᱮᱞ ᱮᱫᱟ ᱡᱮ ᱚᱸᱰᱮ ᱡᱩᱫᱤ ᱤᱧ ᱥᱟᱱᱛᱟᱲᱤ ᱥᱟᱹᱨᱤ ᱫᱷᱚᱨᱚᱢ ᱞᱟᱜᱽᱲᱮ ᱮᱱᱮᱡ ᱥᱮᱨᱮᱧ ᱞᱟᱹᱭᱟ, ᱛᱟᱦᱚᱞᱮ ᱛᱚ ᱤᱧ ᱦᱟᱸᱜ ᱥᱚᱨᱠᱟᱨ ᱥᱤᱞᱯᱤ ᱵᱷᱟᱛᱟ ᱵᱟᱭ ᱤᱢᱟᱹᱧᱟ᱾ ᱵᱟᱭ ᱤᱢᱟᱹᱧᱟ᱾ ᱟᱹᱰᱤ ᱤᱭᱟᱹ ᱨᱮᱵᱚᱱ ᱪᱟᱞᱟᱜ ᱠᱟᱱᱟ, ᱢᱟᱱᱮ ᱱᱚᱜᱼᱚ ᱱᱟ ᱠᱚ ᱡᱩᱫᱤ ᱵᱚᱱ ᱪᱟᱹᱞᱩᱭᱟ, ᱦᱮᱸ, ᱛᱟᱦᱚᱞᱮ ᱠᱷᱟᱱ ᱟᱵᱚ ᱢᱤᱫᱴᱤᱡ ᱥᱟᱹᱨᱤ ᱫᱷᱚᱨᱚᱢ ᱥᱟᱱᱛᱟᱲᱟᱜ ᱢᱚᱛᱟᱢᱚᱛ ᱨᱮ, ᱥᱟᱱᱛᱟᱲᱟᱜ ᱥᱚᱛᱚᱱᱛᱨᱚ ᱟᱹᱱ ᱟᱹᱨᱤ ᱴᱷᱮᱡ ᱠᱚᱵᱚᱱ ᱦᱮᱡ ᱫᱟᱲᱮᱭᱟᱜᱼᱟ᱾ ᱵᱟᱠᱷᱟᱡ ᱟᱫᱚ ᱱᱩᱜᱼᱩ ᱱᱩᱠᱩ ᱡᱟᱦᱟᱸᱭ ᱠᱚᱵᱚᱱ ᱦᱤᱡᱩᱜᱼᱟ, ᱱᱩᱠᱩ ᱫᱚ ᱱᱚᱜᱼᱚ ᱱᱟ ᱠᱚ ᱨᱮᱡᱤᱥᱴᱟᱨ ᱢᱮᱱᱴᱮᱱ ᱦᱩᱭᱩᱜᱼᱟ᱾ ᱡᱮᱢᱚᱱ ᱡᱟᱦᱟᱸ ᱠᱚᱧ ᱞᱟᱹᱭ ᱠᱮᱫᱟ, ᱥᱟᱱᱛᱟᱲᱤ ᱥᱟᱹᱨᱤ ᱫᱷᱚᱨᱚᱢ ᱯᱟᱛᱟ ᱮᱱᱮᱡ ᱥᱮᱨᱮᱧ, ᱥᱟᱱᱛᱟᱲᱤ ᱥᱟᱹᱨᱤ ᱫᱷᱚᱨᱚᱢ ᱞᱟᱜᱽᱲᱮ ᱮᱱᱮᱡ ᱥᱮᱨᱮᱧ, ᱥᱟᱱᱛᱟᱲᱤ ᱥᱟᱹᱨᱤ ᱫᱷᱚᱨᱚᱢ ᱫᱚᱝ ᱮᱱᱮᱡ ᱥᱮᱨᱮᱧ᱾ ᱟᱫᱚ ᱦᱚᱸᱜᱼᱚ ᱱᱟ ᱞᱟᱜᱟᱣᱟᱜ ᱠᱷᱟᱱ ᱜᱮ, ᱛᱟᱦᱚᱞᱮ ᱱᱚᱣᱟ ᱛᱮᱢᱟ ᱵᱮᱵᱽᱥᱟ ᱢᱟ ᱵᱟᱢ ᱫᱟᱲᱮᱭᱟᱜᱼᱟ᱾ ᱦᱮᱸ? ᱟᱨ ᱚᱱᱟ ᱚᱨᱠᱮᱥᱴᱨᱟ ᱰᱤᱡᱮ, ᱟᱫᱚ ᱚᱨᱠᱮᱥᱴᱨᱟ ᱰᱤᱡᱮ ᱡᱟᱦᱟᱸᱭ ᱠᱚ ᱪᱟᱞᱟᱣ ᱫᱚ, ᱚᱱᱟ ᱠᱚᱢᱟ ᱵᱟᱠᱚ ᱞᱟᱹᱭ ᱫᱟᱲᱮᱭᱟᱜᱼᱟ, ᱠᱟᱨᱚᱱ ᱚᱱᱟᱭ ᱞᱟᱹᱭ ᱞᱮᱠᱷᱟᱱ ᱵᱤᱵᱷᱤᱱᱱᱚ ᱫᱷᱚᱨᱚᱢ ᱨᱮᱱ ᱦᱚᱲ ᱚᱸᱰᱮ ᱧᱮᱧᱮᱞ ᱠᱚ ᱦᱤᱡᱩᱜ ᱠᱟᱱᱟ ᱠᱚ᱾ ᱦᱮᱸ, ᱚᱸᱰᱮ ᱫᱚ ᱵᱤᱵᱷᱤᱱᱱᱚ ᱫᱷᱚᱨᱚᱢ ᱦᱮᱸ, ᱛᱟᱦᱞᱮ ᱚᱸᱰᱮ ᱡᱩᱫᱤ ᱚᱸᱰᱮ ᱥᱟᱱᱛᱟᱲᱤ ᱥᱟᱶᱛᱮ ᱞᱟᱜᱽᱲᱮ ᱮᱱᱮᱡ ᱥᱮᱨᱮᱧ ᱮ ᱞᱟᱹᱭᱟ, ᱚᱛᱷᱚᱪᱚ ᱞᱟᱜᱽᱲᱮ ᱜᱮ ᱮᱱᱮᱡ ᱥᱮᱨᱮᱧᱟ, ᱠᱤᱱᱛᱩ ᱚᱱᱟ ᱞᱟᱹᱭ ᱛᱮᱫᱚ ᱵᱚᱛᱚᱨᱮ ᱵᱩᱡᱟ, ᱠᱟᱨᱚᱱ ᱡᱚᱛᱚ ᱫᱷᱚᱨᱚᱢ ᱨᱮᱱ ᱦᱚᱲ ᱠᱚ ᱦᱤᱡᱩᱜ ᱠᱟᱱᱟ᱾ ᱚᱱᱟ ᱠᱟᱛᱷᱟ ᱫᱚ ᱵᱟᱝ ᱜᱮᱢ ᱞᱟᱹᱭ ᱫᱟᱲᱮᱭᱟᱜᱼᱟ᱾ ᱦᱮᱸ, ᱟᱫᱚ ᱤᱧ ᱫᱚᱧ ᱪᱤᱠᱟᱹ ᱠᱟᱫᱟ, ᱜᱚᱵᱮᱥᱚᱠ ᱦᱚᱲ ᱛᱚ, ᱟᱢ ᱫᱚᱢ ᱵᱟᱛᱟᱣᱟ ᱟᱨ ᱵᱟᱢ ᱵᱟᱛᱟᱣᱟ, ᱤᱧ ᱫᱚᱧ ᱞᱟᱹᱞᱟᱹᱭᱟ᱾ ᱵᱟᱝ, ᱚᱱᱟ ᱫᱚ ᱞᱟᱹᱭ ᱜᱮ ᱦᱩᱭᱩᱜᱼᱟ᱾ ᱦᱮᱸ, ᱠᱟᱨᱚᱱ ᱱᱤᱛᱚᱜ ᱡᱮᱢᱚᱱ ᱯᱤ ᱮ ᱵᱳᱰᱤᱝ ᱥᱟᱱᱛᱟᱲ ᱢᱮᱰᱤᱥᱤᱱ ᱤᱧ ᱚᱰᱚᱠ ᱠᱟᱫ ᱛᱟᱵᱚᱱᱟ, ᱨᱤᱥᱟᱨᱪ ᱤᱫᱟᱹᱧ ᱱᱤᱛᱚᱜ, ᱟᱨᱚ ᱱᱚᱣᱟ ᱦᱚᱸ ᱚᱱᱠᱟ ᱡᱮᱞᱟ ᱠᱚᱢᱤᱴᱤ ᱡᱚᱛᱚ ᱨᱮᱱᱟᱜ ᱜᱤᱧ ᱪᱮᱥᱴᱟᱭᱮᱫᱟ ᱡᱮ ᱱᱚᱣᱟ ᱦᱚᱸ ᱢᱤᱫᱴᱟᱝ ᱠᱟᱱᱟ, ᱥᱟᱱᱛᱟᱲ ᱢᱮᱰᱤᱥᱤᱱ, ᱥᱟᱹᱨᱤ ᱫᱷᱚᱨᱚᱢ ᱥᱟᱱᱛᱟᱲ ᱢᱮᱰᱤᱥᱤᱱ ᱤᱧ ᱚᱞ ᱮᱫᱟ᱾ ᱟᱪᱪᱷᱟ, ᱟᱪᱪᱷᱟ᱾ ᱦᱮᱸ, ᱥᱟᱱᱛᱟᱲᱤ ᱥᱟᱹᱨᱤ ᱫᱷᱚᱨᱚᱢ ᱥᱟᱱᱛᱟᱲ ᱢᱮᱰᱤᱥᱤᱱ, ᱡᱮᱢᱚᱱ ᱦᱟᱸᱜ ᱧᱮᱞ ᱢᱮ, ᱥᱟᱹᱨᱤ ᱫᱷᱚᱨᱚᱢ ᱯᱤ ᱮ ᱵᱳᱰᱤᱝ ᱥᱟᱱᱛᱟᱲ ᱢᱮᱰᱤᱥᱤᱱ᱾ ᱟᱪᱪᱷᱟ᱾ ᱥᱟᱹᱨᱤ ᱫᱷᱚᱨᱚᱢ ᱪᱤᱨᱚᱛᱟᱴᱤᱱᱤ ᱯᱤ ᱮ ᱵᱳᱰᱤᱝ ᱥᱟᱱᱛᱟᱲ ᱢᱮᱰᱤᱥᱤᱱ᱾ ᱟᱪᱪᱷᱟ᱾ ᱱᱚᱣᱟ ᱱᱤᱛᱚᱜ ᱡᱚᱛᱚ ᱡᱟᱹᱛ ᱤᱧ ᱡᱚᱢ ᱦᱚᱪᱚᱭᱮᱫ ᱠᱚᱣᱟ᱾ ᱦᱮᱸ, ᱪᱮᱫᱟᱜ ᱵᱟᱝ? ᱦᱮᱸ, ᱢᱮᱱᱠᱷᱟᱱ ᱥᱟᱹᱨᱤ ᱫᱷᱚᱨᱚᱢ ᱨᱮ ᱟᱢ ᱦᱚᱧ, ᱩᱱᱠᱩ ᱦᱚᱸ ᱪᱟᱯᱟᱣ ᱠᱚᱢᱮ᱾ ᱟᱵᱚ ᱡᱮᱢᱚᱱ ᱠᱚ ᱪᱟᱯᱟᱣ ᱟᱠᱟᱫ ᱵᱚᱱᱟ, ᱦᱤᱱᱫᱩ ᱦᱳᱴᱮᱞ ᱨᱮ ᱫᱟᱠᱟ ᱡᱚᱢ ᱢᱮ, ᱢᱩᱥᱞᱤᱢ ᱦᱳᱴᱮᱞ ᱨᱮ ᱫᱟᱠᱟ ᱡᱚᱢ ᱢᱮ, ᱟᱵᱚ ᱦᱚᱸ ᱫᱮᱱ ᱪᱟᱯᱟᱣᱟᱭ ᱢᱮ᱾ ᱩᱱᱤ ᱫᱚ ᱵᱟᱵᱚᱱ ᱢᱮᱛᱟᱭ ᱠᱟᱱᱟ, ᱟᱵᱟᱨ ᱟᱞᱮᱭᱟᱜ ᱫᱷᱚᱨᱚᱢ ᱯᱟᱞᱚᱱ ᱜᱮ ᱦᱩᱭᱩᱜ ᱛᱟᱢᱟ᱾ ᱦᱮᱸ, ᱵᱟᱝ᱾ ᱠᱤᱱᱛᱩ ᱵᱟᱲᱟᱭ ᱦᱚᱪᱚᱭ ᱢᱮ, ᱩᱱᱤ ᱚᱱᱟ, ᱵᱟᱲᱟᱭ ᱦᱚᱪᱚᱭᱮᱢ, ᱦᱳᱭ, ᱦᱮᱸ, ᱦᱳᱭ᱾ ᱩᱱᱤ ᱚᱱᱮ, ᱪᱮᱫ ᱠᱚ ᱢᱮᱛᱟᱜ ᱠᱟᱱᱟ, ᱚᱱᱟ ᱵᱚᱦᱚᱜ ᱨᱮᱱᱟᱜ ᱦᱟᱛᱟᱝ ᱨᱮ ᱥᱟᱢᱵᱟᱣᱟᱭ ᱢᱮ᱾ ᱦᱮᱸ, ᱟᱫᱚ ᱜᱚᱢᱠᱮ, ᱜᱟᱞᱢᱟᱨᱟᱣ ᱦᱩᱭᱩᱜ ᱠᱟᱱᱟ, ᱟᱢᱟᱜ ᱫᱚ ᱯᱩᱨᱟᱹ ᱯᱩᱥᱴᱟᱹ ᱫᱚ ᱦᱟᱸᱜ, ᱟᱢᱟᱜ ᱩᱯᱨᱩᱢ ᱫᱚ ᱵᱟᱹᱧ ᱵᱟᱲᱟᱭᱟ ᱛᱚ, ᱟᱫᱚ ᱚ, ᱤᱧᱟᱹᱜ ᱩᱯᱨᱩᱢ ᱫᱚ ᱦᱩᱭᱩᱜ ᱠᱟᱱᱟ ᱴᱤᱠᱟᱹᱨᱟᱢ ᱦᱮᱢᱵᱨᱚᱢ, ᱦᱮᱸ ᱥᱮ? ᱦᱮᱸ᱾ ᱟᱫᱚ ᱤᱧ ᱫᱚ ᱦᱟᱸᱜ ᱱᱚᱣᱟ ᱫᱚ ᱟᱹᱰᱤ ᱥᱮᱫᱟᱭ ᱠᱷᱚᱱ ᱜᱮ, ᱪᱷᱟᱛᱨᱚ ᱡᱤᱵᱚᱱ ᱠᱷᱚᱱ ᱜᱮ, ᱤᱧ 1985 ᱥᱟᱞ ᱠᱷᱚᱱ ᱱᱚᱣᱟ ᱜᱚᱵᱮᱥᱚᱱᱟ ᱨᱮ ᱢᱤᱱᱟᱹᱧᱟ᱾ ᱟᱪᱪᱷᱟ, ᱤᱧ ᱵᱟᱲᱟᱭ ᱠᱟᱱ ᱛᱟᱦᱮᱱᱟ ᱢᱤᱫ ᱫᱤᱱ ᱦᱤᱞᱳᱜ ᱥᱟᱱᱛᱟᱲ ᱧᱩᱛᱩᱢ ᱛᱮ ᱫᱷᱚᱨᱚᱢ ᱱᱤᱭᱮ ᱵᱚᱱ ᱛᱟᱯᱟᱢᱟ, ᱠᱷᱟᱹᱯᱟᱹᱨᱤᱜ ᱟᱵᱚᱱ, ᱫᱷᱚᱨᱚᱢ ᱨᱮᱱᱟᱜ ᱚᱱᱮ ᱚᱱᱟ ᱜᱩᱥᱴᱷᱤ ᱥᱩᱥᱴᱷᱤ ᱟᱵᱚᱱ, ᱡᱮ ᱦᱮᱢᱵᱨᱚᱢ ᱠᱚ ᱟᱯᱜᱮ ᱡᱤᱞ ᱞᱮᱠᱟ ᱴᱩᱰᱩ ᱵᱟᱢ ᱡᱚᱢ ᱫᱟᱲᱮᱭᱟᱜᱼᱟ, ᱴᱩᱰᱩ ᱠᱚ ᱟᱯᱜᱮ ᱡᱤᱞ ᱞᱮᱠᱟ ᱢᱟᱱᱰᱤ ᱵᱟᱢ ᱡᱚᱢ ᱫᱟᱲᱮᱭᱟᱜᱼᱟ, ᱢᱟᱱᱰᱤ ᱠᱚ ᱵᱟᱥᱠᱮ ᱵᱟᱢ ᱡᱚᱢ ᱫᱟᱲᱮᱭᱟᱜᱼᱟ, ᱱᱚᱜᱼᱚ ᱱᱚᱝᱠᱟ ᱚᱱᱟ ᱠᱷᱚᱸᱰ ᱵᱚᱸᱜᱟ ᱵᱩᱨᱩ ᱜᱮ ᱞᱚᱸᱰ ᱵᱷᱚᱸᱰ ᱪᱟᱵᱟ ᱟᱠᱟᱫ ᱵᱚᱱᱟ᱾ ᱦᱮᱸ, ᱵᱟᱠᱷᱟᱡ ᱟᱵᱚᱣᱟᱜ ᱥᱟᱱᱛᱟᱲᱟᱜ ᱮᱛᱚ ᱡᱩᱛ ᱢᱮᱱᱟᱜ ᱛᱟᱵᱚᱱᱟ, ᱱᱚᱝᱠᱟ ᱫᱚ ᱚᱠᱚᱭ ᱡᱟᱹᱛᱟᱜ ᱢᱮᱱᱟᱜᱼᱟ ᱥᱮ ᱵᱟᱹᱱᱩᱜᱼᱟ, ᱯᱨᱤᱛᱷᱤᱵᱤ ᱨᱮ ᱡᱟᱦᱟᱸ ᱛᱤᱱᱟᱹᱜ ᱥᱚᱝᱵᱤᱫᱷᱟᱱ ᱡᱚᱱᱢᱚ ᱟᱠᱟᱱᱟ, ᱡᱟᱦᱟᱸ ᱵᱤᱫᱷᱟᱱ ᱜᱮ ᱡᱚᱱᱢᱚ ᱟᱠᱟᱱ, ᱡᱚᱛᱚ ᱥᱟᱱᱛᱟᱲᱟᱜ ᱧᱮᱞ ᱠᱟᱛᱮ᱾ ᱮᱠᱫᱚᱢ᱾ ᱟᱫᱚ ᱟᱵᱚ ᱫᱚ ᱥᱮᱫᱟᱭ ᱨᱮᱱ ᱦᱟᱯᱲᱟᱢ ᱠᱚᱫᱚ ᱚᱞ ᱵᱤᱞ ᱵᱟᱠᱚ ᱵᱟᱲᱟᱭ ᱠᱟᱱ ᱛᱟᱦᱮᱸᱫ, ᱚᱞᱚᱜ ᱯᱟᱲᱦᱟᱜ ᱵᱟᱠᱚ ᱵᱟᱲᱟᱭ ᱠᱟᱱ ᱛᱟᱦᱮᱸᱫ, ᱟᱵᱚ ᱴᱷᱮᱡ ᱠᱷᱚᱡ ᱜᱮ ᱡᱚᱛᱚ ᱠᱤᱪᱷᱩ ᱠᱚ ᱥᱮᱬᱟᱣ ᱟᱠᱟᱫᱟ᱾ ᱢᱩᱞ ᱨᱮᱦᱮᱫ ᱫᱚ ᱟᱵᱚ᱾ ᱦᱮᱸ, ᱟᱫᱚ ᱟᱵᱚ ᱫᱚ ᱡᱮᱠᱳᱱᱳ ᱴᱮᱠᱱᱳᱞᱚᱡᱤ ᱜᱮ ᱟᱵᱚ ᱴᱷᱮᱡ ᱠᱷᱚᱡ ᱜᱮ ᱯᱩᱭᱞᱩ ᱫᱚ ᱥᱨᱤᱥᱴᱤ ᱠᱚ, ᱚᱱᱟ ᱜᱮ ᱟᱫᱚ ᱩᱱᱠᱩ ᱮᱠᱴᱩ ᱰᱮᱵᱷᱞᱚᱯ ᱠᱟᱛᱮᱫ ᱟᱠᱚᱣᱟᱜ ᱧᱩᱛᱩᱢ ᱚᱞ ᱠᱟᱛᱮᱫ ᱱᱩᱭᱮ ᱤᱭᱟᱹ ᱠᱮᱫᱟ, ᱱᱚᱝᱠᱟ ᱠᱮᱫᱟ᱾ ᱦᱚᱸᱜᱼᱚ ᱱᱚᱝᱠᱟ᱾ ᱟᱵᱚᱨᱮᱱ ᱜᱮ ᱯᱩᱭᱞᱩ ᱫᱚ᱾ ᱟᱪᱪᱷᱟ, ᱚᱱᱟ ᱠᱟᱨᱚᱱ ᱛᱮ ᱛᱟᱦᱞᱮ ᱚᱱᱟ ᱫᱚ, ᱚᱸᱰᱮ ᱚᱱᱠᱟᱧ ᱤᱭᱟᱹ ᱠᱮᱫ ᱛᱟᱵᱚᱱᱟ ᱡᱮ ᱥᱟᱱᱛᱟᱲᱤ ᱥᱟᱹᱨᱤ ᱫᱷᱚᱨᱚᱢ, ᱞᱟᱜᱽᱲᱮ ᱮᱱᱮᱡ ᱥᱮᱨᱮᱧ ᱠᱚ, ᱱᱚᱣᱟ ᱠᱚ᱾ ᱟᱨ ᱨᱚᱲ ᱦᱚᱸ ᱢᱤᱫᱴᱤᱡ ᱥᱟᱱᱛᱟᱲᱤ ᱥᱟᱹᱨᱤ ᱫᱷᱚᱨᱚᱢ, ᱥᱟᱱᱛᱟᱲᱤ ᱯᱟᱹᱨᱥᱤ ᱠᱟᱱᱟ᱾ ᱥᱟᱹᱨᱤ ᱫᱷᱚᱨᱚᱢ ᱥᱟᱱᱛᱟᱲᱤ ᱯᱟᱹᱨᱥᱤ᱾ ᱟᱫᱚ ᱤᱧ ᱫᱚ ᱥᱟᱹᱨᱤ ᱫᱷᱚᱨᱚᱢ ᱠᱟᱛᱷᱟ ᱫᱚᱧ ᱞᱟᱜᱟᱣᱟᱜ ᱠᱟᱱ ᱜᱮᱭᱟ᱾ ᱟᱫᱚ ᱚᱱᱟᱛᱮ ᱮᱠᱫᱚᱢ, ᱮᱠᱫᱚᱢ, ᱮᱠᱫᱚᱢ᱾ ᱦᱮᱸ, ᱚᱱᱟ ᱟᱫᱚ ᱵᱟᱝ ᱵᱟᱠᱷᱮᱲ ᱦᱚᱪᱚ ᱢᱮᱜᱮᱭᱟ᱾ ᱵᱟᱠᱷᱮᱲ ᱦᱚᱪᱚ ᱢᱮᱭᱟ, ᱵᱟᱢ ᱵᱟᱠᱷᱮᱲ ᱨᱮᱦᱚᱸ ᱟᱢ ᱨᱟᱹᱜᱤ ᱠᱟᱛᱮ ᱨᱮᱦᱚᱸᱢ ᱵᱟᱠᱷᱮᱲᱟ᱾ ᱦᱮᱸ, ᱟᱫᱚ ᱚᱱᱟ ᱫᱚ ᱤᱧ ᱫᱚᱧ ᱮᱢ ᱠᱟᱣᱟᱫ ᱫᱚ᱾ ᱦᱮᱸ, ᱟᱫᱚ ᱱᱤᱛᱚᱜ ᱛᱟᱦᱚᱞᱮ ᱪᱟᱨ ᱫᱤᱠ ᱥᱮᱫ ᱛᱮ ᱱᱚᱣᱟ ᱡᱮᱢᱚᱱ ᱟᱵᱚ, ᱡᱮᱢᱚᱱ ᱢᱟᱹᱡᱷᱤ ᱟᱹᱨᱤ, ᱥᱟᱱᱛᱟᱲᱤ ᱥᱟᱹᱨᱤ ᱫᱷᱚᱨᱚᱢ ᱢᱟᱹᱡᱷᱤ ᱟᱹᱨᱤ ᱡᱮᱢᱚᱱ ᱟᱵᱚ ᱵᱚᱱ ᱢᱚᱱᱮᱭᱮᱫᱟ ᱡᱮ ᱱᱚᱣᱟ ᱥᱟᱱᱛᱟᱲ ᱥᱚᱢᱟᱡᱽ ᱮ ᱡᱤᱣᱮᱫᱟ, ᱵᱟᱧᱪᱟᱣ ᱫᱚᱦᱚᱭᱟ, ᱚᱱᱠᱟᱜᱮ ᱯᱤᱭᱳ ᱵᱚᱰᱤᱧᱟᱜ ᱥᱟᱹᱨᱤ ᱫᱷᱚᱨᱚᱢ ᱥᱟᱱᱛᱟᱲ ᱢᱮᱰᱤᱥᱤᱱ ᱦᱚᱸ ᱦᱚᱲᱢᱚ ᱨᱮ ᱡᱮ ᱚᱱᱠᱟ ᱡᱮᱢᱚᱱ ᱟᱵᱚ ᱫᱚ ᱱᱤᱛᱚᱜ ᱥᱚᱢᱟᱡᱽ ᱨᱮᱵᱚᱱ ᱵᱮᱱᱟᱣ ᱟᱠᱟᱫ ᱠᱚᱣᱟ ᱢᱚᱬᱮ ᱛᱩᱨᱩᱭ ᱠᱚ, ᱢᱟᱱᱮ ᱢᱟᱹᱡᱷᱤ ᱯᱟᱨᱜᱟᱱᱤ, ᱯᱟᱨᱟᱱᱤᱠ ᱠᱚ᱾ ᱦᱚᱲᱢᱚ ᱨᱮᱜᱮ ᱢᱟᱹᱡᱷᱤ ᱯᱟᱨᱟᱱᱤᱠ ᱢᱮᱱᱟᱜ ᱠᱚᱣᱟ᱾ ᱱᱩᱠᱩ ᱫᱚ ᱡᱮᱢᱚᱱ ᱡᱩᱫᱤ ᱢᱟᱱᱮ ᱢᱚᱬᱮ ᱛᱩᱨᱩᱭ ᱠᱚ ᱵᱟᱵᱚᱱ ᱢᱮᱱᱟ ᱥᱮ, ᱦᱮᱸ? ᱵᱚᱸᱜᱟ ᱵᱩᱨᱩ ᱵᱚᱱ ᱧᱩᱢᱮᱫ ᱠᱚᱣᱟ, ᱢᱚᱬᱮ ᱠᱚ ᱛᱩᱨᱩᱭ ᱠᱚ ᱫᱚ, ᱡᱮᱢᱚᱱ ᱡᱩᱫᱤ ᱢᱚᱬᱮ ᱠᱚ ᱡᱩᱫᱤ ᱟᱢ, ᱤᱧ ᱞᱟᱹᱭᱟ ᱡᱮ ᱢᱚᱬᱮ ᱫᱚ ᱪᱚᱠᱠᱷᱩ, ᱠᱚᱨᱱᱚ, ᱱᱟᱥᱤᱠᱟ, ᱡᱤᱦᱵᱟ, ᱛᱚᱠ, ᱥᱟᱱᱛᱟᱲ ᱛᱮ ᱩᱪᱪᱟᱨᱚᱱ ᱢᱮ ᱪᱮᱫ ᱞᱮᱠᱟ, ᱱᱩᱠᱩ ᱜᱮᱛᱚ ᱢᱚᱬᱮ ᱠᱚ᱾ ᱦᱮᱸ, ᱦᱮᱸ, ᱱᱩᱠᱩ ᱜᱮᱛᱚ ᱢᱚᱬᱮ ᱠᱚ, ᱛᱩᱨᱩᱭ ᱠᱚᱫᱚ ᱠᱟᱢ, ᱠᱨᱳᱫᱷ, ᱞᱳᱵᱷ, ᱢᱚᱫᱷᱩ, ᱢᱚᱦᱚ, ᱢᱟৎᱥᱚᱨᱡᱚ, ᱵᱟᱝᱞᱟ ᱛᱮ᱾ ᱩᱱᱠᱩ ᱥᱟᱱᱛᱟᱲ ᱛᱮ ᱚᱱᱩᱵᱟᱫ ᱠᱚᱢ᱾ ᱦᱩᱭᱱᱟ? ᱦᱮᱸ, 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 ᱦᱩᱭᱱᱟ᱾ ᱛᱟᱦᱞᱮ ᱱᱩᱠᱩ ᱮᱠᱫᱚᱢ᱾ ᱱᱩᱜᱼᱩ ᱱᱩᱠᱩ ᱜᱮ ᱱᱤᱛᱚᱜ ᱵᱟᱥᱛᱚᱵ ᱨᱮ ᱟᱵᱚ ᱢᱚᱬᱮ ᱠᱚ ᱛᱩᱨᱩᱭ ᱠᱚ, ᱢᱟᱹᱡᱷᱤ ᱫᱚ, ᱯᱟᱨᱟᱱᱤᱠ ᱫᱚ, ᱡᱚᱜᱽ ᱯᱟᱨᱟᱱᱤᱠ ᱫᱚ, ᱡᱚᱜᱽ ᱢᱟᱹᱡᱷᱤ ᱫᱚ, ᱡᱚᱜᱽ ᱜᱚᱰᱮᱛ ᱫᱚ, ᱱᱟᱭᱠᱮ ᱫᱚ, ᱠᱩᱰᱟᱹᱢ ᱱᱟᱭᱠᱮ, ᱱᱩᱜᱼᱩ ᱱᱩᱠᱩ ᱠᱟᱱ ᱜᱮᱭᱟ ᱠᱚ᱾ ᱟᱫᱚ ᱦᱚᱲᱢᱚ ᱨᱮᱱ ᱢᱟᱹᱡᱷᱤ ᱯᱟᱨᱟᱱᱤᱠ ᱡᱩᱫᱤ ᱵᱟᱢ ᱴᱷᱤᱠᱟᱹᱭᱟ, ᱦᱳᱭ, ᱦᱳᱭ᱾ ᱟᱢ ᱫᱚ, ᱢᱚᱱᱮ ᱠᱟᱜ ᱢᱮ, ᱟᱢ ᱦᱚᱭᱛᱳ, ᱤᱧ ᱦᱚᱭᱛᱳ ᱤᱧᱤᱧ ᱯᱟᱨᱜᱟᱱᱟ ᱟᱠᱟᱱᱟ᱾ ᱟᱫᱚᱧ ᱯᱟᱨᱜᱟᱱᱟ ᱠᱟᱱ ᱠᱷᱟᱱ ᱧᱮᱞᱟᱢ ᱦᱚᱭᱛᱳ ᱤᱧ ᱮᱢᱚᱱ ᱢᱤᱫᱴᱟᱝ ᱨᱳᱜᱽ ᱧᱟᱢ ᱟᱠᱟᱫᱤᱧᱟ, ᱟᱫᱚ ᱱᱩᱭ ᱫᱚ ᱢᱤᱫᱴᱤᱡ ᱢᱟᱹᱡᱷᱤ ᱦᱚᱭᱛᱳ ᱯᱟᱨᱟᱱᱤᱠ ᱮ ᱩᱥᱟᱹᱫ ᱟᱠᱟᱱᱟ, ᱨᱳᱜᱽ ᱢᱟᱱᱮ ᱩᱥᱟᱹᱫ ᱟᱠᱟᱱᱟᱭ᱾ ᱟᱫᱚ ᱱᱩᱭ ᱫᱚ ᱟᱢ ᱫᱚ ᱡᱟᱦᱟᱱᱟᱜ ᱥᱤᱠᱲᱟᱹ ᱵᱟᱠᱲᱟ ᱵᱟᱢ ᱴᱷᱩᱞᱤᱭᱟᱭ ᱠᱷᱟᱱ ᱫᱚ ᱱᱩᱭ ᱢᱟᱹᱡᱷᱤ ᱯᱟᱨᱟᱱᱤᱠ ᱫᱚ ᱩᱥᱟᱹᱫ ᱫᱚ ᱨᱟᱲᱮᱡᱚᱜ ᱛᱮ ᱵᱟᱭ ᱨᱟᱲᱮᱡᱚᱜᱼᱟ᱾ ᱟᱫᱚ ᱱᱚᱣᱟ ᱢᱤᱫᱴᱟᱝ, ᱟᱨ ᱢᱤᱫᱴᱟᱝ ᱥᱤᱥᱴᱮᱢ ᱦᱩᱭᱩᱜ ᱠᱟᱱᱟ, ᱟᱵᱚ ᱡᱟᱦᱟᱸ ᱠᱚ ᱢᱟᱱᱮ ᱦᱚᱭᱛᱳ ᱧᱮᱞᱟᱵᱚᱱ ᱡᱮ ᱢᱟᱱᱮ ᱵᱚᱭᱚᱥ ᱛᱮ ᱦᱚᱭᱛᱳ ᱤᱧ ᱦᱚᱧ ᱦᱟᱲᱟᱢ ᱮᱱᱟ, ᱟᱢ ᱦᱚᱸᱢ ᱦᱟᱲᱟᱢ ᱮᱱᱟ, ᱠᱤᱱᱛᱩ ᱠᱟᱹᱢᱤ ᱛᱮᱫᱚ ᱵᱟᱢ ᱦᱟᱲᱟᱢ ᱞᱮᱱᱟ᱾ ᱵᱟᱝ᱾ ᱪᱮᱫ ᱞᱮᱠᱟ? ᱢᱟᱱᱮ ᱦᱚᱭᱛᱳ ᱢᱟᱱᱮ ᱵᱤᱫᱽᱫᱟᱹ ᱵᱩᱫᱽᱫᱷᱤ ᱛᱮ ᱡᱮ ᱟᱢ ᱱᱚᱣᱟ ᱡᱩᱫᱤ ᱤᱧ ᱱᱚᱝᱠᱟ ᱢᱤᱫᱴᱮᱱ ᱠᱟᱹᱢᱤ ᱦᱚᱴᱚ ᱠᱟᱜ ᱦᱩᱭᱩᱜ ᱛᱤᱧᱟ ᱥᱚᱢᱟᱡᱽ ᱨᱮ ᱞᱟᱹᱜᱤᱫ, ᱡᱮ ᱦᱟᱲᱟᱢ ᱫᱚᱧ ᱦᱟᱲᱟᱢ ᱮᱱᱟ, ᱵᱚᱭᱚᱥ ᱛᱤᱧ ᱦᱟᱲᱟᱢ ᱮᱱᱟ, ᱦᱮᱸ, ᱢᱟᱱᱮ ᱤᱭᱟᱹᱛᱮ ᱡᱚᱛᱚ ᱛᱤᱧ ᱦᱟᱲᱟᱢ ᱮᱱᱟ, ᱠᱤᱱᱛᱩ ᱠᱟᱹᱢᱤ, ᱥᱟᱱᱟᱢ ᱥᱚᱢᱟᱡᱽ ᱨᱮ ᱢᱤᱫᱴᱤᱡ ᱡᱟᱹᱛᱤ ᱞᱟᱹᱜᱤᱫ ᱠᱟᱹᱢᱤᱧ ᱩᱫᱩᱜ ᱦᱚᱴᱚ ᱠᱟᱛᱮᱧ ᱦᱟᱲᱟᱢ ᱛᱟᱨᱟᱜᱼᱟ, ᱱᱚᱣᱟ ᱫᱚ ᱠᱷᱩᱵ ᱠᱚᱢ ᱜᱮ ᱦᱩᱭᱩᱜᱼᱟ ᱠᱚ᱾ ᱥᱮᱨᱢᱟ ᱨᱮ ᱤᱯᱤᱞ ᱡᱮᱢᱚᱱ, ᱤᱯᱤᱞ ᱮᱸᱜᱮᱞ ᱟᱹᱰᱤ ᱠᱤᱪᱷᱩ ᱢᱮᱱᱟᱜ ᱠᱚᱣᱟ, ᱪᱟᱸᱫᱚ ᱵᱮᱲᱟ, ᱡᱩᱞᱩ ᱡᱩᱞᱩ ᱤᱯᱤᱞ ᱜᱟᱫᱟ ᱜᱟᱫᱟ ᱢᱮᱱᱟᱜ ᱠᱚᱣᱟ, ᱢᱮᱱᱠᱷᱟᱱ ᱢᱟᱨᱥᱟᱞᱟ ᱢᱤᱫᱴᱤᱡ ᱪᱟᱸᱫᱚ ᱜᱮ᱾ ᱟᱪᱪᱷᱟ, ᱟᱪᱪᱷᱟ᱾ ᱟᱫᱚ ᱚᱱᱠᱟ ᱞᱮᱠᱟ ᱜᱮ ᱟᱵᱚ ᱥᱚᱢᱟᱡᱽ ᱨᱮᱦᱚᱸ ᱱᱚᱝᱠᱟ ᱟᱵᱚᱣᱟᱜ ᱡᱚᱛᱚ ᱦᱚᱲ ᱜᱮ ᱪᱤᱱᱛᱟᱹ ᱵᱷᱟᱵᱽᱱᱟ ᱮᱵᱚᱝ ᱠᱟᱹᱢᱤ ᱞᱟᱹᱠᱛᱤ ᱠᱟᱱᱟ ᱡᱮ ᱩᱱᱤ ᱡᱩᱫᱤ ᱪᱟᱸᱫᱚ, ᱥᱮᱨᱢᱟ ᱨᱮᱱ ᱪᱟᱸᱫᱚ ᱡᱩᱫᱤ ᱢᱤᱫᱴᱤᱡ ᱪᱟᱸᱫᱚ ᱛᱮᱭ ᱢᱟᱨᱥᱟᱞᱟ, ᱛᱚ ᱛᱮᱦᱮᱧ ᱡᱩᱫᱤ ᱩᱱᱠᱩ ᱩᱱᱟᱹᱜ ᱜᱟᱱ ᱤᱯᱤᱞ ᱡᱩᱞᱩ ᱡᱩᱞᱩ ᱠᱚ ᱛᱟᱦᱮᱱᱟ, ᱱᱩᱠᱩ ᱡᱩᱫᱤ ᱪᱟᱸᱫᱚ ᱞᱮᱠᱟ ᱠᱚ ᱢᱟᱨᱥᱟᱞ ᱠᱮᱭᱟ, ᱛᱚ ᱟᱵᱚ ᱢᱟᱨᱥᱟᱞ ᱵᱚᱱ ᱦᱟᱡᱟᱢ ᱫᱟᱲᱮᱭᱟᱜ ᱠᱮᱭᱟ? ᱵᱟᱵᱟ ᱨᱮ, ᱵᱟᱵᱚᱱ ᱴᱮᱠᱟᱣ ᱫᱟᱲᱮ ᱠᱚᱜᱼᱟ᱾ ᱛᱟᱦᱞᱮ ᱚᱱᱠᱟ ᱜᱮ ᱟᱵᱚ ᱥᱟᱱᱛᱟᱲ ᱨᱮᱱ ᱢᱟᱹᱡᱷᱤ ᱠᱚ, ᱯᱟᱨᱟᱱᱤᱠ ᱠᱚ, ᱜᱩᱱᱤ ᱜᱩᱨᱤᱵ ᱠᱚ ᱡᱩᱫᱤ ᱩᱱᱤ ᱪᱟᱸᱫᱚ ᱞᱮᱠᱟ ᱜᱮ ᱟᱵᱚ ᱦᱚᱸᱵᱚᱱ ᱵᱮᱱᱟᱜᱼᱟ, ᱟᱵᱚ ᱡᱚᱛᱚ ᱜᱮ ᱟᱞᱮ ᱪᱟᱸᱫᱚ ᱞᱮᱠᱟ ᱞᱮ ᱵᱮᱱᱟᱜᱼᱟ, ᱛᱟᱦᱞᱮ 10ᱴᱤ ᱪᱟᱸᱫᱚ ᱡᱩᱫᱤ ᱠᱚ ᱢᱤᱫ ᱴᱷᱮᱡᱚᱜᱼᱟ, ᱩᱱᱠᱩᱣᱟᱜ ᱮᱞᱟᱝ ᱯᱨᱤᱛᱷᱤᱵᱤ ᱨᱮᱠᱚ ᱥᱟᱦᱟ ᱫᱟᱲᱮᱭᱟᱜᱼᱟ? ᱵᱟᱝ᱾ ᱵᱟᱠᱚ ᱥᱟᱦᱟ ᱫᱟᱲᱮᱭᱟᱜᱼᱟ᱾ ᱛᱟᱦᱞᱮ ᱚᱱᱠᱟ ᱜᱮ ᱟᱵᱚ ᱦᱚᱸ ᱛᱮᱦᱮᱧ ᱡᱩᱢᱤᱫ ᱦᱩᱭᱩᱜ ᱛᱟᱵᱚᱱᱟ᱾ ᱟᱨ ᱟᱵᱚ ᱢᱟ ᱚᱱᱮ ᱠᱚ ᱡᱩᱢᱤᱫ ᱦᱩᱭᱩᱜ ᱛᱟᱵᱚᱱᱟ᱾ ᱛᱚᱵᱮ ᱜᱚᱝᱠᱮ, ᱟᱨ ᱱᱟᱥᱮᱱᱟᱜ, ᱢᱟᱱᱮ, ᱛᱮᱦᱮᱧ ᱫᱚ ᱦᱟᱸᱜ ᱫᱚᱢᱮ ᱤᱭᱟᱹ ᱥᱮᱫ ᱫᱚ ᱵᱟᱞᱟᱝ ᱜᱟᱞᱢᱟᱨᱟᱣᱟ, ᱢᱟᱱᱮ, ᱩᱯᱨᱩᱢ ᱥᱮᱫ ᱜᱤᱧ ᱟᱹᱜᱩᱭᱮᱫᱟ᱾ ᱢᱟᱱᱮ, ᱟᱢ, ᱟᱫᱚ ᱱᱚᱰᱮ ᱫᱚ ᱤᱧ ᱫᱚ ᱟᱹᱵᱤᱱ ᱯᱷᱟᱹᱵᱤᱱ ᱫᱚ ᱵᱟᱹᱧ ᱢᱮᱱ ᱵᱟᱲᱟᱭᱟ, ᱵᱟᱝ, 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 ᱟᱵᱮᱱ ᱫᱚ ᱦᱟᱸᱜ ᱥᱟᱹᱜᱟᱹᱭ ᱫᱚ ᱵᱟᱝ ᱵᱚᱱ ᱛᱚᱞ ᱠᱟᱫᱟ ᱚᱱᱠᱟ ᱫᱚ᱾ ᱵᱟᱝ, ᱤᱧ ᱫᱚ ᱦᱚᱸᱜᱼᱚ ᱱᱟ ᱢᱤᱫᱴᱮᱱ ᱟᱨᱚ ᱠᱷᱩᱵ ᱟᱹᱰᱤ ᱤᱭᱟᱹ ᱜᱮ ᱴᱷᱤᱠ ᱵᱟᱹᱧ ᱟᱹᱭᱠᱟᱹᱣᱟ, ᱱᱚᱜᱼᱚᱭ ᱡᱮ ᱵᱤᱱ ᱠᱟᱛᱷᱟ ᱡᱟᱦᱟᱸ᱾ ᱦᱮᱸ, ᱟᱫᱚ ᱥᱚᱢᱢᱟᱱᱤᱭᱚ ᱵᱮᱠᱛᱤ ᱫᱚ ᱢᱮᱱᱮᱫ ᱜᱮᱭᱟ, ᱟᱫᱚ ᱛᱤᱱᱟᱹᱜ ᱮᱢ ᱥᱤᱠᱷᱟᱹᱣ ᱠᱟᱜ, ᱟᱫᱚ ᱟᱢᱮᱢ ᱢᱮᱱᱮᱫ ᱦᱚᱛᱮᱡ ᱛᱮ᱾ ᱟᱵᱚ ᱫᱚ ᱪᱮᱫᱟᱜ ᱵᱮᱱ ᱫᱚ ᱚᱠᱟ ᱴᱷᱮᱱ ᱵᱚᱱ ᱢᱮᱛᱟᱭᱟ? ᱡᱟᱶᱟᱭ, ᱦᱚᱧᱦᱟᱨᱤᱭᱟ, ᱟᱡᱷᱱᱟᱨᱤᱭᱟ, ᱦᱚᱸᱜᱼᱚ ᱱᱚᱝᱠᱟ ᱢᱤᱫᱴᱟᱝ ᱚᱸᱰᱮ ᱫᱚ ᱵᱩᱡᱩᱜᱼᱟ ᱡᱮ ᱱᱩᱭ ᱫᱚ ᱱᱟᱹᱭᱦᱟᱹᱨ ᱛᱚᱨᱚᱯ ᱨᱮᱱ ᱦᱚᱲ ᱠᱟᱱᱟᱭ, ᱥᱮ ᱡᱟᱶᱟᱭ ᱠᱟᱱᱟᱭ, ᱥᱮ ᱱᱚᱜᱼᱚ ᱱᱚᱝᱠᱟ, ᱥᱮ ᱱᱚᱜᱼᱚ ᱱᱚᱝᱠᱟ᱾ ᱢᱟᱱᱮ ᱫᱟᱹᱭ ᱡᱩᱫᱤᱢ ᱢᱮᱱᱟ, ᱟᱡᱷᱱᱟᱨ ᱫᱟᱹᱭ ᱡᱩᱫᱤᱢ ᱢᱮᱱᱟ, ᱚᱸᱰᱮ ᱫᱚ ᱵᱮᱱ ᱠᱟᱛᱷᱟ ᱠᱟᱛᱮ ᱢᱮᱱ ᱦᱩᱭᱩᱜᱼᱟ᱾ ᱦᱮᱸ᱾ ᱵᱚᱠᱚᱛ ᱵᱟᱹᱦᱩ ᱦᱚᱸ ᱩᱱᱤ ᱫᱚ ᱠᱟᱹᱴᱤᱡ ᱨᱮᱦᱚᱸ ᱠᱤᱱᱛᱩ ᱵᱮᱱ ᱜᱮ ᱢᱮᱱ ᱦᱩᱭᱩᱜ ᱛᱟᱢᱟ, ᱠᱟᱨᱚᱱ ᱩᱱᱤ ᱫᱚ ᱵᱚᱠᱚᱛ ᱵᱟᱹᱦᱩ ᱠᱟᱱᱟᱭ᱾ ᱦᱮᱸ᱾ ᱛᱟᱦᱞᱮ ᱚᱸᱰᱮ ᱫᱚ ᱤᱧ ᱫᱚ ᱚᱱᱟ ᱫᱚ ᱥᱚᱢᱢᱟᱱ ᱥᱮᱫ ᱛᱮᱫᱚ ᱵᱟᱝ, ᱚᱱᱟ ᱫᱚ ᱵᱷᱟᱜᱽ ᱦᱚᱛᱮᱡ ᱛᱮ ᱚᱱᱟ ᱠᱟᱛᱷᱟ ᱫᱚ ᱦᱮᱡ ᱟᱠᱟᱱᱟ᱾ ᱟᱫᱚ ᱟᱵᱚ ᱫᱚ ᱱᱤᱛᱚᱜ ᱫᱚ ᱵᱤᱱ ᱡᱚᱛᱚ ᱵᱚᱱ ᱢᱮᱱᱫᱟ, ᱟᱫᱚ ᱩᱱᱤ ᱫᱚ ᱟᱢ ᱡᱩᱫᱤ ᱡᱟᱦᱟᱸᱭ ᱠᱚ ᱟᱸᱡᱚᱢᱟ, ᱟᱫᱚ ᱠᱚ ᱚᱸᱰᱮ ᱡᱩᱫᱤ ᱠᱚ ᱢᱮᱱᱟ, ᱛᱟᱦᱞᱮ ᱚᱸᱰᱮ ᱫᱚ ᱵᱟᱝ ᱫᱚ ᱢᱮᱱᱟ ᱵᱚᱠᱚᱛ ᱵᱟᱹᱦᱩ ᱠᱟᱱ ᱛᱟᱭ, ᱵᱟᱝ ᱫᱚ ᱟᱡ ᱫᱟᱫᱟ ᱠᱟᱱ, ᱵᱟᱝ ᱫᱚ ᱪᱤᱞᱤ ᱠᱟᱱ, ᱱᱚᱜᱼᱚ ᱱᱚᱝᱠᱟ ᱫᱚ ᱚᱱᱟ ᱡᱤᱱᱤᱥ ᱵᱟᱝ, ᱱᱚᱣᱟ ᱨᱮᱱᱟᱜ ᱵᱷᱟᱜᱽ ᱫᱚ ᱱᱚᱜᱼᱚ ᱱᱚᱣᱟ᱾ ᱚᱱᱟ ᱫᱚ ᱠᱤᱱᱛᱩ ᱪᱮᱫᱟᱜ ᱡᱮᱠᱚ ᱪᱟᱹᱞᱩᱭᱮᱫᱟ, ᱤᱧ ᱫᱚ ᱱᱚᱣᱟ ᱨᱮᱫᱚ ᱵᱟᱹᱧ ᱥᱚᱢᱚᱨᱛᱷᱚᱱᱟ᱾ ᱵᱤᱱ ᱵᱟᱵᱟ, ᱤᱧ ᱦᱚᱸ ᱥᱚᱢᱚᱨᱛᱷᱚᱱ ᱫᱚ ᱵᱟᱹᱱᱩᱧᱟ᱾ ᱟᱫᱚ ᱥᱟᱨᱟ ᱠᱷᱚᱱ ᱚᱠᱟᱴᱟᱜ ᱨᱮ ᱛᱤᱱᱟᱹᱜ ᱮᱢ ᱵᱩᱡᱷᱟᱹᱣ ᱠᱚᱣᱟ? ᱦᱮᱸ, ᱤᱧᱟᱹᱜ ᱧᱮᱞ ᱢᱮ, ᱤᱧ ᱦᱚᱸᱧ ᱟᱲᱟᱜ ᱵᱟᱲᱟᱭᱮᱫᱟ, ᱢᱤᱛᱟᱹᱧ ᱠᱟᱱ ᱜᱮᱭᱟ ᱠᱚ, ᱟᱫᱚ ᱚᱱᱟᱨᱮ ᱡᱩᱫᱤ ᱤᱧ ᱦᱚᱸᱧ ᱯᱨᱚᱛᱤᱵᱟᱫ ᱤᱫᱤᱭᱮᱭᱟ, ᱛᱟᱦᱞᱮ ᱤᱧᱟᱹᱜ ᱱᱟᱛᱮ ᱟᱨᱚ ᱜᱚᱞᱚᱫᱚᱜᱼᱟ᱾ ᱵᱟᱝ, ᱟᱫᱚ ᱟᱢ ᱡᱩᱫᱤ ᱚᱸᱰᱮ ᱵᱤᱱ ᱠᱟᱛᱷᱟᱢ ᱟᱹᱜᱩᱭᱟ, ᱛᱟᱦᱞᱮ ᱡᱟᱶᱟᱭ ᱥᱟᱞᱟᱜ ᱱᱚᱜᱼᱚ ᱱᱟ ᱱᱟᱹᱭᱦᱟᱹᱨ ᱛᱚᱨᱚᱯ ᱡᱟᱦᱟᱸ ᱠᱟᱛᱷᱟ ᱟᱵᱚ ᱢᱮᱱᱟᱜ ᱛᱟᱵᱚᱱᱟ, ᱱᱚᱜᱼᱚ ᱱᱟ ᱵᱷᱟᱜᱽ, ᱱᱚᱜᱼᱚ ᱱᱟ ᱫᱚ ᱚᱠᱟ ᱴᱷᱮᱱ ᱤᱫᱤᱭᱟ? ᱟᱫᱚ ᱚᱱᱟᱛᱮ ᱤᱧ ᱦᱚᱸᱧ ᱢᱮᱱᱫᱟ, ᱛᱮᱦᱮᱧ ᱠᱷᱚᱡ ᱫᱚ ᱤᱧ ᱦᱚᱸ, ᱢᱟᱱᱮ, ᱡᱟᱦᱟᱸᱭ ᱠᱚᱠᱚ ᱢᱮᱱ ᱵᱟᱲᱟᱭᱟᱹᱧ ᱠᱟᱱᱟ, ᱩᱱᱠᱩ ᱦᱚᱸᱠᱚ ᱚᱵᱵᱷᱟᱥ ᱟᱠᱟᱱᱟ᱾ ᱦᱮᱸ, ᱡᱮ ᱧᱩ ᱯᱟᱹᱨᱠᱟᱹᱣ ᱠᱚᱜᱼᱟᱭ ᱦᱟᱺᱰᱤ ᱯᱟᱹᱣᱨᱟᱹ, ᱩᱱᱤ ᱫᱚ ᱧᱮᱞ ᱢᱮ ᱠᱩᱢᱵᱽᱲᱩ ᱠᱟᱛᱮ ᱦᱚᱸᱭ ᱧᱩᱭ ᱜᱮᱭᱟ᱾ ᱱᱚᱣᱟ ᱫᱚ ᱚᱠᱟ ᱥᱮᱫ ᱠᱷᱚᱡ ᱠᱚ ᱟᱹᱜᱩᱭᱮᱫᱟ? ᱟᱵᱚ ᱫᱚ ᱫᱤᱠᱩ ᱥᱮᱫ ᱠᱷᱚᱡ ᱱᱚᱣᱟ ᱫᱚᱠᱚ ᱟᱹᱜᱩᱭᱮᱫᱟ᱾ ᱫᱤᱠᱩ ᱫᱚ ᱟᱯᱱᱟ ᱟᱯᱱᱤ ᱢᱮᱱᱟᱜᱼᱟ, ᱚᱱᱟ ᱫᱚ ᱟᱞᱟᱫᱟ ᱡᱤᱱᱤᱥ᱾ ᱦᱮᱸ᱾ ᱟᱯᱱᱟ ᱟᱯᱱᱤ ᱥᱟᱞᱟᱜ ᱫᱚ ᱵᱤᱱ ᱠᱟᱛᱷᱟ ᱛᱮᱫᱚ ᱚᱱᱟ ᱫᱚ ᱥᱚᱢᱢᱟᱱᱤᱛ ᱫᱚ ᱵᱟᱝ ᱦᱩᱭᱩᱜᱼᱟ᱾ ᱦᱮᱸ᱾ ᱟᱵᱚ ᱫᱚ ᱟᱵᱚᱣᱟᱜ ᱥᱟᱱᱛᱟᱲ ᱥᱟᱞᱟᱜ ᱚᱱᱟ ᱫᱤᱠᱩ ᱦᱟᱱᱛᱮ ᱱᱟᱛᱮᱢ ᱚᱨ ᱵᱟᱲᱟᱭ ᱠᱷᱟᱡ ᱠᱤᱱᱛᱩ ᱵᱟᱢ ᱟᱹᱜᱩ ᱫᱟᱲᱮᱭᱟᱜᱼᱟ᱾ ᱵᱟᱝ, ᱵᱟᱝ᱾ ᱥᱟᱱᱛᱟᱲ ᱫᱚ ᱥᱟᱱᱛᱟᱲ ᱞᱮᱠᱟ ᱛᱮᱜᱮ ᱪᱟᱞᱟᱜ ᱢᱮ᱾ ᱦᱮᱸ, ᱥᱟᱱᱛᱟᱲᱟᱜ ᱡᱟᱦᱟᱸ ᱢᱮᱱᱟᱜᱼᱟ ᱱᱚᱣᱟ ᱠᱚ ᱟᱛᱮᱫ ᱜᱮ᱾ ᱱᱤᱛᱚᱜ ᱦᱟᱱᱟ ᱫᱤᱠᱩᱣᱟᱜ ᱠᱟᱛᱮᱫ, ᱦᱟᱱᱠᱩ ᱤᱭᱟᱹᱣᱟᱜ ᱠᱟᱛᱮᱫ, ᱱᱚᱝᱠᱟ ᱠᱟᱛᱮᱫ ᱫᱚ ᱵᱟᱝ ᱦᱩᱭᱩᱜᱼᱟ᱾ ᱦᱮᱸ, ᱦᱮᱸ᱾ ᱡᱮᱢᱚᱱ ᱥᱟᱵ ᱠᱟᱜ ᱢᱮ ᱥᱟᱱᱛᱟᱲᱟᱜ, ᱠᱤᱪᱷᱩ ᱠᱤᱪᱷᱩ ᱥᱟᱱᱛᱟᱲᱟᱜ ᱥᱚᱵᱫᱚ ᱵᱟᱝᱞᱟ ᱛᱮ ᱞᱟᱹᱭ ᱵᱟᱢ ᱞᱟᱹᱭ ᱫᱟᱲᱮᱭᱟᱜᱼᱟ᱾ ᱞᱟᱹᱭ ᱵᱟᱢ ᱞᱟᱹᱭ ᱫᱟᱲᱮᱭᱟᱜᱼᱟ᱾ ᱡᱩᱫᱤᱧ ᱢᱮᱛᱟᱢᱟ, ᱴᱩᱭᱩᱞ, ᱴᱩᱭᱩᱞ ᱫᱚ ᱪᱮᱫ ᱵᱟᱝᱞᱟ ᱛᱮᱠᱚ ᱢᱮᱛᱟᱜᱼᱟ? ᱴᱩᱭᱩᱞ, ᱴᱩᱭᱩᱞ ᱮ ᱫᱟᱜ ᱥᱮᱫ ᱠᱮᱫᱟ᱾ ᱟᱵᱚ ᱫᱚ ᱵᱟᱝ ᱧᱟᱢᱚᱜᱼᱟ᱾ ᱰᱟᱴᱟ ᱠᱷᱩᱨᱩ᱾ ᱰᱟᱴᱟ ᱠᱷᱩᱨᱩ ᱠᱟᱱ ᱛᱟᱭᱟ᱾ ᱟᱫᱚ ᱰᱟᱴᱟ ᱠᱷᱩᱨᱩ ᱫᱚ ᱥᱟᱱᱛᱟᱲ ᱛᱮ ᱫᱤᱠᱩ ᱫᱚ ᱪᱮᱫ ᱮᱢ ᱢᱮᱛᱟᱭᱟ? ᱟᱹᱰᱤ ᱟᱭᱢᱟ ᱱᱚᱝᱠᱟᱱᱟᱜ ᱢᱮᱱᱟᱜᱼᱟ᱾ ᱵᱟᱝᱜᱮ ᱦᱤᱡᱩᱜ ᱞᱟᱹᱜᱤᱫ ᱫᱚ, ᱚᱱᱟ ᱠᱚᱫᱚ ᱴᱷᱤᱠ ᱵᱷᱟᱵ ᱛᱮᱫᱚ ᱵᱟᱝ ᱦᱤᱡᱩᱜᱼᱟ᱾ ᱦᱮᱸ, ᱦᱮᱸ᱾ ᱥᱚᱡᱷᱮ ᱛᱮᱫᱚ ᱵᱟᱝ ᱦᱤᱡᱩᱜᱼᱟ ᱟᱨᱠᱤ᱾ ᱮᱠᱴᱩ ᱵᱩᱡᱷᱟᱹᱣ ᱫᱚᱢ ᱵᱩᱡᱷᱟᱹᱣ ᱮᱭᱟ, ᱦᱮᱸ, ᱠᱤᱱᱛᱩ ᱥᱚᱡᱷᱮ ᱛᱮᱫᱚ ᱵᱟᱢ ᱟᱹᱜᱩ ᱫᱟᱲᱮᱭᱟᱜᱼᱟ᱾ ᱵᱟᱝ᱾ ᱟᱫᱚ ᱚᱱᱟᱛᱮ ᱟᱵᱚᱣᱟᱜ ᱡᱟᱦᱟᱸ ᱟᱹᱲᱟᱹ, ᱯᱨᱤᱛᱷᱤᱵᱤ ᱨᱮ ᱮᱢᱚᱱ ᱢᱤᱫᱴᱮᱱ ᱥᱚᱛᱚᱱᱛᱨᱚ ᱟᱹᱲᱟᱹ ᱠᱟᱱᱟ, ᱡᱮᱢᱚᱱ, ᱢᱟᱱᱮ ᱩᱞ ᱡᱟᱝ ᱠᱷᱚᱡ ᱜᱮ ᱩᱞ ᱫᱟᱨᱮ ᱫᱚ ᱡᱚᱱᱢᱚᱜᱼᱟ᱾ ᱦᱮᱸ᱾ ᱥᱟᱨᱡᱚᱢ ᱡᱟᱝ ᱠᱷᱚᱡ ᱜᱮ ᱥᱟᱨᱡᱚᱢ ᱫᱟᱨᱮ ᱫᱚ ᱡᱚᱱᱢᱚᱜᱼᱟ᱾ ᱚᱵᱚᱥᱥᱳᱭ᱾ ᱟᱫᱚ ᱛᱮᱦᱮᱧ ᱠᱚ ᱢᱮᱛᱟ ᱵᱚᱱᱟ ᱡᱚᱛᱚ ᱜᱮ ᱢᱟᱹᱱᱢᱤ ᱠᱟᱱᱟ ᱵᱚᱱ, ᱠᱤᱱᱛᱩ ᱟᱫᱚᱧ ᱢᱮᱱᱫᱟ, ᱛᱟᱦᱞᱮ ᱡᱚᱛᱚ ᱢᱟᱹᱱᱢᱤ ᱡᱩᱫᱤ ᱢᱤᱫ ᱠᱟᱱᱟ ᱵᱚᱱ, ᱛᱟᱦᱞᱮ ᱫᱷᱚᱨᱚᱢ ᱫᱚ ᱢᱤᱫ ᱦᱚᱣᱟ ᱩᱪᱤᱛ ᱛᱟᱦᱮᱸ ᱞᱮᱱᱟ, ᱠᱤᱱᱛᱩ ᱵᱟᱝ ᱦᱩᱭ ᱞᱮᱱᱟ᱾ ᱪᱮᱫᱟᱜ? ᱪᱮᱫᱟᱜ ᱵᱟᱝ ᱦᱩᱭ ᱞᱮᱱᱟ? ᱦᱮᱸ, ᱛᱟᱦᱞᱮ ᱚᱱᱠᱟ ᱜᱮ ᱱᱚᱣᱟ ᱫᱚ ᱪᱟᱸᱫᱚ ᱵᱚᱸᱜᱟ, ᱚᱱᱟ ᱵᱟᱠᱚ ᱞᱟᱹᱭ ᱫᱟ ᱡᱮ ᱜᱟᱪᱷ ᱟᱜᱮ ᱱᱚ ᱵᱤᱡ ᱟᱜᱮ᱾ ᱜᱟᱪᱷ ᱟᱜᱮ ᱱᱚ ᱵᱤᱡ ᱟᱜᱮ᱾ ᱦᱮᱸ, ᱛᱚ ᱢᱟᱱᱮ ᱫᱟᱨᱮ ᱟᱜᱮ ᱡᱚᱱᱢᱚ ᱞᱮᱱᱟ ᱱᱚᱣᱟ ᱫᱷᱟᱹᱨᱛᱤ ᱨᱮ ᱱᱚᱣᱟ ᱞᱟᱦᱟ ᱥᱟᱹᱨᱤ ᱥᱮ ᱢᱟᱱᱮ ᱡᱟᱝ ᱟᱜᱮ ᱡᱚᱱᱢᱚ ᱞᱮᱱᱟ ᱱᱚᱣᱟ ᱞᱟᱦᱟ ᱥᱟᱹᱨᱤ? ᱡᱚᱱᱢᱚ ᱞᱮᱱᱟ᱾ ᱚᱠᱟ ᱥᱮᱫ ᱛᱮᱢ ᱟᱹᱜᱩᱭᱟ? ᱦᱮᱸ, ᱛᱟᱦᱞᱮ ᱚᱠᱟ ᱥᱮᱫ ᱛᱮᱢ ᱟᱹᱜᱩᱭᱟ? ᱡᱚᱠᱷᱚᱱ ᱜᱮ ᱟᱢ ᱵᱟᱥᱛᱚᱵ ᱨᱮ ᱯᱨᱮᱠᱴᱤᱠᱮᱞ ᱮᱢ ᱧᱮᱞᱟ ᱡᱮ ᱡᱟᱝ ᱮᱢ ᱨᱚᱦᱚᱭ ᱠᱮᱫᱟ, ᱫᱟᱨᱮ ᱡᱚᱱᱢᱚᱭᱮᱱᱟ᱾ ᱟᱨᱚ ᱫᱟᱨᱮ ᱠᱷᱚᱱ ᱧᱮᱞ ᱢᱮ, ᱟᱨᱚ ᱡᱟᱝ ᱡᱚᱱᱢᱚᱜ ᱠᱟᱱᱟ᱾ ᱛᱟᱦᱞᱮ ᱚᱠᱟᱴᱟᱜ ᱞᱟᱦᱟ ᱡᱚᱱᱢᱚ ᱞᱮᱱᱟ? ᱚᱠᱟᱴᱟᱜ ᱞᱟᱦᱟ ᱡᱚᱱᱢᱚ ᱞᱮᱱᱟ? ᱱᱚᱣᱟ ᱨᱮᱱᱟᱜ ᱩᱛᱛᱚᱨ ᱫᱚ ᱢᱤᱫᱴᱟᱝ ᱜᱮ ᱦᱩᱭᱩᱜᱼᱟ, ᱢᱟᱱᱮ ᱥᱤᱥᱤᱨᱡᱟᱹᱣᱤᱡ, ᱦᱳᱭ, ᱦᱳᱭ, ᱢᱟᱱᱮ ᱜᱩᱨᱩᱢ ᱢᱮᱛᱟᱭ ᱟᱨ ᱪᱟᱸᱫᱚ ᱵᱚᱸᱜᱟᱢ ᱢᱮᱛᱟᱭ ᱵᱟ ᱴᱷᱟᱹᱠᱩᱨᱮᱢ ᱢᱮᱛᱟᱭ, ᱥᱤᱨᱡᱚᱱ ᱫᱟᱛᱟ, ᱩᱱᱤ ᱠᱟᱱᱟᱭ, ᱩᱱᱤ ᱜᱮ ᱜᱟᱪᱷ, ᱩᱱᱤ ᱜᱮ ᱵᱤᱡ᱾ ᱩᱱᱤ ᱜᱮ ᱜᱟᱪᱷ, ᱩᱱᱤ ᱜᱮ ᱵᱤᱡ᱾ ᱮᱠᱫᱚᱢ ᱱᱤᱭᱟᱹ ᱪᱷᱟᱲᱟ ᱫᱚ ᱵᱟᱝ ᱦᱤᱡᱩᱜᱼᱟ᱾ ᱱᱚᱣᱟ ᱨᱮᱱᱟᱜ ᱠᱳᱱᱳ ᱩᱛᱛᱚᱨ ᱵᱟᱹᱱᱩᱜᱼᱟ᱾ ᱦᱮᱸ, ᱠᱳᱱᱳ ᱩᱛᱛᱚᱨ ᱜᱮ ᱵᱟᱢ ᱟᱹᱜᱩ ᱫᱟᱲᱮᱭᱟᱜᱼᱟ᱾ ᱡᱩᱫᱤᱢ ᱢᱮᱱᱟ ᱢᱩᱨᱜᱤ ᱟᱜᱮ ᱱᱚ ᱰᱤᱢ ᱟᱜᱮ, ᱢᱩᱨᱜᱤ ᱟᱜᱮ ᱱᱚ ᱰᱤᱢ ᱟᱜᱮ᱾ ᱦᱮᱸ, ᱟᱢ ᱡᱩᱫᱤ ᱵᱟᱥᱛᱚᱵ ᱞᱮᱠᱟᱛᱮᱢ ᱡᱩᱠᱛᱤᱢ ᱮᱢᱚᱜ ᱞᱟᱹᱜᱤᱫ, ᱠᱤᱱᱛᱩ ᱵᱟᱝ ᱦᱩᱭᱩᱜ ᱛᱟᱢᱟ᱾ ᱵᱟᱝ ᱦᱩᱭᱩᱜ ᱛᱟᱢᱟ᱾ ᱟᱫᱚ ᱚᱱᱟ ᱞᱮᱠᱟ ᱠᱟᱛᱮ ᱟᱵᱚᱨᱮᱱ ᱫᱚ ᱱᱚᱜᱼᱚᱭ ᱛᱮᱦᱮᱧ ᱡᱮ ᱟᱵᱚ ᱦᱚᱸᱜᱼᱚᱭ ᱡᱤᱣᱮᱫ ᱵᱚᱸᱜᱟ, ᱡᱤᱣᱮᱫ ᱵᱚᱸᱜᱟ ᱫᱚ ᱚᱱᱮ ᱡᱮ ᱥᱮᱸᱜᱮᱞᱮ ᱵᱮᱱᱟᱣ ᱠᱮᱫ ᱠᱚᱣᱟ, ᱥᱮᱸᱜᱮᱞ ᱢᱟᱹᱡᱷᱤ, ᱥᱮᱸᱜᱮᱞ ᱯᱟᱨᱜᱟᱱᱟ᱾ ᱦᱮᱸ, ᱟᱨ ᱡᱤᱣᱮᱫ ᱵᱚᱸᱜᱟᱭ ᱨᱚᱲ ᱮᱫᱟ᱾ ᱟᱨ ᱟᱵᱚᱨᱮᱱ ᱢᱟ ᱫᱤᱨᱜᱷᱚ ᱫᱤᱱ ᱫᱷᱚᱨᱮ ᱜᱟᱡᱟᱲ ᱠᱚᱨᱮ ᱢᱟᱨᱟᱝ ᱵᱩᱨᱩ ᱡᱟᱦᱮᱨ ᱢᱚᱬᱮ ᱠᱚᱫᱚ ᱵᱟᱝ ᱨᱚᱲ ᱵᱚᱸᱜᱟ ᱵᱚᱱ ᱫᱩᱞ ᱪᱚᱰᱚᱨ ᱟᱠᱚ ᱠᱟᱱᱟ ᱵᱚᱪᱷᱚᱨ ᱫᱤᱱ ᱨᱮ ᱵᱟᱨ ᱯᱮ ᱫᱷᱟᱣ᱾ ᱟᱫᱚ ᱱᱩᱭ ᱚᱱᱟ ᱨᱤᱪᱟᱨᱡᱽ ᱛᱮᱜᱮ ᱛᱚ ᱵᱟᱵᱚ ᱨᱤᱪᱟᱨᱡᱽ ᱫᱟᱲᱮ ᱟᱠᱟᱫ ᱠᱚᱣᱟ᱾ ᱵᱟᱝ, ᱤᱧ ᱢᱮᱱᱫᱟ, ᱥᱟᱱᱛᱟᱲ ᱥᱚᱢᱟᱡᱽ ᱨᱮᱫᱚ ᱵᱟᱝ, ᱡᱚᱛᱚ ᱥᱚᱢᱟᱡᱽ ᱨᱮᱜᱮ ᱛᱚ ᱡᱤᱣᱮᱫ ᱵᱚᱸᱜᱟ ᱫᱚ ᱚᱠᱚᱭ ᱦᱚᱸ ᱵᱟᱠᱚ ᱯᱩᱡᱟᱹ ᱯᱟᱥᱟ, ᱚᱠᱚᱭ ᱵᱟᱠᱚ ᱫᱷᱩᱯ ᱫᱷᱩᱲᱟᱹ ᱟᱠᱚᱣᱟ᱾ ᱦᱮᱸ, ᱟᱫᱚ ᱚᱠᱚᱭᱮ ᱫᱷᱩᱯ ᱫᱷᱩᱲᱟᱹᱣᱟᱭ ᱠᱟᱱᱟ? ᱟᱫᱚ ᱤᱧᱟᱹᱜ ᱜᱚᱵᱮᱥᱚᱱᱟ ᱨᱮᱧ ᱧᱮᱞ ᱠᱮᱫᱟ, ᱩᱱᱠᱩ ᱨᱮᱱ ᱡᱤᱣᱮᱫ ᱵᱚᱸᱜᱟ ᱫᱚ ᱟᱨ ᱦᱟᱥᱯᱟᱛᱟᱞ ᱠᱚᱨᱮ ᱠᱚ ᱵᱷᱚᱨᱛᱤᱜ ᱜᱮᱭᱟ, ᱥᱮᱞᱟᱭ ᱠᱚᱦᱚᱸ ᱠᱚ ᱦᱟᱛᱟᱣ ᱜᱮᱭᱟ᱾ ᱱᱩᱠᱩ ᱢᱤᱫᱴᱮᱱ ᱱᱟᱣᱟ ᱢᱤᱫᱴᱟᱝ ᱡᱩᱛ ᱠᱚ ᱪᱮᱥᱴᱟᱭᱮᱫᱟ᱾ ᱱᱟᱣᱟ ᱫᱚ ᱟᱞᱚᱯᱮ ᱡᱩᱛᱟ, ᱱᱟᱣᱟ ᱫᱚ ᱵᱟᱢ ᱡᱩᱛ ᱫᱟᱲᱮᱭᱟᱜᱼᱟ᱾ ᱟᱹᱰᱤ ᱢᱟᱨᱟᱝ ᱡᱩᱛ ᱦᱩᱭᱩᱜ ᱛᱟᱢᱟ ᱱᱟᱣᱟ ᱡᱤᱱᱤᱥ ᱡᱩᱛ ᱠᱚᱨᱛᱮ ᱜᱮᱞᱮ᱾ ᱢᱤᱫᱴᱷᱮᱡ ᱟᱢ ᱯᱟᱞᱴᱟᱣ ᱠᱟᱛᱮ ᱫᱚ ᱵᱟᱞᱟᱝ ᱟᱲᱟᱜ ᱢᱮᱭᱟ᱾ ᱜᱚᱴᱟ ᱫᱩᱱᱤᱭᱟᱹ ᱯᱟᱞᱴᱟᱣ ᱢᱮᱥᱮ ᱢᱟ, ᱛᱤᱱᱟᱹᱜ ᱜᱟᱱᱮᱢ ᱡᱩᱛ ᱫᱟᱲᱮᱭᱟᱜ ᱠᱟᱱᱟ ᱵᱚᱞᱮ᱾ ᱟᱫᱚᱧ ᱧᱮᱞ ᱫᱟ, ᱥᱮᱞᱟᱭ ᱠᱚᱠᱚ ᱦᱟᱛᱟᱣᱟ ᱡᱤᱣᱮᱫ ᱵᱚᱸᱜᱟ᱾ ᱦᱮᱸ, ᱛᱤᱦᱤᱧ ᱜᱚᱝᱠᱮ ᱡᱟᱦᱟᱸ ᱨᱩ ᱛᱟᱲ ᱠᱚ ᱟᱵᱚ ᱠᱚ ᱥᱮᱬᱟᱣ ᱟᱠᱟᱣᱟᱫ ᱵᱚᱱᱟ, ᱥᱮᱫᱟᱭ ᱨᱮᱱᱟᱜ ᱡᱟᱦᱟᱸ ᱨᱤᱸᱡᱟᱹ ᱡᱩᱫᱤᱢ ᱢᱮᱱᱟ, ᱨᱤᱸᱡᱟᱹ ᱨᱮᱱᱟᱜ ᱛᱤᱱᱟᱹᱜ ᱛᱟᱲ ᱢᱮᱱᱟᱜᱼᱟ, ᱛᱤᱱᱟᱹᱜ ᱥᱮᱨᱮᱧ ᱢᱮᱱᱟᱜᱼᱟ, ᱱᱤᱛᱚᱜ ᱚᱱᱟ ᱠᱚᱢ ᱯᱟᱞᱴᱟᱣ ᱫᱟᱲᱮᱭᱟᱜᱼᱟ? ᱵᱟᱢ ᱯᱟᱞᱴᱟᱣ ᱫᱟᱲᱮᱭᱟᱜᱼᱟ᱾ ᱵᱟᱢ ᱯᱟᱞᱴᱟᱣ ᱫᱟᱲᱮᱭᱟᱜᱼᱟ᱾ ᱚᱱᱟ ᱱᱟᱥᱮᱱᱟᱜ ᱮᱢ ᱤᱭᱟᱹ ᱫᱟᱲᱮᱭᱟᱜᱼᱟ ᱟᱨᱠᱤ, ᱦᱚᱭᱛᱚ ᱦᱟᱱᱛᱮ ᱰᱚᱜᱽ ᱥᱮᱫ ᱱᱟᱥᱮᱱᱟᱜ ᱮᱢ ᱡᱚᱯᱲᱟᱣ ᱟᱫᱟ ᱥᱮ ᱱᱚᱛᱮ ᱱᱟᱥᱮᱱᱟᱜ ᱮᱢ ᱠᱚᱢ ᱠᱮᱫᱟ, ᱤᱱᱟᱹ ᱜᱮᱢ ᱜᱟᱱ ᱫᱟᱲᱮᱭᱟᱜᱼᱟ, ᱠᱤᱱᱛᱩ ᱢᱩᱞ ᱡᱤᱱᱤᱥ ᱫᱚ ᱵᱟᱢ ᱦᱟᱱᱛᱮ ᱱᱟᱛᱮ ᱫᱟᱲᱮᱭᱟᱜᱼᱟ᱾ ᱵᱟᱝ, ᱵᱟᱝ᱾ ᱛᱟᱦᱞᱮ ᱮᱴᱟᱜ ᱨᱮᱜᱮ ᱵᱩᱡᱟ ᱱᱚᱣᱟ ᱫᱚ ᱱᱚᱣᱟ ᱛᱟᱲᱮ ᱨᱩ ᱠᱮᱫᱟ᱾ ᱦᱮᱸ᱾ ᱛᱟᱦᱞᱮ ᱛᱤᱱᱟᱹᱜ ᱡᱩᱛ ᱠᱚ ᱡᱩᱛ ᱞᱮᱫᱟ ᱩᱱᱠᱩ ᱫᱚ ᱟᱵᱚ᱾ ᱦᱮᱸ, ᱚᱱᱟ ᱠᱚ ᱡᱮᱢᱚᱱ ᱢᱤᱫᱴᱮᱡ ᱥᱚᱛᱚᱱᱛᱨᱚ, ᱡᱮ ᱱᱚᱜᱼᱚᱭ ᱡᱮ ᱠᱚ ᱢᱮᱱᱫᱟ ᱡᱚᱛᱚ ᱟᱹᱫᱤᱵᱟᱹᱥᱤ ᱛᱮ ᱢᱤᱫᱴᱤᱡ ᱫᱷᱚᱨᱚᱢ ᱵᱚᱱ ᱧᱩᱛᱩᱢᱟ, ᱛᱟᱭ ᱢᱮᱱᱫᱟ ᱡᱚᱛᱚ ᱟᱹᱫᱤᱵᱟᱹᱥᱤ ᱛᱮ ᱢᱟᱥᱮ ᱨᱤᱸᱡᱟᱹ ᱠᱚ ᱮᱱᱮᱡ ᱢᱟᱥᱮ ᱦᱟᱸᱜ, ᱧᱮᱞᱮᱫ ᱠᱚᱣᱟᱧ ᱪᱮᱫ ᱞᱮᱠᱟᱱ ᱟᱹᱫᱤᱵᱟᱹᱥᱤ ᱠᱟᱱᱟ ᱠᱚ᱾ ᱡᱚᱛᱚ ᱟᱹᱫᱤᱵᱟᱹᱥᱤ ᱨᱤᱸᱡᱟᱹ ᱠᱚ ᱮᱱᱮᱡ ᱫᱟᱲᱮᱭᱟᱜᱼᱟ? ᱡᱚᱛᱚ ᱨᱤᱸᱡᱟᱹ ᱩᱱᱠᱩᱣᱟᱜ ᱫᱚ ᱵᱟᱹᱱᱩᱜ ᱫᱚ᱾ ᱟᱪᱪᱷᱟ, ᱡᱚᱛᱚ ᱟᱹᱫᱤᱵᱟᱹᱥᱤ, ᱱᱩᱠᱩ ᱚᱥᱩᱨ ᱵᱚᱭᱜᱟ, ᱵᱤᱫᱤᱭᱟ, ᱵᱷᱩᱢᱤᱡᱽ, ᱵᱷᱩᱴᱤᱭᱟ ᱠᱚ, ᱱᱩᱠᱩ ᱥᱮᱨᱯᱟ ᱴᱳᱴᱳ, ᱟᱨ ᱱᱩᱠᱩ ᱴᱤᱵᱮᱴᱟᱱ ᱥᱚᱵᱚᱨ ᱠᱚ, ᱱᱩᱠᱩ ᱟᱵᱚᱣᱟᱜ ᱥᱟᱱᱛᱟᱲ ᱫᱚᱝ ᱮᱱᱮᱡ ᱥᱮᱨᱮᱧ ᱫᱟᱲᱮᱭᱟᱜᱼᱟ ᱠᱚ? ᱪᱮᱫ ᱜᱮ ᱵᱟᱠᱚ ᱜᱟᱱᱟ ᱟᱵᱚ ᱫᱚ᱾ ᱛᱟᱦᱞᱮ ᱫᱷᱚᱨᱚᱢ ᱵᱟᱝ ᱢᱮᱥᱟ ᱞᱮᱱᱟ, ᱠᱚᱨᱚᱢ ᱜᱮ ᱫᱷᱚᱨᱚᱢ᱾ ᱡᱚᱠᱷᱚᱱ ᱠᱚᱨᱚᱢ ᱜᱮ ᱫᱷᱚᱨᱚᱢ ᱠᱚ ᱢᱮᱛᱟᱜ ᱠᱟᱱᱟ, ᱛᱟᱦᱞᱮ ᱱᱚᱣᱟ ᱠᱚᱫᱚ ᱠᱚᱨᱚᱢ ᱠᱟᱱᱟ, ᱫᱷᱚᱨᱚᱢ ᱠᱟᱱᱟ᱾ ᱚᱱᱟᱛᱮ ᱢᱮᱨᱚᱢ ᱦᱚᱯᱚᱱ ᱫᱚ ᱢᱮᱨᱚᱢ ᱮᱸᱜᱟ ᱴᱷᱮᱱ ᱠᱚ ᱡᱚᱱᱢᱚ ᱦᱚᱛᱮᱡ ᱛᱮ ᱢᱮᱜ ᱢᱮᱜ ᱠᱚ ᱨᱟᱜᱟ, ᱵᱷᱤᱲᱤ ᱦᱚᱯᱚᱱ ᱫᱚ ᱵᱷᱤᱲᱤ ᱮᱸᱜᱟ ᱴᱷᱮᱱ ᱠᱚ ᱡᱚᱱᱢᱚᱜ ᱛᱮ ᱵᱷᱮ ᱵᱷᱮᱜ ᱟᱠᱚ, ᱰᱟᱝᱨᱤ ᱦᱚᱯᱚᱱ ᱫᱚ ᱰᱟᱝᱨᱤ ᱮᱸᱜᱟ ᱴᱷᱮᱱ ᱠᱚ ᱡᱚᱱᱢᱚᱜ ᱚᱢᱵᱮ ᱚᱢᱵᱮ ᱟᱠᱚ᱾ ᱢᱮᱱᱠᱷᱟᱱ ᱡᱚᱛᱚ ᱜᱮ ᱯᱩᱱ ᱠᱟᱴᱟ ᱠᱟᱱᱟ ᱠᱚ, ᱢᱮᱱᱠᱷᱟᱱ ᱡᱚᱛᱚ ᱯᱩᱱ ᱠᱟᱴᱟ ᱛᱮ ᱟᱨ ᱢᱮᱨᱚᱢ ᱫᱚ ᱵᱟᱝ ᱠᱟᱱᱟ ᱠᱚ᱾ ᱵᱟᱝ᱾ ᱛᱟᱦᱞᱮ ᱟᱵᱚ ᱫᱚ ᱪᱟᱸᱫᱚ ᱵᱚᱸᱜᱟ ᱥᱤᱨᱡᱚᱱ ᱜᱮ ᱟᱞᱟᱫᱟᱭ ᱥᱤᱨᱡᱚᱱ ᱟᱠᱟᱫ ᱵᱚᱱᱟ᱾ ᱦᱮᱸ, ᱟᱨ ᱚᱱᱟ ᱠᱷᱟᱹᱛᱤᱨ ᱛᱮᱜᱮ ᱟᱵᱚ ᱫᱚ ᱫᱷᱚᱨᱚᱢ ᱫᱚ ᱵᱟᱝ ᱮᱲᱮ ᱛᱟᱵᱚᱱᱟ, ᱥᱟᱹᱨᱤ ᱫᱷᱚᱨᱚᱢ ᱠᱟᱱ ᱛᱟᱵᱚᱱᱟ᱾ ᱦᱮᱸ, ᱟᱨ ᱱᱩᱠᱩ ᱡᱚᱛᱚ ᱟᱹᱫᱤᱵᱟᱹᱥᱤ ᱟᱹᱜᱩ ᱠᱟᱛᱮ ᱟᱵᱚ ᱥᱟᱱᱛᱟᱲ ᱠᱚ ᱪᱟᱵᱟᱭᱮᱫ ᱵᱚᱱ ᱨᱮᱱᱟᱜ ᱠᱚ ᱵᱩᱫᱽᱫᱷᱤ᱾ ᱦᱮᱸ, ᱟᱫᱚ ᱱᱚᱜᱼᱚᱭ ᱟᱵᱚᱨᱮᱱ ᱦᱚᱸ ᱱᱩᱱᱠᱩ ᱡᱟᱦᱟᱸᱭ ᱢᱟᱱᱮ ᱫᱚᱢᱮ ᱢᱟᱨᱟᱝ ᱢᱟᱨᱟᱝ ᱠᱚ ᱥᱤᱠᱠᱷᱤᱛᱚ ᱟᱠᱟᱱᱟ, ᱱᱩᱭ ᱡᱮᱢᱚᱱ ᱟᱵᱚᱨᱮᱱ ᱢᱟᱨᱟᱝ ᱥᱤᱠᱠᱷᱤᱛᱚ ᱟᱞᱮ ᱠᱮᱞᱤᱯᱷᱳᱨᱱᱤᱭᱟ ᱟᱨᱠᱤᱴᱮᱠᱴ ᱤᱧᱡᱤᱱᱤᱭᱟᱨ ᱵᱮᱨᱤᱥᱴᱟᱨ ᱢᱟᱱᱚᱛᱟᱱ ᱱᱩᱭ ᱫᱤᱥᱚᱢ ᱢᱟᱹᱡᱷᱤ ᱱᱤᱛᱭᱟᱱᱚᱱᱫᱚ ᱦᱮᱢᱵᱨᱚᱢ᱾ ᱱᱩᱭ ᱫᱚ ᱚᱱᱟ ᱵᱤᱫᱮᱥᱤ ᱛᱮᱭ ᱯᱟᱲᱦᱟᱣ ᱞᱮᱱᱟ ᱛᱚ, ᱥᱮ ᱯᱮᱱᱴ ᱥᱩᱴ ᱟᱛᱮᱫ ᱛᱮ᱾ ᱟᱫᱚ ᱚᱱᱟ ᱵᱤᱫᱮᱥᱤᱭᱟᱜ ᱵᱩᱫᱽᱫᱷᱤ ᱫᱚ ᱪᱮᱫ? ᱚᱱᱟ ᱛᱷᱚᱢᱵᱟ ᱞᱮᱠᱟ ᱡᱟᱸᱜᱟ ᱜᱮ ᱵᱮᱱᱟᱣᱟ, ᱟᱫᱚ ᱪᱮᱫ ᱜᱟᱱᱚᱜᱼᱟ? ᱟᱫᱚ ᱵᱟᱝ, ᱟᱫᱚ ᱚᱸᱰᱮ ᱦᱚᱸ ᱢᱤᱫᱴᱮᱱ ᱠᱟᱛᱷᱟ ᱢᱮᱱᱟᱜᱼᱟ, ᱫᱤᱥᱚᱢ ᱢᱟᱹᱡᱷᱤ ᱞᱮᱠᱟ ᱛᱮᱫᱚ ᱩᱱᱤᱭᱟᱜ ᱫᱚ ᱟᱢ ᱫᱚ ᱚᱞᱚᱜ ᱯᱟᱲᱦᱟᱣ ᱛᱮ ᱛᱚ ᱱᱚᱣᱟ ᱫᱚ ᱫᱤᱥᱚᱢ ᱢᱟᱹᱡᱷᱤ ᱨᱮᱱᱟᱜ ᱵᱮᱯᱟᱨ ᱫᱚ ᱵᱟᱝ ᱠᱟᱱᱟ᱾ ᱦᱮᱸ, ᱟᱫᱚ ᱱᱚᱣᱟ ᱥᱤᱞᱮᱵᱟᱥ ᱢᱟ ᱥᱚᱢᱟᱡᱽ ᱨᱮᱱᱟᱜ ᱥᱤᱞᱮᱵᱟᱥ ᱠᱟᱱᱟ᱾ ᱥᱚᱢᱟᱡᱽ ᱨᱮᱱᱟᱜ ᱥᱤᱞᱮᱵᱟᱥ ᱫᱚ ᱟᱞᱟᱫᱟ ᱜᱮᱭᱟ᱾ ᱟᱨ ᱥᱚᱢᱟᱡᱽ ᱨᱮᱱᱟᱜ ᱥᱤᱞᱮᱵᱟᱥ ᱢᱟ ᱚᱱᱠᱟᱱ ᱵᱳᱭ ᱢᱟ ᱢᱟᱱᱮ ᱯᱩᱛᱷᱤᱜᱚᱛᱚ ᱢᱟ ᱵᱟᱭ ᱧᱟᱢ ᱟᱠᱟᱫ᱾ ᱵᱟᱭ ᱧᱟᱢ ᱟᱠᱟᱫᱟ᱾ ᱯᱨᱮᱠᱴᱤᱠᱮᱞᱤ ᱨᱮᱱᱟᱜ ᱯᱩᱛᱷᱤᱜᱚᱛᱚ ᱵᱤᱫᱽᱫᱟᱹ ᱢᱟ ᱵᱟᱭ ᱦᱟᱛᱟᱣ ᱮᱫᱟ ᱱᱟᱛᱮᱱᱟᱜ ᱚᱦᱚᱝᱠᱟᱨ ᱛᱮ᱾ ᱦᱮᱸ, ᱟᱫᱚ ᱡᱟᱨ ᱠᱟᱨᱚᱱ ᱛᱮ ᱯᱳᱭᱞᱳᱭ ᱯᱟᱥᱱᱟᱣ ᱠᱮᱫᱟ ᱥᱟᱨᱱᱟ ᱫᱷᱚᱨᱚᱢ 2001 ᱥᱟᱞ ᱦᱩᱜᱽᱞᱤ ᱛᱟᱞᱟᱨᱯᱟᱲ ᱠᱷᱚᱡ, ᱟᱨ ᱵᱚᱸᱜᱟ ᱛᱟᱞᱟ ᱞᱟᱦᱟᱜ 2023 ᱥᱟᱞ ᱨᱮᱱᱟᱜ 11 ᱱᱚᱵᱷᱮᱢᱵᱚᱨ ᱨᱮ ᱵᱚᱸᱜᱟ ᱛᱟᱞᱟ ᱞᱟᱦᱟᱜ ᱦᱟᱹᱨᱤᱡ ᱯᱚᱨᱡᱚᱱᱛᱚ ᱟᱹᱫᱤᱵᱟᱹᱥᱤ ᱫᱷᱚᱨᱚᱢᱮ ᱯᱟᱥᱱᱟᱣ ᱦᱚᱴᱚ ᱠᱟᱫᱟ᱾ ᱢᱟ ᱥᱟᱱᱛᱟᱲ ᱞᱚᱦᱚᱢᱚᱜ ᱯᱮ᱾ ᱢᱟ ᱥᱟᱱᱛᱟᱲ ᱞᱚᱦᱚᱢ, ᱱᱤᱛᱚᱜ ᱫᱚ ᱟᱫᱚ ᱪᱮᱫ ᱡᱮᱢ ᱪᱤᱠᱟᱹᱭᱟ? ᱟᱫᱚ ᱤᱧ ᱠᱚ ᱢᱤᱛᱟᱹᱧᱟ, "ᱢᱟᱹᱡᱷᱤ ᱵᱟᱵᱟ ᱛᱩᱞᱩᱡ ᱡᱳᱜᱟᱡᱳᱜᱽ ᱢᱮ, ᱴᱤᱠᱟᱹᱨᱟᱢ ᱵᱟᱹᱵᱩ, ᱟᱢ ᱫᱚᱢ ᱜᱚᱵᱮᱥᱚᱠ ᱠᱟᱱᱟ᱾" ᱟᱫᱚ ᱤᱧ ᱢᱮᱱᱫᱟᱹᱧ, "ᱪᱮᱫ, ᱤᱧ ᱢᱟᱹᱡᱷᱤ ᱠᱚ ᱛᱚ ᱟᱹᱰᱤ ᱫᱤᱱ ᱦᱟᱹᱱᱤ ᱢᱩᱞ ᱢᱟᱹᱡᱷᱤ ᱜᱮ ᱤᱧ ᱯᱟᱸᱡᱟ ᱞᱮᱫ ᱜᱮᱭᱟ, ᱩᱱᱤ ᱥᱟᱶᱛᱮ ᱡᱟᱦᱟᱸ ᱛᱤᱱᱟᱹᱜ ᱢᱟᱹᱡᱷᱤ ᱠᱚᱠᱚ ᱛᱟᱦᱮᱸ ᱞᱮᱱᱟ, ᱟᱫᱚ ᱢᱟᱹᱡᱷᱤ ᱫᱚ ᱪᱤᱠᱟᱹᱛᱤᱧ ᱯᱟᱸᱡᱟ ᱠᱚᱣᱟ? ᱠᱟᱨᱚᱱ ᱢᱟᱹᱡᱷᱤ ᱵᱟᱵᱟ ᱜᱮ ᱩᱱ ᱥᱚᱢᱚᱭ ᱵᱟᱠᱚ ᱞᱟᱹᱭ ᱫᱟᱲᱮ ᱠᱟᱫᱟ, ᱩᱱᱤ ᱢᱤᱫᱴᱤᱡ ᱫᱤᱥᱚᱢ ᱨᱮᱱ ᱢᱟᱹᱡᱷᱤ, ᱵᱷᱟᱨᱚᱛ ᱨᱮᱱ ᱫᱤᱥᱚᱢ ᱨᱮᱱ ᱢᱟᱹᱡᱷᱤ ᱵᱟᱭ ᱞᱟᱹᱭ ᱫᱟᱲᱮ ᱠᱟᱫᱟ ᱫᱷᱚᱨᱚᱢ ᱫᱚ ᱪᱮᱫ ᱠᱟᱱᱟ, ᱥᱟᱹᱨᱤ ᱥᱮ ᱮᱲᱮ ᱠᱟᱱᱟ᱾ ᱟᱨ ᱟᱢ ᱚᱱᱟ ᱪᱩᱱᱭᱟᱹ ᱵᱩᱱᱭᱟᱹᱧ ᱯᱟᱸᱡᱟ ᱵᱟᱲᱟ ᱢᱮᱭᱟ, ᱤᱧ ᱜᱚᱵᱮᱥᱚᱠ ᱦᱩᱭ ᱠᱟᱛᱮᱫ᱾ ᱦᱮᱸ? ᱛᱟᱦᱞᱮ ᱟᱢ ᱩᱱ ᱨᱮᱜᱮᱧ ᱯᱟᱸᱡᱟ ᱢᱮᱭᱟ, ᱟᱢ ᱥᱟᱹᱨᱤ ᱫᱷᱚᱨᱚᱢ ᱢᱚᱛᱟᱫᱚᱨᱥᱚ ᱛᱮᱢ ᱠᱟᱹᱢᱤ ᱠᱟᱱᱟ ᱥᱮ ᱵᱟᱝ? ᱮᱵᱚᱝ ᱪᱮᱫ ᱪᱮᱫ ᱠᱚ ᱟᱢᱟᱜ ᱚᱱᱟ ᱨᱮᱡᱤᱥᱴᱟᱨ ᱠᱚᱢ ᱢᱮᱱᱴᱮᱱ ᱫᱟ ᱥᱮ ᱵᱟᱝ? ᱚᱱᱟ ᱡᱩᱫᱤᱢ ᱢᱮᱱᱴᱮᱱ ᱫᱟ, ᱠᱟᱨᱚᱱ ᱫᱤᱥᱚᱢ ᱢᱟᱹᱡᱷᱤ ᱡᱟᱦᱟᱸᱭ ᱵᱚᱱ ᱢᱤᱫ ᱠᱟᱛᱷᱟ ᱛᱮᱵᱚᱱ ᱫᱩᱲᱩᱵ ᱛᱤᱸᱜᱩᱱ ᱠᱟᱱ ᱛᱟᱦᱮᱱᱟ, ᱵᱷᱟᱨᱚᱛ ᱡᱟᱠᱟᱛ ᱢᱟᱹᱡᱷᱤ ᱢᱟᱰᱣᱟ ᱠᱷᱚᱱ ᱱᱤᱛᱭᱟᱱᱚᱱᱫᱚ ᱦᱮᱢᱵᱨᱚᱢ, ᱫᱤᱥᱚᱢ ᱢᱟᱹᱡᱷᱤ, ᱩᱱᱤ ᱫᱷᱚᱨᱚᱢ ᱠᱟᱛᱷᱟ ᱵᱟᱭ ᱞᱟᱹᱭ ᱦᱚᱴᱚ ᱫᱟᱲᱮ ᱟᱠᱟᱫᱼᱟ᱾ ᱥᱟᱹᱨᱤ ᱥᱮ ᱥᱟᱨᱱᱟ, ᱞᱟᱥᱴ ᱨᱮ ᱥᱟᱨᱱᱟ ᱠᱮᱫᱟᱭ, ᱟᱹᱫᱤᱵᱟᱹᱥᱤ ᱠᱟᱛᱮ ᱮ ᱵᱚᱸᱜᱟ ᱛᱟᱞᱟᱭᱮᱱᱟ᱾ ᱦᱮᱸ, ᱟᱫᱚ ᱡᱮᱦᱮᱛᱩ ᱤᱧ ᱫᱩᱧ ᱜᱚᱵᱮᱥᱚᱠ ᱠᱟᱱᱟ, 85 ᱥᱟᱞ ᱠᱷᱚᱱ ᱤᱧ ᱜᱚᱵᱮᱥᱚᱱᱟ ᱠᱟᱛᱮ ᱥᱚᱛᱚ ᱥᱤᱫᱷᱟᱹ᱾ ᱦᱮᱸ, ᱟᱫᱚ ᱟᱹᱰᱤ ᱜᱟᱱ ᱜᱟᱞᱢᱟᱨᱟᱣ ᱦᱩᱭ ᱵᱟᱲᱟᱭᱮᱱ ᱜᱮᱭᱟ᱾ ᱟᱫᱚ ᱮᱠᱷᱚᱱ ᱫᱚ ᱚᱱᱟ ᱟᱵᱚᱣᱟᱜ ᱛᱚ ᱵᱤᱵᱷᱤᱱᱱᱚ ᱥᱚᱝᱜᱚᱴᱷᱚᱱ ᱢᱮᱱᱟᱜᱼᱟ, ᱱᱚᱜᱼᱚ ᱱᱟ ᱢᱟᱹᱡᱷᱤ ᱯᱟᱨᱜᱟᱱᱟ ᱢᱚᱦᱚᱞ ᱢᱤᱫᱴᱟᱝ, ᱚᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱤᱫᱴᱟᱝ ᱢᱮᱱᱟᱜᱼᱟ, ᱢᱟᱹᱡᱷᱤ ᱢᱟᱰᱣᱟ ᱢᱤᱫᱴᱟᱝ ᱢᱮᱱᱟᱜᱼᱟ, ᱱᱚᱜᱼᱚ ᱱᱚᱝᱠᱟ ᱪᱮᱫ ᱪᱮᱫ ᱠᱚᱨᱮ, ᱱᱚᱣᱟ ᱠᱚᱨᱮ ᱡᱚᱯᱲᱟᱣ ᱢᱮᱱᱟᱜ ᱢᱮᱭᱟ ᱥᱮ? ᱤᱧ ᱫᱚ ᱢᱟᱲᱟᱝ ᱢᱟᱹᱡᱷᱤ ᱢᱟᱰᱣᱟ ᱨᱮ ᱡᱚᱯᱲᱟᱣ ᱤᱧ ᱛᱟᱦᱮᱸ ᱞᱮᱱᱟ ᱚᱱᱮᱠᱴᱟ᱾ ᱟᱫᱚ ᱱᱤᱛᱚᱜ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱦᱟᱸᱜ ᱤᱧ ᱫᱚ ᱚᱱᱠᱟ ᱠᱳᱱᱳ ᱯᱚᱫᱽ ᱨᱮᱦᱚᱸ ᱵᱟᱹᱱᱩᱜ ᱠᱟᱹᱫᱤᱧᱟ᱾ ᱟᱨ ᱵᱤᱥᱮᱥ ᱠᱚᱨᱮ ᱤᱧ ᱫᱚᱧ ᱜᱚᱵᱮᱥᱚᱠ ᱠᱟᱱ ᱦᱚᱛᱮᱡ ᱛᱮ ᱵᱤᱥᱮᱥ ᱠᱚᱨᱮ ᱦᱚᱭᱛᱳ ᱱᱤᱛᱚᱜ ᱫᱚ ᱦᱟᱸᱜ ᱦᱚᱭᱛᱳ ᱟᱵᱚᱨᱮᱱ ᱢᱟᱹᱡᱷᱤ ᱵᱟᱵᱟ ᱠᱚ, ᱯᱟᱨᱜᱟᱱᱟ ᱠᱚ ᱢᱚᱱᱮ ᱡᱚᱝ ᱠᱟᱱᱟ ᱠᱚ ᱦᱚᱭᱛᱳ ᱤᱧᱟᱹᱜ ᱢᱚᱱᱮ ᱨᱮ ᱡᱮ ᱢᱟᱹᱡᱷᱤ ᱯᱟᱨᱜᱟᱱᱟ ᱴᱷᱮᱱ ᱜᱮ ᱥᱟᱹᱨᱤ ᱫᱷᱚᱨᱚᱢ ᱫᱚ ᱢᱮᱱᱟᱜᱼᱟ᱾ ᱦᱮᱸ, ᱦᱮᱸ, ᱦᱮᱸ᱾ ᱡᱟᱨ ᱡᱚᱱᱱᱮ ᱛᱚ ᱟᱞᱮ ᱱᱚᱣᱟ ᱠᱚᱨᱮᱱ ᱦᱚᱸ, ᱢᱩᱞᱩᱠ ᱠᱚᱨᱮᱱ ᱦᱚᱸ, ᱵᱮᱢᱩᱞᱩᱠ ᱠᱚᱨᱮᱱ ᱦᱚᱸ ᱵᱟᱠᱚ ᱞᱟᱹᱭ ᱵᱟᱲᱟ ᱟᱹᱧᱟ, ᱵᱩᱡᱽ ᱫᱟᱢ? ᱦᱮᱸ᱾ ᱟᱫᱚ ᱚᱱᱟ ᱢᱤᱫᱴᱮᱡ ᱚᱦᱚᱝᱠᱟᱨᱤᱧ ᱧᱮᱞ ᱠᱟᱫᱟ ᱡᱮ ᱢᱟᱹᱡᱷᱤ ᱵᱟᱵᱟ ᱴᱷᱮᱡ, ᱯᱟᱨᱜᱟᱱᱟ ᱵᱟᱵᱟ ᱴᱷᱮᱡ ᱜᱮ ᱢᱟᱱᱮ ᱥᱟᱹᱨᱤ ᱫᱷᱚᱨᱚᱢ ᱛᱮᱫ ᱫᱚ ᱵᱚᱞᱚ ᱟᱠᱟᱱ ᱠᱷᱟᱹᱛᱤᱨ ᱛᱮ ᱟᱫᱚ ᱜᱚᱵᱮᱥᱚᱠ ᱫᱚ ᱵᱟᱝ ᱞᱟᱹᱭᱟᱭ ᱨᱮᱦᱚᱸ ᱜᱟᱱᱚᱜᱼᱟ ᱟᱨ ᱪᱮᱫ᱾ ᱫᱩᱨ, ᱱᱩᱠᱩ ᱱᱚᱜᱼᱚ ᱱᱚᱣᱟ ᱠᱚᱜᱮ ᱛᱚ ᱩᱱᱠᱩ ᱫᱚ ᱪᱮᱫ ᱞᱮᱠᱟ ᱡᱮ ᱠᱚ ᱵᱟᱝ ᱫᱚ ᱱᱚᱰᱮ ᱠᱚ ᱜᱳᱯᱚᱱᱤᱭᱚᱛᱟ ᱨᱮᱱᱟᱜ ᱵᱚᱰᱚ ᱤᱭᱟᱹ ᱢᱮᱱᱟᱜ ᱛᱟᱠᱚᱣᱟ᱾ ᱦᱮᱸ᱾ ᱟᱞᱮ ᱱᱚᱣᱟ ᱠᱚᱨᱮ ᱦᱚᱸ ᱢᱮᱱᱟᱜ ᱠᱚᱜᱮᱭᱟ᱾ ᱟᱫᱚ ᱮᱢᱚᱱ ᱮᱢᱚᱱ ᱦᱚᱲ ᱢᱮᱱᱟᱜ ᱠᱚᱣᱟ, ᱢᱟᱱᱮ ᱵᱟᱢ ᱠᱩᱥᱤᱭᱟᱠᱚᱣᱟ᱾ ᱟᱫᱚ ᱱᱚᱜᱼᱚᱭ ᱡᱮ ᱥᱟᱹᱨᱤ ᱠᱟᱛᱷᱟ, ᱱᱚᱜᱼᱚᱭ ᱡᱮᱢᱚᱱ ᱥᱚᱢᱟᱭ ᱠᱤᱥᱠᱩ ᱜᱩᱨᱩ ᱵᱟᱵᱟ, ᱟᱨ ᱤᱧ, ᱟᱹᱞᱤᱧᱟᱜ ᱯᱳᱭᱞᱳ ᱩᱯᱨᱩᱢ ᱠᱟᱱᱟ 2010 ᱨᱮ ᱠᱳᱞᱠᱟᱛᱟ ᱨᱮ, ᱵᱩᱡᱽ ᱫᱟᱢ? ᱟᱪᱪᱷᱟ᱾ ᱟᱫᱚ ᱤᱧ ᱫᱚ ᱡᱩᱠᱛᱤᱵᱟᱫᱤ ᱥᱟᱹᱨᱤ ᱫᱷᱚᱨᱚᱢ, ᱟᱫᱚ ᱚᱱᱟ ᱵᱤᱱᱛᱤ ᱵᱟᱠᱷᱮᱲ ᱦᱚᱸ ᱢᱟᱲᱟᱝ ᱫᱚᱧ ᱠᱚᱨᱟᱣᱮᱫ ᱛᱟᱦᱮᱱᱟ᱾ ᱟᱫᱚ ᱡᱚᱠᱷᱚᱱ ᱜᱮ ᱩᱱᱤ ᱵᱤᱱᱛᱤ ᱵᱟᱠᱷᱮᱲ ᱥᱮᱫ ᱮ ᱞᱟᱦᱟ ᱤᱫᱤᱭᱮᱱᱟ, ᱟᱪᱪᱷᱟ᱾ ᱦᱮᱸ, ᱟᱨ ᱵᱚᱭᱚᱥ ᱛᱮᱦᱚᱸ ᱤᱭᱟᱹ ᱜᱮᱭᱟ, ᱟᱫᱚ ᱤᱧ ᱢᱮᱱᱫᱟᱹᱧ ᱛᱟᱦᱞᱮ ᱮᱠᱤ ᱵᱤᱱᱛᱤ ᱵᱟᱠᱷᱮᱲ ᱛᱚ, ᱦᱮᱸ᱾ ᱛᱟᱦᱞᱮ ᱩᱱᱤ ᱫᱚ ᱵᱤᱱᱛᱤ ᱵᱟᱠᱷᱮᱲ ᱚᱱᱟ ᱵᱳᱭ ᱠᱚ, ᱟᱫᱚ ᱩᱱᱤ ᱫᱚ ᱨᱤᱴᱟᱭᱟᱨ ᱦᱚᱸ ᱨᱤᱴᱟᱭᱟᱨ ᱮᱱᱟ, ᱟᱨ ᱤᱧ ᱫᱚ ᱨᱟᱱᱤᱝ ᱚᱵᱚᱥᱛᱷᱟ ᱨᱮ ᱡᱚᱛᱚ ᱥᱮᱫ ᱢᱤᱱᱟᱹᱧ ᱠᱷᱟᱡ ᱫᱚ ᱡᱚᱛᱚ ᱥᱮᱫ ᱫᱚ ᱥᱚᱢᱵᱷᱚᱵ ᱵᱟᱝ ᱠᱟᱱᱟ᱾ ᱟᱫᱚᱧ ᱢᱮᱱᱫᱟ ᱛᱟᱦᱞᱮ ᱤᱧ ᱫᱚ ᱵᱚᱭᱚᱥ ᱛᱮᱦᱚᱧ ᱠᱚᱢ ᱜᱮᱭᱟ, ᱟᱫᱚ ᱵᱤᱱᱛᱤ ᱵᱟᱠᱷᱮᱲ ᱫᱚ ᱩᱱᱤ ᱜᱮ ᱪᱟᱞᱟᱣ ᱦᱚᱪᱚ, ᱚᱱᱛᱮ ᱫᱚ ᱤᱧ ᱫᱚ ᱩᱱᱟᱹᱜ ᱫᱚ ᱵᱟᱹᱧ ᱯᱚᱨᱪᱟᱭᱟ, ᱤᱧ ᱫᱚ ᱞᱚᱡᱤᱠ ᱤᱧ ᱮᱥᱴᱟᱵᱞᱤᱥᱟ᱾ ᱦᱳᱭ ᱛᱚ᱾ ᱟᱫᱚ ᱱᱤᱛᱚᱜ ᱞᱚᱡᱤᱠ ᱤᱧ ᱮᱥᱴᱟᱵᱞᱤᱥ ᱮᱫ ᱠᱷᱟᱡ ᱫᱚ ᱱᱚᱜᱼᱚᱭ ᱱᱤᱛᱚᱜ ᱤᱭᱩᱴᱤᱭᱩᱵᱽ ᱛᱟᱞᱟ ᱛᱮᱜᱮ᱾ ᱟᱨ ᱤᱧ ᱪᱮᱛᱟᱱ ᱨᱮ ᱥᱟᱹᱨᱤ ᱫᱷᱚᱨᱚᱢ ᱯᱟᱥᱱᱟᱣ ᱠᱷᱟᱹᱛᱤᱨ ᱦᱚᱸ ᱟᱹᱰᱤ ᱨᱚᱠᱚᱢ ᱞᱟᱧᱪᱚᱱᱟ ᱵᱚᱧᱪᱚᱱᱟᱧ ᱧᱟᱢ ᱟᱠᱟᱫᱟ᱾ ᱚᱱᱟ ᱫᱚ ᱧᱟᱢᱚᱜ ᱜᱮᱭᱟ᱾ ᱦᱮᱸ᱾ ᱚᱱᱟ ᱫᱚ ᱮᱠᱫᱚᱢ ᱵᱷᱟᱹᱜᱤ ᱡᱟᱭᱜᱟ ᱨᱮᱫᱚ ᱚᱱᱟ ᱫᱚ ᱟᱢ ᱫᱚᱢ ᱧᱟᱢ ᱜᱮᱭᱟ᱾ ᱦᱮᱸ, ᱦᱮᱸ, ᱦᱮᱸ᱾ ᱞᱟᱹᱲᱦᱟᱹᱭ ᱫᱚ ᱦᱚᱸᱜᱼᱚ ᱜᱮ ᱵᱩᱡᱽ ᱫᱟᱲᱮᱭᱟᱜᱼᱟ ᱡᱮ ᱚᱠᱟ ᱡᱟᱭᱜᱟ ᱨᱮ ᱞᱟᱹᱲᱦᱟᱹᱭ ᱠᱟᱱᱟ᱾ ᱦᱮᱸ, ᱦᱮᱸ, ᱡᱟᱦᱟᱸ ᱠᱷᱟᱨᱟᱯ ᱡᱤᱱᱤᱥ ᱫᱚ ᱡᱚᱛᱚ ᱦᱚᱲ ᱴᱟᱴᱠᱟ ᱠᱚ ᱦᱟᱛᱟᱣ ᱜᱚᱫᱟ, ᱠᱤᱱᱛᱩ ᱵᱷᱟᱹᱜᱤ ᱡᱤᱱᱤᱥ ᱦᱟᱛᱟᱣ ᱫᱚ ᱮᱠᱴᱩ ᱩᱱᱠᱩ ᱵᱩᱡᱷᱟᱹᱣ ᱧᱚᱜ ᱦᱩᱭᱩᱜᱼᱟ᱾ ᱦᱮᱸ, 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 ᱦᱮᱸ᱾ ᱦᱮᱸ᱾ ᱟᱫᱚ ᱚᱱᱟᱛᱮ ᱴᱟᱴᱠᱟ ᱦᱟᱸᱜ ᱦᱟᱺᱰᱤ ᱯᱟᱹᱣᱨᱟᱹ ᱧᱩ ᱫᱚ ᱴᱟᱴᱠᱟᱭ ᱥᱮᱬᱟ ᱜᱚᱫᱟ᱾ ᱮᱴᱟᱜ ᱥᱮᱫ ᱫᱚ ᱥᱮᱬᱟ ᱧᱚᱜ ᱚᱱᱟ ᱵᱩᱡᱷᱟᱹᱣ ᱦᱩᱭᱩᱜᱼᱟ᱾ ᱦᱮᱸ, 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 ᱦᱮᱸ᱾ ᱚᱱᱛᱮ ᱫᱚ ᱵᱟᱢ ᱟᱹᱜᱩ ᱦᱚᱫ ᱫᱟᱲᱮᱣᱟᱭᱟ᱾ ᱢᱚᱡᱽ ᱥᱮᱫ ᱫᱚ ᱟᱹᱜᱩ ᱮᱠᱴᱩ ᱡᱚᱴᱤᱞ ᱜᱮᱭᱟ᱾ ᱦᱮᱸ, ᱦᱮᱸ, ᱡᱮᱠᱳᱱᱳ ᱦᱚᱲ ᱜᱮ ᱮᱱᱛᱮ᱾ ᱦᱮᱸ, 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 ᱦᱮᱸ᱾ ᱟᱨ ᱵᱟᱹᱲᱤᱡ ᱰᱟᱦᱟᱨ ᱫᱚ ᱴᱟᱴᱠᱟ ᱠᱚ ᱦᱮᱞᱟᱣ ᱜᱚᱫᱚᱜᱼᱟ᱾ ᱚ, ᱥᱚᱸᱜᱮ ᱛᱮ, ᱤᱧᱟᱹᱜ ᱪᱷᱟᱛᱨᱚ ᱡᱤᱵᱚᱱ ᱠᱷᱚᱱ ᱜᱮᱧ ᱧᱮᱞ ᱟᱹᱜᱩ ᱟᱠᱟᱫᱟ, ᱥᱳᱭᱥᱚᱵ ᱠᱟᱞ ᱪᱷᱟᱛᱨᱚ ᱡᱤᱵᱚᱱ ᱠᱷᱚᱱᱤᱧ ᱧᱮᱞ ᱟᱹᱜᱩ ᱟᱠᱟᱫᱟ᱾ ᱦᱮᱸ᱾ ᱚᱱᱟ ᱢᱤᱫᱴᱮᱱ ᱵᱳᱭ ᱠᱚᱠᱚ ᱯᱟᱲᱦᱟᱣᱟ, ᱯᱷᱟᱥᱴ ᱰᱤᱵᱷᱤᱡᱚᱱ ᱫᱚ ᱢᱤᱫ ᱦᱚᱲ ᱜᱮᱭ ᱯᱟᱥᱟ᱾ ᱦᱮᱸ᱾ ᱯᱷᱟᱥᱴ ᱰᱤᱵᱷᱤᱡᱚᱱ ᱫᱚ ᱢᱤᱫ ᱦᱚᱲ ᱜᱮᱭ ᱯᱟᱥᱟ᱾ ᱦᱮᱸ᱾ ᱟᱫᱚ ᱚᱲᱟᱜ ᱫᱤᱥᱚᱢ ᱫᱚ ᱚᱠᱟ ᱨᱮ ᱛᱟᱢ? ᱤᱧᱟᱹᱜ ᱫᱚ ᱯᱩᱨᱩᱞᱤᱭᱟᱹ ᱡᱮᱞᱟ ᱵᱟᱱᱫᱣᱟᱱ ᱛᱷᱟᱱᱟ᱾ ᱚ, ᱵᱟᱱᱫᱣᱟᱱ ᱛᱷᱟᱱᱟ᱾ ᱦᱮᱸ, ᱵᱟᱱᱫᱣᱟᱱ ᱛᱷᱟᱱᱟ᱾ ᱵᱚᱨᱛᱚᱢᱟᱱ ᱨᱮᱫᱚ, ᱵᱚᱨᱛᱚᱢᱟᱱ ᱮᱰᱨᱮᱥ ᱫᱚ ᱵᱟᱱᱫᱣᱟᱱ ᱛᱷᱟᱱᱟ᱾ ᱱᱚᱰᱮ ᱥᱚᱵᱚᱨ ᱵᱟᱡᱟᱨ ᱟᱹᱛᱩ ᱞᱮ ᱵᱮᱱᱟᱣ ᱟᱠᱟᱫᱟ᱾ ᱥᱚᱵᱚᱨ ᱠᱚ ᱢᱮᱱᱟᱜ ᱠᱚᱣᱟ, ᱱᱩᱠᱩ ᱜᱮ, ᱤᱧ ᱫᱚ ᱥᱟᱱᱛᱟᱲ ᱫᱚ ᱮᱠᱞᱟ ᱜᱮ ᱢᱤᱱᱟᱹᱧᱟ, ᱠᱤᱨᱤᱧ ᱡᱟᱭᱜᱟ ᱛᱤᱧ᱾ ᱟᱪᱪᱷᱟ, ᱵᱟᱱᱫᱣᱟᱱ ᱨᱮᱜᱮᱢ ᱛᱟᱦᱮᱱ ᱠᱟᱱᱟ ᱵᱟᱝ? ᱵᱟᱱᱫᱣᱟᱱ ᱨᱮ᱾ ᱵᱟᱱᱫᱣᱟᱱ ᱠᱷᱚᱱᱟᱜ 2 ᱠᱤᱞᱳᱢᱤᱴᱟᱨ ᱫᱚᱠᱠᱷᱤᱱ ᱥᱮᱫ ᱥᱚᱵᱚᱨ ᱵᱟᱡᱟᱨ᱾ ᱚ, ᱚᱸᱰᱮᱭ ᱛᱟᱦᱮᱱᱟ ᱩᱱᱤ ᱞᱟᱞ ᱵᱤᱦᱟᱨᱤ ᱢᱟᱱᱰᱤ, ᱯᱩᱭᱥᱟᱹ ᱜᱚᱲᱟ ᱨᱮ᱾ ᱩᱱᱠᱩ ᱫᱚ ᱵᱟᱱᱫᱣᱟᱱ ᱨᱮᱠᱚ ᱛᱟᱦᱮᱱᱟ ᱠᱚ᱾ ᱤᱧ ᱦᱚᱸ ᱵᱟᱱᱫᱣᱟᱱ ᱨᱮ 3 ᱥᱮᱨᱢᱟ ᱵᱷᱟᱲᱟᱧ ᱛᱟᱦᱮᱸ ᱞᱮᱱᱟ, 2010 ᱥᱟᱞ ᱨᱮ ᱚᱸᱰᱮ ᱢᱟᱹᱡᱷᱤ ᱩᱱᱤ ᱥᱟᱞᱟᱜ ᱫᱚᱢ ᱩᱯᱨᱩᱢ ᱜᱮᱭᱟ? ᱦᱮᱸ, ᱫᱚᱢᱮ ᱩᱯᱨᱩᱢ᱾ ᱩᱱᱤ ᱡᱮ ᱞᱟᱞ ᱵᱤᱦᱟᱨᱤ ᱢᱟᱱᱰᱤ ᱥᱟᱞᱟᱜ? ᱦᱮᱸ, ᱩᱱᱤ ᱡᱮ ᱫᱤᱫᱤ ᱦᱚᱲ ᱢᱚᱧᱡᱩ ᱦᱮᱢᱵᱨᱚᱢ, ᱩᱱᱤ ᱫᱚ ᱱᱚᱰᱮ ᱵᱟᱱᱟ ᱦᱚᱲ ᱠᱤᱱ ᱢᱟᱥᱴᱟᱨᱚᱜᱼᱟ ᱛᱚ? ᱦᱮᱸ, ᱩᱱᱤ ᱦᱟᱭ ᱥᱠᱩᱞ ᱨᱮ ᱢᱟᱥᱴᱟᱨ ᱠᱟᱱᱟ, ᱚᱸᱰᱮ ᱫᱷᱟᱛᱠᱟ ᱟᱧᱪᱚᱞᱤᱠ ᱦᱟᱭ ᱥᱠᱩᱞ ᱨᱮ᱾ ᱦᱳᱭ, ᱦᱳᱭ᱾ ᱦᱮᱸ, ᱟᱫᱚ ᱚᱸᱰᱮ 2001, 2, 3 ᱥᱟᱞ ᱨᱮ ᱤᱧ ᱚᱸᱰᱮ ᱴᱮᱢᱯᱳᱨᱟᱨᱤ ᱠᱚ ᱱᱤᱭᱳᱜᱽ ᱞᱤᱫᱤᱧᱟ, ᱮᱢᱱᱤ ᱤᱭᱟᱹ ᱞᱮᱠᱟ ᱟᱨ ᱪᱮᱫ᱾ ᱟᱪᱪᱷᱟ, ᱦᱮᱸ, ᱟᱫᱚ ᱩᱱ ᱠᱷᱚᱡ ᱜᱮ ᱩᱱᱤ ᱫᱤᱫᱤ ᱛᱩᱞᱩᱡ ᱫᱚ ᱩᱯᱨᱩᱢ, ᱟᱨ ᱱᱚᱰᱮ ᱡᱟᱦᱟᱸ ᱥᱠᱩᱞ ᱨᱮ ᱯᱟᱲᱦᱟᱣ ᱟᱠᱟᱱ ᱛᱟᱦᱮᱱᱟᱭ, ᱚᱸᱰᱮ ᱦᱚᱸ ᱩᱯᱨᱩᱢ ᱜᱮ᱾ ᱦᱮᱸ, ᱟᱫᱚ ᱵᱷᱟᱹᱞᱤ ᱜᱮ ᱩᱯᱨᱩᱢ ᱫᱚ ᱢᱮᱱᱟᱜᱼᱟ᱾ ᱟᱫᱚ ᱤᱧ ᱫᱚ ᱦᱟᱸᱜ ᱱᱚᱰᱮ 3 ᱥᱮᱨᱢᱟ ᱱᱚᱰᱮ ᱵᱷᱟᱲᱟ ᱚᱲᱟᱜ ᱨᱤᱧ ᱛᱟᱦᱮᱸ ᱞᱮᱱᱟ ᱵᱟᱱᱫᱣᱟᱱ ᱨᱮ᱾ ᱟᱫᱚ ᱱᱚᱰᱮ ᱡᱟᱭᱜᱟ ᱠᱚᱧ ᱦᱟᱛᱟᱣ ᱠᱮᱫᱟ ᱵᱩᱨᱩ ᱫᱷᱟᱨᱮ ᱨᱮ᱾ ᱟᱫᱚ ᱟᱹᱰᱤ ᱦᱚᱲ ᱠᱚ ᱢᱤᱛᱟᱹᱧ ᱠᱟᱱ ᱛᱟᱦᱮᱱᱟ, "ᱴᱤᱠᱟᱹᱨᱟᱢ ᱵᱟᱹᱵᱩ, ᱟᱢ ᱫᱚ ᱪᱮᱫ ᱞᱮᱠᱟᱱ ᱢᱟᱥᱴᱟᱨ, ᱜᱟᱡᱟᱲ ᱥᱮᱫ ᱮᱢ ᱦᱟᱛᱟᱣ ᱮᱫᱟ, ᱡᱚᱛᱚ ᱦᱚᱲ ᱵᱟᱡᱟᱨ ᱥᱮᱫ ᱞᱮ ᱦᱟᱛᱟᱣ ᱮᱫᱟ᱾" ᱦᱮᱸ᱾ ᱟᱫᱚᱧ ᱢᱮᱱᱫᱟ, "ᱤᱧ ᱫᱚ ᱵᱟᱡᱟᱨ ᱫᱚ ᱵᱟᱹᱧ ᱠᱩᱥᱤᱭᱟᱜ ᱠᱟᱱᱟ, ᱤᱧ ᱫᱚ ᱜᱟᱡᱟᱲ ᱜᱤᱧ ᱠᱩᱥᱤᱭᱟᱜ ᱠᱟᱱᱟ᱾" ᱦᱮᱸ, ᱠᱟᱨᱚᱱ ᱜᱟᱡᱟᱲ ᱨᱮ ᱫᱚᱢᱮ ᱜᱟᱛᱮ ᱢᱮᱱᱟᱜ ᱠᱚᱣᱟ, ᱫᱟᱨᱮ ᱱᱟᱹᱲᱤ᱾ ᱟᱨ ᱵᱟᱡᱟᱨ ᱨᱮᱫᱚ ᱢᱤᱫᱴᱮᱡ ᱥᱮᱭᱟ ᱠᱟᱰᱮᱡ ᱦᱚᱸ ᱜᱟᱛᱮ ᱵᱟᱢ ᱧᱟᱢ ᱠᱚᱣᱟ᱾ ᱵᱟᱝ, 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 ᱮᱠᱫᱚᱢ, ᱮᱠᱫᱚᱢ, ᱮᱠᱫᱚᱢ᱾ ᱟᱫᱚ ᱩᱱᱤ ᱞᱟᱞ ᱵᱤᱦᱟᱨᱤ ᱢᱟᱱᱰᱤ ᱛᱟᱹᱞᱤᱧ ᱫᱚ ᱯᱟᱸᱪᱢᱩᱲᱟᱹ ᱠᱚᱞᱮᱡᱽ ᱨᱮ ᱯᱟᱲᱦᱟᱜ ᱥᱚᱢᱚᱭ ᱢᱤᱫ ᱛᱮᱜᱮ ᱞᱮ ᱯᱟᱲᱦᱟᱣ ᱞᱮᱫᱟ᱾ ᱟᱹᱰᱤ ᱜᱟᱛᱮ ᱞᱤᱧ ᱛᱟᱦᱮᱸ ᱠᱟᱱᱟ, ᱫᱚᱢᱮ ᱜᱟᱛᱮ ᱜᱮ, ᱠᱚᱞᱮᱡᱽ ᱨᱮᱱᱟᱜ ᱜᱟᱛᱮ᱾ ᱚᱱᱟ ᱠᱷᱟᱹᱛᱤᱨ ᱤᱧᱟᱹᱜ ᱚᱲᱟᱜ ᱦᱚᱸᱭ ᱦᱮᱡ ᱟᱠᱟᱱᱟ᱾ ᱟᱞᱮ ᱫᱤᱥᱚᱢ ᱦᱚᱸ ᱱᱩᱭ ᱫᱚᱭ ᱵᱟᱲᱟᱭᱟ, ᱤᱧᱟᱹᱜ ᱧᱩᱛᱩᱢ ᱠᱚ ᱡᱚᱛᱚᱭ ᱵᱟᱲᱟᱭᱟ᱾ ᱩᱱᱤ ᱥᱚᱨᱮᱱ ᱮᱢ ᱞᱟᱹᱭ ᱞᱮᱠᱷᱟᱡ ᱜᱮ, ᱞᱚᱠᱷᱤᱯᱩᱨ ᱩᱫᱚᱭᱯᱩᱨ ᱮᱢ ᱞᱟᱹᱭ ᱞᱮᱠᱷᱟᱡ ᱜᱮ ᱵᱩᱡᱽ ᱜᱚᱫᱟ᱾ ᱦᱮᱸ, ᱥᱟᱞᱠᱷᱟᱱ ᱮᱢ ᱞᱟᱹᱭ ᱟᱭ ᱠᱷᱟᱡ ᱜᱮ ᱵᱩᱡᱽ ᱜᱚᱫᱟ᱾ ᱦᱮᱸ, ᱩᱱᱤ ᱫᱚ ᱵᱷᱟᱜᱮ ᱴᱷᱤᱠ ᱜᱮ ᱩᱯᱨᱩᱢᱤᱧᱟ ᱟᱨᱠᱤ᱾ ᱤᱧᱟᱹᱜ ᱚᱲᱟᱜ ᱫᱚ ᱦᱮᱡ ᱟᱠᱟᱱᱟ᱾ ᱩᱱ ᱥᱚᱢᱚᱭ ᱫᱚ ᱫᱚᱢᱮ ᱥᱮ ᱠᱚᱞᱮᱡᱽ ᱞᱟᱭᱤᱯᱷ ᱨᱮ᱾ ᱦᱮᱸ᱾ ᱚ, ᱟᱨᱚ ᱚᱸᱰᱮ ᱠᱚ ᱛᱟᱦᱮᱸ ᱠᱟᱱᱟ, ᱚᱱᱟ ᱯᱩᱭᱥᱟᱹ ᱜᱚᱲᱟ ᱠᱚᱨᱮ ᱟᱨᱚ ᱢᱚᱦᱮᱥᱚᱨ ᱢᱟᱱᱰᱤ ᱛᱟᱦᱮᱸ ᱠᱟᱱᱟ᱾ ᱦᱮᱸ, ᱟᱨᱚ ᱚᱱᱟ ᱡᱷᱤᱞᱤᱢᱤᱞᱤ ᱥᱮᱫ ᱨᱮᱱ ᱠᱚ ᱛᱟᱦᱮᱸ ᱠᱟᱱᱟ, ᱟᱭᱢᱟ ᱚᱱᱟ ᱠᱚᱨᱮ ᱢᱮᱱᱟᱜ ᱠᱚᱜᱮᱭᱟ᱾ ᱦᱮᱸ᱾ ᱚ, ᱛᱟᱦᱚᱞᱮ ᱟᱢ ᱫᱚ ᱚᱱᱟ ᱦᱮᱸ, ᱟᱫᱚ ᱫᱚᱢᱮ ᱩᱯᱨᱩᱢ ᱜᱮ, ᱟᱫᱚ ᱵᱟᱱᱫᱣᱟᱱ ᱨᱮ ᱡᱚᱠᱷᱚᱱ ᱞᱮ ᱛᱟᱦᱮᱱ ᱠᱟᱱ ᱛᱟᱦᱮᱸ, ᱥᱟᱨᱟᱠᱷᱚᱱ ᱞᱮ ᱧᱟᱯᱟᱢ ᱠᱟᱱ ᱛᱟᱦᱮᱱᱟ᱾ ᱟᱫᱚ ᱱᱤᱛᱚᱜ ᱤᱧ ᱦᱚᱸ ᱠᱟᱹᱴᱤᱡ 2 ᱠᱤᱞᱳᱢᱤᱴᱟᱨ ᱤᱧ ᱥᱚᱨᱟᱣ ᱠᱟᱱᱟ ᱛᱚ᱾ ᱦᱮᱸ᱾ ᱟᱪᱪᱷᱟ, ᱟᱪᱪᱷᱟ᱾ ᱦᱮᱸ, ᱟᱫᱚ ᱛᱟᱦᱚᱞᱮ ᱳᱭ ᱢᱟᱡᱷᱮ ᱥᱟᱡᱷᱮ ᱵᱟᱡᱟᱨ ᱠᱚᱨᱮ ᱫᱚᱞᱮ ᱧᱟᱯᱟᱢᱚᱜ ᱜᱮᱭᱟ, ᱨᱚᱲ ᱜᱚᱯᱚᱲ ᱜᱚᱯᱚᱲ ᱡᱚᱛᱚ ᱜᱮ ᱦᱩᱭᱩᱜᱼᱟ᱾ ᱦᱮᱸ᱾ ᱟᱫᱚ ᱮᱭ ᱠᱚᱨᱮᱛᱮ ᱱᱤᱛᱚᱜ ᱫᱚ ᱚᱱᱮ ᱚᱱᱠᱟ᱾ ᱟᱨ ᱢᱤᱫᱴᱮᱱ ᱡᱤᱱᱤᱥᱤᱧ ᱞᱟᱹᱭᱫᱟ, ᱡᱮ ᱟᱵᱚ ᱡᱩᱫᱤ ᱥᱟᱱᱛᱟᱲᱟᱜ ᱥᱟᱹᱨᱤ ᱫᱷᱚᱨᱚᱢ ᱞᱮᱠᱟᱛᱮ ᱥᱟᱱᱛᱟᱲᱟᱜ ᱚᱥᱛᱤᱛᱛᱚ ᱵᱚᱱ ᱵᱟᱧᱪᱟᱣ ᱫᱚᱦᱚᱭᱟ, ᱛᱟᱦᱞᱮ ᱟᱵᱚ ᱫᱚ ᱠᱤᱱᱛᱩ ᱵᱟᱯᱞᱟ ᱨᱮ, ᱦᱮᱸ, ᱢᱟᱱᱮ ᱜᱩᱡᱩᱜ ᱵᱩᱨᱩ ᱨᱮ ᱡᱮᱢᱚᱱ ᱥᱚᱨᱠᱟᱨ ᱡᱟᱦᱟᱸᱭ ᱥᱤᱥᱴᱮᱢ ᱟᱠᱟᱫᱟ, ᱦᱮᱸ, ᱰᱮᱛᱷ ᱥᱟᱨᱴᱤᱯᱷᱤᱠᱮᱴ, ᱢᱮᱨᱮᱡᱽ ᱥᱟᱨᱴᱤᱯᱷᱤᱠᱮᱴ, ᱦᱮᱸ ᱥᱮ, ᱱᱚᱝᱠᱟ᱾ ᱦᱮᱸ, ᱟᱵᱚ ᱚᱱᱟ ᱠᱤᱱᱛᱩ ᱠᱚᱨᱟᱣ ᱞᱟᱜᱟᱣ ᱵᱚᱱᱟ, ᱛᱟᱦᱞᱮ ᱵᱚᱱ ᱡᱤᱭᱟᱹᱣ ᱫᱚᱦᱚ ᱫᱟᱲᱮᱭᱟᱜᱼᱟ᱾ ᱥᱟᱱᱛᱟᱲ ᱞᱮᱠᱟ ᱠᱟᱛᱮ᱾ ᱥᱟᱱᱛᱟᱲ ᱞᱮᱠᱟ᱾ ᱦᱮᱸ, ᱚᱱᱟ ᱫᱚ ᱢᱟᱱᱮ ᱤᱧᱟᱹᱜ ᱜᱚᱵᱮᱥᱚᱱᱟ ᱨᱮ ᱤᱧ ᱞᱟᱹᱭᱮᱫ ᱜᱮᱭᱟ, ᱯᱨᱚᱪᱟᱨ ᱤᱫᱤᱭᱮᱫ ᱜᱤᱭᱟᱹᱧ ᱡᱮ ᱱᱚᱣᱟ ᱠᱚ ᱠᱟᱹᱢᱤ ᱛᱟᱵᱚᱱ ᱯᱮ᱾ ᱡᱮᱢᱚᱱ ᱦᱚᱭᱛᱚ ᱵᱟᱨᱭᱟ ᱟᱹᱛᱩ ᱨᱮᱱ ᱢᱤᱫ ᱢᱟᱹᱡᱷᱤ ᱦᱚᱯᱚᱱ ᱟᱨ ᱢᱤᱫ ᱢᱟᱹᱡᱷᱤ ᱨᱮᱱ ᱫᱚ ᱦᱚᱯᱚᱱ ᱮᱨᱟ᱾ ᱱᱩᱠᱤᱱ ᱵᱚᱱ ᱵᱟᱯᱞᱟᱭᱮᱫ ᱠᱤᱱᱟᱹ᱾ ᱵᱟᱯᱞᱟᱭᱮᱫ ᱠᱷᱟᱱ ᱚᱸᱰᱮ ᱢᱟᱹᱡᱷᱤ ᱯᱟᱨᱟᱱᱤᱠ ᱵᱚᱱ ᱥᱟᱹᱠᱷᱤ ᱥᱚᱵᱚᱫ ᱮᱫᱟ᱾ ᱛᱟᱦᱞᱮ ᱥᱟᱹᱠᱷᱤ ᱥᱚᱵᱚᱫ ᱮᱫᱟ ᱵᱚᱱ ᱥᱩᱫᱷᱩ ᱡᱚᱢ ᱧᱩ ᱠᱟᱛᱮ, ᱠᱳᱱᱳ ᱰᱚᱠᱩᱢᱮᱱᱴ ᱫᱚ ᱵᱟᱵᱚᱱ ᱫᱚᱦᱚ ᱦᱚᱴᱚ ᱠᱟᱜ ᱠᱟᱱᱟ᱾ ᱵᱟᱝ, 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 ᱵᱟᱝ᱾ ᱤᱧ ᱫᱚ ᱚᱸᱰᱮ ᱫᱚᱧ ᱞᱟᱹᱭᱫᱟ, ᱴᱷᱤᱠ ᱜᱮᱭᱟ, ᱥᱚᱢᱟᱡᱽ ᱨᱮᱱᱟᱜ ᱞᱮᱜᱮᱨ ᱞᱮᱜᱽ ᱡᱟᱜᱮ ᱮᱯᱮᱢ ᱪᱟᱯᱟᱞ ᱡᱚᱛᱚ ᱦᱩᱭᱩᱜᱼᱟ, ᱠᱤᱱᱛᱩ ᱰᱚᱠᱩᱢᱮᱱᱴ ᱚᱸᱰᱮ ᱥᱟᱱᱛᱟᱲ ᱥᱚᱢᱟᱡᱽ ᱥᱟᱹᱨᱤ ᱫᱷᱚᱨᱚᱢ ᱡᱮ ᱚᱱᱟ ᱵᱟᱯᱞᱟ ᱛᱚ ᱟᱹᱰᱤ ᱨᱚᱠᱚᱢ ᱵᱟᱯᱞᱟ ᱢᱮᱱᱟᱜᱼᱟ ᱛᱚ᱾ ᱥᱟᱫᱤ ᱠᱩᱢᱟᱹᱝ ᱵᱟᱯᱞᱟ, ᱴᱩᱝᱠᱤ ᱫᱤᱯᱤᱞ, ᱚᱨ ᱤᱛᱩᱫ, ᱠᱩᱸᱰᱮᱞ ᱧᱟᱯᱟᱢ, ᱱᱚᱝᱠᱟᱱᱟᱜ ᱢᱮᱱᱟᱜᱼᱟ ᱥᱟᱛ ᱨᱚᱠᱚᱢ, ᱡᱟᱦᱟᱸ ᱥᱟᱛ ᱨᱚᱠᱚᱢ ᱟᱵᱚ ᱫᱚ ᱢᱮᱱᱟᱜ ᱛᱟᱵᱚᱱᱟ᱾ ᱚᱸᱰᱮ ᱫᱚ ᱥᱟᱱᱛᱟᱲ ᱥᱚᱢᱟᱡᱽ ᱥᱟᱹᱨᱤ ᱫᱷᱚᱨᱚᱢ ᱥᱟᱫᱤ ᱠᱩᱢᱟᱹᱝ ᱵᱟᱯᱞᱟ ᱥᱤᱠᱲᱤ ᱥᱟᱠᱟᱢ᱾ ᱚᱱᱟ ᱢᱮᱱᱛᱮ ᱥᱟᱨᱴᱤᱯᱷᱟᱭᱤᱰ ᱠᱚ ᱦᱩᱭᱩᱜᱼᱟ᱾ ᱮᱵᱚᱝ ᱚᱱᱟ ᱥᱟᱨᱴᱤᱯᱷᱟᱭᱤᱰ ᱨᱮ ᱡᱚᱡᱚᱢ ᱫᱷᱟᱨᱮ ᱠᱚᱲᱟᱣᱟᱜ ᱯᱷᱳᱴᱳ, ᱞᱮᱸᱜᱟ ᱫᱷᱟᱨᱮ ᱠᱩᱲᱤᱭᱟᱜ ᱯᱷᱳᱴᱳ, ᱟᱭᱳ ᱵᱟᱵᱟᱣᱟᱜ ᱥᱳᱭ, ᱠᱩᱲᱤ ᱜᱤᱫᱽᱨᱟᱹ, ᱠᱚᱲᱟ ᱜᱤᱫᱽᱨᱟᱹ, ᱠᱩᱲᱤ ᱜᱤᱫᱽᱨᱟᱹᱣᱟᱜ ᱥᱳᱭ ᱥᱤᱜᱽᱱᱮᱪᱟᱨ, ᱟᱭᱳ ᱵᱟᱵᱟᱣᱟᱜ ᱥᱳᱭ ᱥᱤᱜᱽᱱᱮᱪᱟᱨ, ᱵᱟᱱᱟᱨ ᱟᱛᱳ ᱨᱮᱱ ᱢᱟᱹᱡᱷᱤ ᱯᱟᱨᱟᱱᱤᱠ ᱠᱚᱣᱟᱜ ᱥᱳᱭ ᱥᱤᱜᱽᱱᱮᱪᱟᱨ, ᱨᱟᱭᱵᱟᱨᱟᱜ ᱥᱳᱭ ᱥᱤᱜᱽᱱᱮᱪᱟᱨ, ᱱᱩᱱᱟᱹᱜ ᱛᱟᱹᱨᱤᱠᱷ, ᱱᱩᱱᱟᱹᱜ ᱥᱚᱢᱚᱭ, ᱱᱩᱱᱟᱹᱜ ᱤᱭᱟᱹᱛᱮ ᱥᱟᱱᱛᱟᱲ ᱥᱚᱢᱟᱡᱽ ᱥᱟᱹᱨᱤ ᱫᱷᱚᱨᱚᱢ, ᱢᱟᱱᱮ ᱟᱹᱨᱤᱪᱟᱹᱞᱤ ᱞᱮᱠᱟᱛᱮ, ᱟᱹᱨᱤᱪᱟᱹᱞᱤ ᱞᱮᱠᱟᱛᱮ᱾ ᱦᱮᱸ, ᱢᱟᱱᱮ ᱥᱟᱫᱤ ᱠᱩᱢᱤ ᱥᱟᱹᱜᱩᱱ ᱵᱟᱯᱞᱟ ᱥᱤᱠᱲᱤ ᱥᱟᱠᱟᱢ ᱛᱚᱯᱚᱞ ᱥᱟᱹᱨᱤ ᱩᱛᱟᱹᱨ ᱮᱱᱟ, ᱱᱚᱝᱠᱟ ᱚᱞ ᱦᱩᱭᱩᱜᱼᱟ᱾ ᱚᱱᱟ ᱨᱮᱡᱤᱥᱴᱟᱨ ᱢᱮᱱᱴᱮᱱ ᱤᱫᱤ ᱦᱩᱭᱩᱜᱼᱟ᱾ ᱟᱪᱪᱷᱟ, ᱟᱪᱪᱷᱟ᱾ ᱦᱮᱸ, ᱚᱱᱟ ᱠᱚ ᱛᱟᱦᱚᱞᱮ ᱠᱷᱟᱱ ᱱᱚᱜᱼᱚᱭ ᱡᱮ ᱱᱤᱛᱚᱜ ᱠᱚ ᱵᱟᱯᱟᱜᱚᱜ ᱠᱟᱱᱟ ᱠᱚ, ᱤᱧᱟᱹᱜ ᱵᱮᱠᱛᱤᱜᱚᱛᱚ ᱚᱵᱷᱤᱜᱚᱛᱟ ᱨᱤᱧ ᱧᱮᱞ ᱠᱟᱫᱟ, ᱦᱚᱭᱛᱚ ᱚᱱᱟ ᱥᱚᱸᱜᱮ ᱛᱮ ᱚᱱᱟ ᱡᱚᱠᱷᱚᱱᱮᱢ ᱪᱟᱹᱞᱩᱭᱟ, ᱥᱚᱢᱟᱡᱽ ᱦᱚᱲ ᱵᱟᱭ ᱵᱟᱛᱟᱣ ᱦᱟᱛᱟᱣᱟ᱾ ᱵᱟᱝ᱾ ᱡᱮ ᱱᱚᱣᱟ ᱠᱚᱫᱚ ᱵᱟᱹᱧ ᱧᱮᱞ ᱠᱟᱫᱟ᱾ ᱟᱫᱚ ᱱᱚᱣᱟ ᱠᱚᱫᱚ ᱢᱮᱱᱟᱜ ᱫᱚ ᱢᱮᱱᱟᱜ ᱜᱮᱛᱟ ᱵᱚᱱᱟ, ᱟᱫᱚ ᱱᱚᱣᱟ ᱠᱚᱫᱚ ᱟᱵᱚ ᱫᱚ ᱢᱚᱪᱟ ᱢᱚᱪᱟ ᱨᱮᱜᱮ ᱢᱮᱱᱟᱜ ᱛᱟᱵᱚᱱᱟ᱾ ᱵᱟᱠᱷᱮᱲ ᱫᱚ ᱱᱚᱣᱟ ᱠᱚᱫᱚ ᱵᱟᱠᱷᱮᱲ ᱠᱟᱱ ᱜᱮᱭᱟ᱾ ᱩᱱᱠᱩ ᱠᱚ ᱢᱮᱱᱟ, ᱱᱚᱣᱟ ᱫᱚ ᱥᱚᱢᱟᱡᱽ ᱨᱮ ᱵᱟᱝ ᱧᱮᱞ ᱟᱠᱟᱱᱟ, ᱱᱚᱣᱟ ᱠᱚᱫᱚ ᱵᱟᱵᱚᱱ ᱪᱚᱞ ᱦᱚᱪᱚᱣᱟᱜᱼᱟ, ᱚᱞ ᱛᱚᱞ ᱫᱚ ᱵᱟᱝ ᱜᱟᱱᱚᱜᱼᱟ᱾ ᱠᱤᱱᱛᱩ ᱵᱟᱝ, ᱱᱚᱣᱟ ᱠᱚᱫᱚ ᱡᱚᱠᱷᱚᱱ ᱢᱟᱹᱡᱷᱤ ᱢᱟᱹᱡᱷᱤ ᱠᱤᱱ ᱨᱚᱯᱚᱲᱟ, ᱛᱚᱠᱷᱚᱱ ᱫᱚ ᱱᱚᱣᱟ ᱫᱚᱠᱤᱱ ᱜᱟᱞᱢᱟᱨᱟᱣᱟᱜ ᱜᱮᱭᱟ ᱡᱮ ᱥᱤᱠᱲᱤ ᱱᱚᱣᱟ ᱡᱟᱦᱟᱸ ᱮᱱᱛᱮᱫ᱾ ᱦᱮᱸ, ᱟᱫᱚ ᱜᱟᱞᱢᱟᱨᱟᱣ, ᱚᱱᱟ ᱜᱟᱞᱢᱟᱨᱟᱣ ᱠᱚᱫᱚ ᱚᱱᱟ ᱵᱤᱱᱛᱤ, ᱱᱚᱣᱟ ᱛᱮ ᱵᱤᱱᱛᱤ ᱛᱮ ᱡᱟᱦᱟᱸ ᱥᱟᱵ ᱫᱚᱦᱚ ᱟᱠᱟᱱᱟ᱾ ᱦᱮᱸ, ᱚᱱᱟᱜᱮ ᱵᱤᱱᱛᱤ ᱫᱚ᱾ ᱟᱫᱚ ᱦᱮᱸ, ᱵᱤᱱᱛᱤ ᱛᱮ, ᱚᱱᱟᱜᱮ ᱵᱤᱱᱛᱤ ᱫᱚ᱾ ᱦᱮᱸ, ᱟᱫᱚ ᱛᱟᱦᱞᱮ ᱵᱤᱱᱛᱤ ᱵᱟᱠᱷᱮᱲ ᱛᱮᱜᱮ ᱢᱮᱱᱟᱜᱼᱟ, ᱠᱤᱱᱛᱩ ᱚᱞ ᱛᱚᱞ ᱠᱟᱛᱮ ᱫᱚ ᱵᱟᱵᱚᱱ ᱫᱚᱦᱚ ᱟᱹᱜᱩᱭᱮᱫᱟ, ᱡᱟᱨ ᱡᱚᱱᱱᱮ ᱵᱟᱝ, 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 ᱚᱱᱟ ᱨᱮᱜᱮ ᱱᱤᱛ ᱫᱷᱟᱹᱵᱤᱡ ᱛᱮ ᱪᱮᱫ ᱜᱮ ᱵᱟᱹᱱᱩᱜ ᱛᱟᱵᱚᱱᱟ᱾ ᱦᱮᱸ, ᱟᱫᱚ ᱤᱧ ᱫᱚ ᱚᱱᱟ ᱠᱚ ᱱᱤᱛᱚᱜ ᱪᱟᱹᱞᱩ ᱨᱮᱱᱟᱜ ᱤᱧ ᱞᱟᱹᱭ ᱤᱫᱤᱭᱮᱫ ᱛᱟᱵᱚᱱᱟ, ᱮᱵᱚᱝ ᱤᱧ ᱴᱷᱮᱡ ᱫᱚ ᱠᱤᱱᱛᱩᱧ ᱪᱟᱹᱞᱩᱭᱮᱫᱟ ᱡᱟᱦᱟᱱᱟᱜ ᱜᱮ᱾ ᱟᱪᱪᱷᱟ, ᱟᱪᱪᱷᱟ, ᱟᱪᱪᱷᱟ᱾ ᱦᱮᱸ, ᱱᱚᱰᱮ ᱫᱚ ᱡᱟᱦᱟᱸ ᱤᱧ ᱠᱚᱭᱟ, ᱦᱚᱭᱛᱳ ᱡᱚᱛᱚ ᱦᱚᱲ ᱵᱟᱹᱧ ᱠᱩᱥᱤ ᱦᱚᱪᱚ ᱫᱟᱲᱮᱭᱟᱠᱚᱣᱟ, ᱠᱤᱱᱛᱩ ᱚᱠᱚᱭᱮ ᱠᱩᱥᱤ ᱟᱨ ᱵᱟᱭ ᱠᱩᱥᱤ, ᱚᱱᱟ ᱫᱚ ᱥᱚᱸᱜᱮ ᱛᱮᱫᱚ ᱵᱟᱝ ᱵᱩᱡᱩᱜᱼᱟ᱾ ᱩᱱᱤ ᱱᱚᱣᱟ ᱫᱚ ᱫᱚᱦᱚ ᱩᱪᱤᱛ ᱠᱟᱱᱟ, ᱱᱚᱣᱟ ᱫᱚ ᱠᱤᱱᱛᱩ ᱯᱚᱨᱚᱵᱚᱨᱛᱤ ᱠᱷᱮᱛᱨᱮ ᱡᱚᱠᱷᱚᱱ ᱢᱟᱡᱷᱮ ᱢᱟᱡᱷᱮ ᱱᱚᱣᱟ ᱢᱚᱱᱮ ᱠᱚᱨᱮ ᱡᱩᱫᱤ ᱚᱸᱰᱮ ᱜᱳᱞᱢᱟᱞ ᱥᱨᱤᱥᱴᱤᱭᱮᱱᱟ, ᱟᱨ ᱦᱩᱭᱩᱜ ᱜᱮᱭᱟ ᱚᱱᱟ ᱫᱚ᱾ ᱦᱩᱭᱩᱜ ᱜᱮᱭᱟ ᱵᱤᱵᱷᱤᱱᱱᱚ ᱠᱷᱮᱛᱨᱮ ᱨᱮ᱾ ᱦᱮᱸ, ᱵᱟᱝ ᱦᱩᱭ ᱞᱮᱱᱠᱷᱟᱱ ᱜᱮ ᱵᱷᱟᱜᱮ, ᱠᱤᱱᱛᱩ ᱵᱤᱵᱷᱤᱱᱱᱚ ᱠᱟᱨᱚᱱ ᱵᱚᱥᱚᱛᱚ ᱵᱟᱝ ᱮᱱᱛᱮᱫ, ᱤᱭᱟᱹ ᱨᱮᱱ ᱥᱚᱝᱥᱟᱨ ᱨᱮ ᱵᱟᱹᱠᱤᱱ ᱥᱚᱝᱥᱟᱨ ᱫᱟᱲᱮᱭᱟᱜ ᱠᱷᱟᱡ ᱫᱚ ᱩᱱᱠᱤᱱ ᱫᱚ ᱦᱟᱸᱜ ᱠᱤᱱ ᱪᱷᱟᱯᱟᱰᱟᱜ ᱜᱮᱭᱟ᱾ ᱦᱮᱸ, ᱦᱮᱸ, ᱩᱱ ᱡᱚᱠᱷᱟᱡ ᱫᱚ ᱟᱫᱚ ᱩᱱ ᱥᱚᱢᱚᱭ ᱫᱚ ᱱᱚᱣᱟ ᱠᱚ ᱛᱟᱦᱮᱱᱟ᱾ ᱦᱮᱸ, ᱦᱮᱸ, ᱦᱮᱸ᱾ ᱦᱮᱸ, ᱱᱚᱜᱼᱚ ᱱᱚᱝᱠᱟ ᱵᱤᱵᱷᱤᱱᱱᱚ ᱜᱟᱯᱟᱞᱢᱟᱨᱟᱣ ᱨᱮᱱᱟᱜ ᱨᱮᱡᱩᱞᱮᱥᱚᱱ ᱠᱚᱦᱚᱸ ᱫᱚᱦᱚ ᱫᱚᱨᱠᱟᱨ ᱠᱟᱱ ᱜᱮᱭᱟ᱾ ᱦᱮᱸ, ᱦᱮᱸ, ᱦᱮᱸ᱾ ᱢᱚᱱᱮ ᱠᱚᱨᱚ ᱟᱵᱚ ᱫᱚ ᱱᱚᱣᱟ ᱫᱚ ᱢᱤᱫᱴᱮᱱ ᱥᱚᱝᱵᱤᱫᱷᱟᱱ ᱞᱮᱠᱟ ᱥᱮ ᱟᱵᱚᱣᱟᱜ ᱡᱟᱦᱟᱸ ᱦᱮᱸ, ᱱᱚᱣᱟ ᱫᱚ ᱥᱟᱱᱛᱟᱲᱟᱜ ᱥᱚᱝᱵᱤᱫᱷᱟᱱ ᱟᱨ ᱟᱵᱚᱣᱟᱜ ᱥᱟᱱᱛᱟᱲ ᱥᱚᱢᱟᱡᱽ ᱵᱮᱵᱚᱥᱛᱷᱟ, ᱥᱟᱹᱨᱤ ᱫᱷᱚᱨᱚᱢ ᱥᱚᱢᱟᱡᱽ ᱵᱮᱵᱚᱥᱛᱷᱟ ᱠᱷᱚᱡ ᱜᱮ ᱥᱚᱝᱵᱤᱫᱷᱟᱱ ᱛᱮᱭᱟᱨ ᱟᱠᱟᱱᱟ᱾ ᱮᱠᱫᱚᱢ, ᱮᱠᱫᱚᱢ, ᱢᱮᱛᱟᱢ ᱠᱟᱱ ᱪᱚ ᱱᱚᱰᱮ ᱠᱷᱚᱡ ᱜᱮ, ᱟᱵᱚ ᱴᱷᱮᱡ ᱠᱷᱚᱡ ᱜᱮ ᱡᱚᱛᱚ ᱟᱵᱚᱣᱟᱜ ᱵᱤᱪᱟᱹᱨ ᱟᱪᱟᱨ ᱡᱮ ᱛᱤᱱᱟᱹᱜ ᱱᱟᱯᱟᱭᱟ, ᱦᱮᱸ, ᱱᱚᱣᱟ ᱫᱚ ᱡᱟᱦᱟᱸᱭ ᱠᱚ ᱱᱚᱣᱟ ᱠᱚ ᱱᱤᱭᱟᱹ ᱠᱚ ᱤᱭᱟᱹᱭᱮᱫᱟ, ᱩᱱᱠᱩ ᱠᱚ ᱵᱟᱲᱟᱭᱟ᱾ ᱟᱛᱳ ᱚᱲᱟᱜ ᱨᱮ ᱱᱚᱜᱼᱚᱭ ᱟᱵᱚᱣᱟᱜ ᱡᱮ ᱡᱮᱢᱚᱱ ᱟᱛᱳ ᱨᱮ ᱫᱩᱲᱩᱵ ᱮᱱᱟ, ᱛᱟᱨᱯᱚᱨ ᱟᱵᱚ ᱡᱟᱦᱟᱸ ᱟᱲᱯᱩᱲᱥᱤ ᱢᱤᱫᱴᱟᱝ ᱢᱮᱱᱟᱜᱼᱟ, ᱢᱚᱬᱮ ᱟᱛᱳ, ᱛᱟᱨᱯᱚᱨᱮ ᱤᱭᱟᱹ ᱦᱟᱱᱛᱮ ᱡᱟ ᱠᱳᱨᱴ ᱨᱮ ᱡᱮᱢᱚᱱ ᱜᱮ ᱫᱷᱟᱯ ᱫᱷᱟᱯ ᱢᱮᱱᱟᱜᱼᱟ, ᱱᱚᱣᱟ ᱨᱮᱦᱚᱸ ᱫᱷᱟᱯ ᱫᱷᱟᱯ ᱜᱮ ᱢᱮᱱᱟᱜᱼᱟ᱾ ᱦᱮᱸ, ᱱᱚᱜᱼᱚᱭ ᱡᱮᱢᱚᱱ ᱟᱛᱳ ᱢᱟᱹᱡᱷᱤ ᱢᱟᱰᱮᱨ, ᱜᱨᱟᱢ ᱥᱚᱵᱷᱟ᱾ ᱦᱮᱸ, ᱜᱨᱟᱢ ᱥᱚᱵᱷᱟ᱾ ᱟᱨ ᱛᱟᱨᱯᱚᱨᱮ ᱯᱚᱲᱚᱥ ᱢᱟᱹᱡᱷᱤ ᱢᱟᱰᱮᱨ, ᱱᱚᱣᱟ ᱫᱚ ᱚᱧᱪᱚᱞᱮᱢ ᱢᱮᱱ ᱫᱟᱲᱮᱭᱟᱜᱼᱟ᱾ ᱚᱧᱪᱚᱞᱮᱢ ᱢᱮᱱ ᱫᱟᱲᱮᱭᱟᱜᱼᱟ, ᱠᱤᱝᱵᱟ ᱢᱚᱬᱮ ᱟᱛᱳ ᱨᱮᱱ ᱢᱟᱹᱡᱷᱤ, ᱢᱚᱬᱮ ᱜᱚᱴᱮᱡ ᱢᱟᱹᱡᱷᱤ, ᱱᱚᱜᱼᱚ ᱱᱚᱝᱠᱟ᱾ ᱦᱮᱸ᱾ ᱱᱚᱜᱼᱚ ᱱᱚᱝᱠᱟ ᱠᱚ ᱫᱩᱲᱩᱵᱼᱟ᱾ ᱛᱟᱦᱞᱮ ᱟᱨ ᱱᱚᱣᱟ ᱠᱚᱫᱚ ᱟᱠᱚ ᱞᱮᱠᱟ ᱠᱟᱛᱮ ᱠᱚ ᱧᱩᱢ ᱠᱮᱫᱟ, ᱟᱨ ᱟᱵᱚ ᱫᱚ ᱟᱯᱮᱭᱟᱜ ᱫᱚ ᱵᱟᱝ ᱵᱩᱝ ᱠᱟᱱ ᱛᱟᱯᱮᱭᱟ᱾ ᱦᱮᱸ᱾ ᱟᱨ ᱟᱵᱚᱣᱟᱜ, ᱢᱟᱱᱮ, ᱟᱵᱚᱣᱟᱜ ᱥᱟᱹᱨᱤ, ᱟᱵᱚ ᱜᱮ, ᱢᱟᱱᱮ, ᱥᱟᱹᱨᱤ ᱥᱟᱹᱨᱤ ᱵᱟᱵᱚᱱ ᱵᱟᱛᱟᱣ ᱠᱟᱜ ᱛᱮᱜᱮ ᱛᱚ ᱚᱱᱟ ᱥᱟᱹᱨᱤ ᱫᱷᱚᱨᱚᱢ ᱫᱚ ᱮᱲᱮ ᱫᱷᱚᱨᱚᱢ ᱠᱟᱱ ᱛᱟᱵᱚᱱᱟ᱾ ᱦᱳᱭ, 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 ᱦᱳᱭ᱾ ᱥᱟᱺᱜᱤᱧ ᱨᱮᱱᱟᱜ ᱫᱚ ᱛᱤᱱᱟᱹᱜ ᱥᱟᱺᱜᱤᱧᱮᱢ ᱵᱤᱪᱟᱹᱨᱟ? ᱱᱤᱡᱮᱨᱟᱜ ᱥᱚᱝᱥᱟᱨ ᱨᱮᱱ ᱚᱲᱟᱜ ᱮᱨᱟ, ᱚᱲᱟᱜ ᱨᱮᱱ ᱜᱤᱫᱽᱨᱟᱹ ᱯᱤᱫᱽᱨᱟᱹ ᱜᱮ ᱵᱟᱭ ᱴᱷᱤᱠᱚᱜ ᱠᱟᱱᱟ᱾ ᱦᱮᱸ? ᱟᱨ ᱦᱚᱲᱟᱜ ᱪᱮᱫ ᱮᱢ ᱵᱤᱪᱟᱹᱨᱟ? ᱚᱱᱟ ᱥᱟᱹᱨᱤ ᱫᱷᱚᱨᱚᱢ ᱜᱮ ᱵᱟᱢ ᱥᱟᱵ ᱫᱚᱦᱚ ᱫᱟᱲᱮᱭᱟᱜ ᱠᱟᱱᱟ ᱵᱚᱱ᱾ ᱟᱨ ᱫᱤᱥᱚᱢ ᱨᱮᱱᱟᱜ ᱥᱟᱹᱨᱤ ᱫᱷᱚᱨᱚᱢ ᱫᱟᱲᱮᱭᱟᱜ ᱟᱢ? ᱵᱟᱝ᱾ ᱟᱫᱚ ᱚᱱᱟᱛᱮ ᱱᱤᱛᱚᱜ ᱡᱟᱦᱟᱸ ᱠᱚ ᱚᱱᱟ ᱤᱭᱩᱴᱩᱵᱽ ᱛᱟᱞᱟᱛᱤᱧ ᱯᱟᱥᱱᱟᱣ ᱮᱫᱟ, ᱡᱩᱫᱤᱭᱳ ᱢᱟᱱᱮ ᱱᱤᱛᱚ ᱥᱟᱵᱷᱟᱵᱤᱠ ᱞᱮᱠᱟ ᱛᱮᱜᱤᱧ ᱨᱚᱲ ᱠᱟᱱᱟ, ᱠᱤᱱᱛᱩ ᱚᱱᱟ ᱨᱚᱲ ᱨᱮᱱᱟᱜ ᱤᱧᱟᱹᱜ ᱛᱟᱛᱯᱚᱨᱡᱚ ᱫᱚ ᱫᱚᱢᱮ ᱜᱟᱹᱦᱤᱨ ᱜᱮᱭᱟ᱾ ᱦᱮᱸ, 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 ᱦᱮᱸ᱾ ᱢᱟᱱᱮ, ᱱᱚᱰᱮ ᱮᱲᱮ ᱵᱟᱹᱧ ᱥᱟᱢᱵᱟᱣ ᱦᱚᱪᱚᱣᱟᱜᱼᱟ᱾ ᱵᱟᱝ, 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 ᱮᱠᱫᱚᱢ ᱟᱞᱚ᱾ ᱦᱮᱸ᱾ ᱤᱧ ᱟᱥᱚᱞᱮ ᱚᱱᱟ ᱠᱚ ᱠᱷᱚᱡ ᱜᱮ ᱟᱢᱟᱜ ᱱᱚᱜᱼᱚᱭ ᱡᱮ ᱨᱚᱲ ᱜᱟᱞᱢᱟᱨᱟᱣ ᱨᱮᱱᱟᱜ ᱢᱤᱫᱴᱟᱝ ᱥᱤᱵᱤᱞ᱾ ᱦᱮᱸ, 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 ᱦᱮᱸ᱾ ᱢᱤᱫᱴᱮᱱ ᱦᱚᱲ ᱥᱟᱞᱟᱜ ᱢᱤᱫᱴᱮᱱ ᱦᱚᱲᱮ ᱜᱟᱞᱢᱟᱨᱟᱜ ᱠᱟᱱᱟ, ᱱᱚᱣᱟ ᱟᱸᱡᱚᱢ ᱨᱮ ᱡᱮ ᱱᱚᱜᱼᱚᱭ ᱡᱮ ᱢᱤᱫᱴᱟᱝ ᱥᱤᱵᱤᱞ ᱨᱚᱲ ᱥᱮ ᱚᱱᱟ ᱵᱩᱡᱷᱟᱹᱣ, ᱟᱹᱲᱤᱥ ᱵᱟᱝ ᱦᱤᱡᱩᱜ, ᱱᱚᱜᱼᱚᱭ ᱡᱮ ᱢᱤᱫᱴᱟᱝ ᱡᱤᱱᱤᱥ, ᱛᱚᱵᱮ ᱟᱢ ᱱᱚᱣᱟ ᱡᱟᱭᱜᱟ ᱨᱮᱢ ᱥᱮᱴᱮᱨ ᱫᱟᱲᱮᱭᱟᱜᱼᱟ᱾ ᱦᱮᱸ, ᱦᱮᱸ, ᱦᱮᱸ᱾ ᱦᱚᱲ ᱫᱚ ᱦᱟᱱᱟ ᱱᱟᱣᱟᱭ ᱵᱟᱠᱷᱮᱲ ᱦᱚᱪᱚᱣᱟᱭ ᱢᱮᱥᱮ, ᱵᱟᱠᱷᱮᱲ ᱦᱚᱪᱚᱣᱟᱭ ᱢᱮ, ᱡᱟᱜᱮ ᱵᱟᱠᱷᱮᱲ ᱠᱮᱫ᱾ ᱦᱮᱸ, ᱦᱮᱸ᱾ ᱠᱤᱱᱛᱩ ᱟᱢ ᱫᱚ ᱟᱞᱚᱢ ᱟᱹᱲᱤᱥᱚᱜᱼᱟ᱾ ᱦᱮᱸ, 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 ᱦᱮᱸ᱾ ᱩᱱᱤ ᱟᱨᱚ ᱢᱮᱱ ᱦᱚᱪᱚᱭ ᱢᱮ, ᱛᱟᱨᱯᱚᱨᱮ ᱟᱨᱦᱚᱸ ᱞᱟᱹᱭᱟᱭ ᱢᱮ᱾ ᱦᱮᱸ, ᱦᱮᱸ, ᱦᱮᱸ᱾ ᱟᱫᱚ ᱱᱚᱣᱟ ᱫᱚ, ᱢᱟᱱᱮ ᱤᱧ ᱦᱚᱸ ᱛᱚ ᱡᱚᱛᱚ ᱦᱚᱲ ᱜᱮᱛᱚ ᱢᱤᱫᱴᱮᱡ ᱵᱚᱭᱚᱥ ᱫᱚᱵᱚᱱ ᱠᱨᱚᱥ ᱤᱫᱤᱭᱟ ᱥᱮ᱾ ᱮᱠᱫᱚᱢ᱾ ᱦᱮᱸ᱾ ᱟᱫᱚ ᱡᱚᱠᱷᱚᱱ ᱚᱞᱯᱚ ᱵᱚᱭᱚᱥ ᱨᱮᱫᱚ ᱡᱚᱛᱚ ᱦᱚᱲ ᱜᱮ ᱢᱟᱱᱮ ᱢᱤᱫᱴᱮᱱ ᱛᱟᱣᱟ ᱡᱩᱫᱤᱢ ᱞᱚᱞᱚ ᱠᱟᱜᱼᱟ, ᱛᱟᱣᱟ, ᱥᱮᱸᱜᱮᱞ ᱨᱮᱱᱟᱜ ᱫᱟᱨᱟᱝ ᱫᱟᱨᱟᱝ ᱨᱮ, ᱟᱨ ᱚᱱᱟ ᱨᱮ ᱡᱩᱫᱤ ᱫᱟᱜ ᱮᱢ ᱫᱩᱞ ᱠᱟᱜᱼᱟ, ᱪᱷᱚᱝ ᱜᱚᱰᱚ ᱜᱚᱰᱚ ᱜᱚᱫᱚᱜᱼᱟ᱾ ᱦᱮᱸ? ᱦᱮᱸ, ᱦᱮᱸ᱾ ᱟᱫᱚ ᱟᱵᱚᱣᱟᱜ ᱡᱤᱭᱚᱱ ᱦᱚᱸ ᱚᱱᱠᱟ ᱪᱷᱚᱝ ᱜᱚᱰᱚ ᱜᱚᱰᱚ ᱡᱤᱭᱚᱱ ᱠᱟᱱᱟ᱾ ᱦᱮᱸ᱾ ᱟᱫᱚ ᱛᱟᱦᱞᱮ ᱤᱧ ᱫᱚ ᱚᱱᱮ ᱚᱱᱠᱟ, ᱢᱟᱱᱮ, ᱤᱧ ᱦᱚᱸ ᱚᱱᱠᱟ ᱱᱚᱣᱟ ᱡᱩᱠᱛᱤᱵᱟᱫᱤ ᱛᱮᱜᱮ ᱛᱩᱯᱩᱫ ᱛᱟᱯᱟᱢ ᱠᱟᱹᱭᱡᱟᱹ ᱠᱷᱟᱹᱯᱟᱹᱨᱤ ᱛᱟᱞᱟ ᱛᱮᱜᱮ ᱱᱤᱛᱚᱜ ᱫᱚ ᱤᱧ ᱦᱚᱸ ᱟᱥᱛᱮ ᱟᱥᱛᱮ ᱛᱮ ᱵᱨᱮᱱ ᱫᱚ, ᱦᱟᱛᱟᱝ ᱫᱚ ᱚᱱᱮᱠᱴᱟ ᱢᱮᱪᱤᱭᱳᱨ ᱦᱮᱡ ᱠᱟᱱ ᱛᱤᱧᱟᱹ ᱡᱮ ᱱᱚᱣᱟ ᱫᱚ ᱱᱚᱝᱠᱟᱱ ᱜᱮᱭᱟ, ᱥᱟᱦᱟᱣ ᱦᱩᱭᱩᱜᱼᱟ᱾ ᱥᱟᱦᱟᱣ ᱦᱩᱭᱩᱜᱼᱟ, ᱵᱟᱝ, ᱵᱷᱟᱜᱮ ᱠᱟᱹᱢᱤ ᱞᱟᱹᱜᱤᱫ ᱫᱚ ᱥᱟᱦᱟᱣ ᱦᱩᱭᱩᱜᱼᱟ᱾ ᱦᱮᱸ, ᱟᱫᱚ ᱛᱟᱦᱞᱮ ᱟᱢ ᱟᱹᱰᱤ ᱜᱟᱱ ᱠᱚ, ᱢᱟᱱᱮ ᱠᱚ ᱞᱟᱯᱟ ᱞᱩᱸᱰᱟᱹ ᱜᱚᱫ ᱢᱮᱭᱟ ᱴᱟᱴᱠᱟ ᱴᱟᱴᱠᱟ ᱜᱮ᱾ ᱦᱮᱸ, ᱦᱮᱸ᱾ ᱦᱮᱸ, ᱟᱫᱚ ᱚᱱᱟ ᱠᱚᱫᱚ ᱥᱟᱦᱟᱣ ᱦᱩᱭᱩᱜᱼᱟ᱾ ᱦᱮᱸ, ᱦᱮᱸ, ᱦᱮᱸ᱾ ᱮᱠᱫᱚᱢ, ᱢᱟᱱᱮ, ᱞᱟᱦᱟ ᱛᱮᱫᱚ ᱟᱢ ᱫᱚ ᱥᱟᱦᱟᱣ ᱢᱮ, ᱥᱟᱦᱟᱣ᱾ ᱦᱮᱸ, ᱦᱮᱸ᱾ ᱡᱩᱫᱤᱢ ᱥᱟᱦᱟᱣ ᱫᱟᱲᱮ ᱛᱟᱦᱮᱱ ᱛᱟᱢᱟ, ᱛᱟᱦᱞᱮ ᱠᱷᱟᱱ ᱟᱢ ᱡᱤᱛᱠᱟᱹᱨ ᱫᱟᱲᱮᱭᱟᱜᱼᱟ᱾ ᱦᱮᱸ, ᱢᱟᱱᱮ, ᱟᱨ ᱥᱟᱦᱟᱣ ᱡᱩᱫᱤ ᱥᱟᱦᱟᱣ ᱫᱟᱲᱮ ᱵᱟᱹᱱᱩᱜ ᱛᱟᱢᱟ, ᱥᱟᱹᱨᱤ ᱫᱷᱚᱨᱚᱢ ᱫᱟᱲᱮᱭᱟᱜᱼᱟ᱾ ᱥᱟᱹᱨᱤ ᱫᱷᱚᱨᱚᱢ ᱫᱟᱲᱮᱭᱟᱜ ᱟᱢ, ᱡᱤᱛᱠᱟᱹᱨ ᱫᱟᱲᱮᱭᱟᱜ ᱟᱢ᱾ ᱦᱮᱸ, ᱦᱮᱸ᱾ ᱟᱨ ᱥᱟᱦᱟᱣ ᱫᱟᱲᱮ ᱡᱩᱫᱤ ᱵᱟᱹᱱᱩᱜ ᱛᱟᱢᱟ, ᱫᱷᱳᱨᱡᱚ ᱥᱚᱠᱛᱤ ᱡᱩᱫᱤ ᱵᱟᱹᱱᱩᱜ ᱛᱟᱢᱟ, ᱦᱮᱸ, ᱦᱮᱸ, ᱦᱮᱸ᱾ ᱛᱟᱦᱞᱮ ᱠᱷᱟᱡ ᱫᱚ ᱚᱱᱠᱟᱱ ᱠᱟᱹᱢᱤ ᱠᱷᱚᱡ ᱫᱚ ᱢᱟᱱᱮ, ᱛᱤᱭᱮ ᱴᱟᱸᱜᱟᱭᱮᱱᱟᱢ᱾ ᱦᱮᱸ, ᱟᱫᱚ ᱵᱤᱵᱷᱤᱱᱱᱚ ᱦᱚᱲ ᱵᱤᱵᱷᱤᱱᱱᱚ ᱨᱚᱠᱚᱢ ᱡᱩᱠᱛᱤ ᱠᱚ ᱮᱢᱟᱢᱟ, ᱵᱤᱵᱷᱤᱱᱱᱚ ᱨᱚᱠᱚᱢ ᱠᱟᱛᱷᱟ ᱠᱚ ᱢᱮᱛᱟᱫ ᱢᱮᱜᱮ᱾ ᱦᱮᱸ, ᱦᱮᱸ, ᱦᱮᱸ᱾ ᱟᱫᱚ ᱦᱚᱸᱜᱼᱚ ᱱᱚᱝᱠᱟ ᱨᱮᱫᱚ ᱨᱟᱸᱜᱟᱣ ᱮᱱ ᱥᱮ ᱩᱱᱤ ᱥᱟᱞᱟᱜ ᱦᱚᱸᱢ ᱡᱷᱚᱜᱽᱲᱟ ᱛᱟᱯᱟᱢ ᱮᱱ ᱜᱮᱢ, ᱵᱟᱠᱷᱮᱲ ᱟᱫᱮ ᱜᱮ ᱦᱟᱱᱟ ᱱᱟᱣᱟ, ᱟᱫᱚ ᱚᱱᱟ ᱮᱴᱟᱜ ᱨᱚᱠᱚᱢᱮ ᱯᱨᱚᱪᱟᱨ ᱠᱮᱫ ᱢᱮᱜᱮ᱾ ᱦᱮᱸ, ᱦᱮᱸ, ᱦᱮᱸ᱾ ᱫᱤᱱ ᱟᱢ ᱫᱚ ᱟᱢᱟᱜ ᱠᱟᱛᱷᱟ ᱵᱟᱠᱷᱮᱲ ᱤᱫᱤ ᱢᱮ᱾ ᱫᱤᱱ ᱠᱟᱞᱚᱢ ᱡᱮᱢᱚᱱ ᱚᱱᱟ ᱥᱟᱹᱨᱤ ᱫᱷᱚᱨᱚᱢ, ᱵᱤᱥᱥᱚ ᱥᱟᱹᱨᱤ ᱫᱷᱚᱨᱚᱢ ᱵᱟᱱᱟᱢ ᱟᱛᱮᱧ ᱚᱰᱚᱠ ᱞᱮᱱᱟ᱾ ᱟᱫᱚ ᱠᱚᱱᱚ ᱮᱠᱴᱟ ᱠᱟᱛᱷᱟ ᱯᱨᱚᱥᱚᱝᱜᱚ ᱛᱮ ᱡᱮ ᱤᱧ ᱫᱚ ᱥᱚᱢᱟᱡᱽ ᱞᱟᱹᱜᱤᱫ ᱵᱟᱱᱟᱢ ᱟᱛᱮ ᱤᱧ ᱯᱨᱚᱪᱟᱨᱤᱧ ᱚᱰᱚᱠ ᱠᱟᱱᱟ ᱥᱮ ᱠᱩᱲᱤ ᱯᱚᱴᱟᱧ ᱚᱰᱚᱠ ᱞᱮᱱᱟ? ᱚᱱᱟ ᱠᱟᱛᱷᱟ ᱯᱨᱚᱥᱚᱝᱜᱚ ᱞᱮᱠᱟᱛᱤᱧ ᱢᱮᱱ ᱞᱮᱫᱟ᱾ ᱚᱱᱟ ᱯᱨᱚᱪᱟᱨ ᱠᱚ ᱫᱷᱩᱨᱟᱹᱣ ᱮᱫᱟ ᱡᱮ ᱱᱩᱭ ᱫᱚ ᱥᱟᱹᱨᱤ ᱫᱷᱚᱨᱚᱢ ᱫᱚ ᱵᱟᱝ ᱠᱟᱱᱟ, ᱱᱩᱭ ᱫᱚ ᱠᱩᱲᱤ ᱯᱚᱴᱟ ᱥᱟᱹᱨᱤ ᱫᱷᱚᱨᱚᱢ ᱠᱟᱱᱟ᱾ ᱟᱫᱚ ᱟᱢ ᱫᱚ ᱯᱨᱚᱥᱚᱝᱜᱚ ᱦᱤᱥᱟᱹᱵ ᱛᱮ ᱚᱱᱟ ᱠᱟᱛᱷᱟ ᱫᱚᱢ ᱨᱟᱠᱟᱵ ᱞᱮᱫᱟ ᱡᱮ ᱤᱧᱟᱹᱜ ᱠᱟᱹᱢᱤ ᱪᱮᱫ ᱞᱟᱹᱜᱤᱫ ᱤᱧ ᱩᱰᱩᱠ ᱟᱠᱟᱱᱟ᱾ ᱦᱮᱸ, ᱦᱮᱸ᱾ ᱟᱫᱚ ᱢᱤᱫᱴᱟᱝ ᱜᱤᱫᱽᱨᱟᱹ ᱠᱷᱩᱵ ᱡᱳᱨ ᱤᱭᱩᱴᱤᱭᱩᱵ ᱨᱮ ᱯᱨᱚᱪᱟᱨ ᱠᱚ ᱫᱷᱩᱨᱟᱹᱣ ᱮᱱᱟ ᱡᱮ ᱱᱩᱭ ᱫᱚ ᱥᱟᱹᱨᱤ ᱫᱷᱚᱨᱚᱢ ᱫᱚ ᱵᱟᱝ ᱠᱟᱱᱟ, ᱠᱩᱲᱤ ᱯᱚᱴᱟᱢ᱾ ᱟᱫᱚ ᱡᱚᱠᱷᱚᱱ ᱟᱫᱚ ᱚᱱᱠᱟ ᱥᱟᱵ ᱵᱟᱲᱟ ᱦᱩᱭᱱᱟ, ᱟᱫᱚᱧ ᱞᱟᱹᱭ, "ᱦᱮᱸ ᱵᱟᱹᱵᱩ, ᱴᱷᱤᱠ ᱮᱢ ᱧᱮᱞ ᱟᱠᱟᱫᱤᱧᱟ, ᱮᱠᱫᱚᱢ ᱥᱟᱹᱨᱤ ᱥᱟᱹᱨᱤ ᱜᱮᱢ ᱧᱮᱞ ᱟᱠᱟᱫᱤᱧᱟ᱾ ᱦᱮᱸ, ᱛᱟᱦᱞᱮ ᱠᱩᱲᱤᱧ ᱯᱚᱴᱟᱣ ᱟᱠᱟᱫ ᱠᱚᱣᱟ, ᱛᱟᱦᱞᱮ ᱟᱢ ᱟᱭᱳ ᱜᱮ ᱯᱳᱭᱞᱳᱧ ᱯᱚᱴᱟᱣ ᱠᱟᱛᱮ ᱵᱟᱵᱟ ᱦᱟᱧ ᱢᱮᱛᱟᱹᱧ ᱠᱚ ᱫᱚ᱾" ᱤᱧ ᱢᱮᱛᱟᱢ ᱠᱟᱱᱟ, ᱵᱟᱹᱲᱤᱡ ᱠᱟᱛᱷᱟ ᱫᱚ ᱴᱟᱴᱠᱟ ᱠᱚ ᱵᱩᱡᱽ ᱜᱚᱫᱟ᱾ ᱱᱚᱜᱼᱚᱭ ᱧᱮᱞ ᱢᱮ, ᱟᱥᱚᱞ ᱤᱧ ᱪᱮᱫ ᱯᱨᱚᱥᱚᱝᱜᱚ ᱛᱮ ᱪᱮᱫᱟᱜ ᱤᱧ ᱢᱮᱱᱫᱟ ᱱᱚᱣᱟ, ᱠᱤᱱᱛᱩ ᱦᱟᱱᱟ ᱡᱤᱱᱤᱥ ᱫᱚ ᱵᱟᱭ ᱵᱩᱡᱽ ᱫᱟᱲᱮᱭᱟᱫᱟ᱾ ᱵᱟᱝ᱾ ᱦᱮᱸ᱾ ᱟᱫᱚ ᱤᱧ ᱢᱮᱱᱫᱟ, ᱵᱟᱵᱟᱭ ᱢᱮ, ᱟᱨ ᱵᱤᱥᱥᱚ ᱫᱷᱚᱨᱢᱚ ᱥᱚᱢᱢᱮᱞᱚᱱ 29, 30 ᱥᱮᱴᱮᱨ, 1 ᱚᱠᱴᱳᱵᱚᱨ ᱨᱮ ᱟᱢ ᱫᱚ ᱯᱚᱱ ᱥᱤᱫᱤ ᱦᱤᱡᱩᱜ ᱢᱮ ᱟᱢ ᱟᱭᱳ ᱛᱮ᱾ ᱪᱮᱫᱟᱜ? ᱤᱧ ᱫᱚ, ᱢᱟᱱᱮ, ᱤᱧ ᱢᱟ ᱟᱹᱰᱤ ᱵᱟᱨ ᱠᱚ ᱵᱟᱯᱞᱟᱧ ᱠᱟᱱᱟ᱾ ᱦᱮᱸ, ᱟᱫᱚ ᱡᱮ ᱵᱟᱨ ᱠᱚ ᱵᱟᱯᱞᱟᱧ ᱠᱟᱱᱟ, ᱛᱚ ᱵᱟᱨ ᱜᱮ ᱠᱚᱲᱟ ᱜᱤᱫᱽᱨᱟᱹ᱾ ᱟᱫᱚ ᱡᱟᱦᱟᱸᱭ ᱜᱤᱫᱽᱨᱟᱹᱭ ᱢᱮᱱ ᱠᱮᱫᱟ, ᱩᱱᱤ ᱡᱮᱦᱮᱛᱩ ᱟᱢ ᱦᱚᱸ ᱠᱚᱲᱟ ᱜᱤᱫᱽᱨᱟᱹ ᱠᱟᱱᱟᱢ, ᱛᱟᱦᱞᱮ ᱟᱢᱮ ᱛᱟᱦᱞᱮᱧ ᱵᱟᱯᱞᱟ ᱠᱟᱱᱟ, ᱛᱚᱵᱮ ᱛᱚ ᱟᱢ ᱫᱚ ᱱᱤᱛᱚᱜ ᱢᱤᱛᱟᱹᱧ ᱠᱟᱱᱟ ᱠᱩᱲᱤ ᱯᱚᱴᱟᱣ᱾ ᱛᱟᱦᱞᱮ ᱟᱢᱮ ᱜᱮ ᱯᱳᱭᱞᱳᱧ ᱠᱩᱲᱤ ᱫᱚᱧ ᱯᱚᱴᱟᱣ ᱠᱟᱱᱟ, ᱛᱚᱵᱮ ᱛᱚ ᱟᱢ ᱫᱚ ᱜᱤᱫᱽᱨᱟᱹ ᱟᱠᱟᱫ ᱢᱮᱭᱟ᱾ ᱵᱟᱵᱟᱭ ᱢᱮ᱾ ᱛᱚ ᱞᱟᱡᱟᱣ ᱫᱚ ᱩᱱᱤ ᱜᱤᱫᱽᱨᱟᱹ ᱟᱨᱦᱚᱸᱭ ᱨᱚᱲᱟ᱾ ᱵᱟᱝ, ᱵᱟᱝ, ᱚᱱᱮ ᱛᱚᱧ ᱢᱮᱱ, ᱱᱩᱠᱩ ᱵᱟᱹᱲᱤᱡ ᱠᱟᱛᱷᱟ ᱫᱚ ᱟᱹᱰᱤ ᱡᱳᱨᱮ ᱧᱮᱞ ᱧᱟᱢ ᱜᱚᱫ ᱠᱮᱫᱟ, ᱦᱮᱸ? ᱦᱳᱭ᱾ ᱟᱨ ᱚᱱᱟ ᱵᱷᱤᱛᱤᱨ ᱨᱮ ᱡᱮ ᱛᱤᱱ ᱢᱟᱨᱟᱝ ᱠᱟᱛᱷᱟᱧ ᱢᱮᱱ ᱠᱟᱫᱟ, ᱚᱱᱟ ᱫᱚ ᱵᱟᱢ ᱵᱩᱡᱽ ᱛᱤᱭᱳᱜ ᱫᱟᱲᱮᱭᱟᱜᱼᱟ᱾ ᱦᱮᱸ᱾ ᱟᱫᱚ ᱮᱠᱫᱚᱢ ᱪᱩᱯ ᱩᱛᱟᱹᱨ ᱮᱱᱟ ᱠᱚ, ᱵᱩᱡᱽ ᱫᱟᱢ? ᱡᱚᱠᱷᱚᱱᱤᱧ ᱢᱮᱛᱟᱭ ᱠᱟᱱᱟ, "ᱵᱟᱵᱟ, ᱤᱧ ᱢᱮ ᱱᱚᱣᱟ ᱫᱚ", ᱩᱱᱤ ᱫᱚ, ᱩᱱᱤ ᱜᱤᱫᱽᱨᱟᱹ ᱵᱚᱦᱚᱜ ᱨᱮ ᱛᱟᱦᱮᱸ ᱜᱮ ᱵᱟᱝ ᱡᱮ ᱤᱧ ᱵᱟᱵᱟ ᱦᱚᱪᱚᱧᱟ᱾ ᱟᱫᱚᱧ ᱢᱮᱛᱟᱭ ᱠᱟᱱᱟ, "ᱟᱢ ᱟᱭᱳ ᱠᱚ ᱠᱩᱞᱤᱧ ᱢᱮ, ᱯᱚᱴᱟᱣ ᱞᱮᱫᱮᱧ ᱥᱮ ᱵᱟᱝ?" ᱛᱚ ᱤᱧ ᱫᱚ ᱠᱟᱹᱴᱤᱡ ᱢᱚᱡᱟ ᱧᱚᱜ ᱠᱟᱛᱮ ᱜᱤᱧ, ᱱᱮᱛᱟᱨ ᱫᱚ ᱤᱧ ᱚᱱᱠᱟ ᱫᱚᱢᱮ ᱠᱚ ᱟᱠᱨᱚᱢᱚᱱ ᱠᱟᱹᱫᱤᱧ ᱠᱷᱟᱱ ᱟᱫᱚ ᱨᱟᱹᱥᱠᱟᱹ ᱜᱤᱧ ᱵᱩᱡᱷᱟᱹᱣᱟ ᱡᱮ ᱱᱚᱣᱟ ᱠᱚᱜᱮ ᱤᱧᱟᱹᱜ ᱯᱟᱣᱱᱟ᱾ ᱵᱟᱝ, ᱵᱟᱝ, ᱦᱮᱸ, ᱱᱚᱣᱟ ᱫᱚ ᱮᱠᱴᱩ ᱫᱷᱳᱨᱡᱚ, ᱠᱟᱛᱷᱟ ᱠᱚᱫᱚ ᱫᱷᱳᱨᱡᱚ ᱮᱵᱚᱝ ᱨᱟᱹᱜᱤ ᱵᱟᱝ ᱜᱟᱱᱚᱜᱼᱟ᱾ ᱵᱟᱝ, ᱵᱟᱝ᱾ ᱨᱟᱹᱜᱤ ᱟᱠᱟᱱ ᱥᱮᱢ ᱮᱵᱚᱝ ᱮᱢ ᱟᱹᱲᱤᱥ ᱟᱠᱟᱱ ᱥᱮ, ᱦᱮᱸ, ᱦᱮᱸ᱾ ᱛᱟᱦᱚᱞᱮ ᱠᱤᱱᱛᱩ ᱟᱫᱚ ᱱᱚᱝᱠᱟᱱ ᱠᱟᱹᱢᱤ ᱨᱮᱫᱚ ᱵᱟᱢ ᱛᱟᱦᱮᱸ ᱫᱟᱲᱮᱭᱟᱜᱼᱟ᱾ ᱵᱟᱝ, ᱵᱟᱝ᱾ ᱢᱟᱱᱮ ᱵᱟᱢ ᱥᱟᱠᱥᱮᱥ ᱫᱟᱲᱮᱭᱟᱜᱼᱟ᱾ ᱦᱮᱸ᱾ ᱟᱢ ᱫᱚ, ᱦᱮᱸ᱾ ᱟᱪᱪᱷᱟ, ᱴᱷᱤᱠᱟᱹᱱ ᱜᱮᱭᱟ, ᱱᱚᱣᱟ ᱫᱚ ᱦᱟᱸᱜ ᱟᱫᱚ ᱧᱤᱫᱟᱹ ᱦᱚᱸ ᱧᱤᱫᱟᱹ ᱜᱚᱫ ᱮᱱᱟ᱾ ᱦᱮᱸ, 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 ᱴᱷᱤᱠ ᱜᱮᱭᱟ, ᱯᱚᱨᱚᱵᱚᱨᱛᱤ ᱟᱨᱚ ᱞᱟᱝ ᱚᱱᱠᱟ ᱵᱚ ᱜᱟᱞᱢᱟᱨᱟᱣᱟ᱾ ᱦᱮᱸ, ᱦᱮᱸ, ᱦᱮᱸ᱾ ᱟᱨ ᱱᱚᱝᱠᱟ ᱢᱟᱱᱮ ᱤᱧ ᱦᱚᱸ ᱪᱮᱫ ᱥᱟᱨᱟ ᱠᱷᱚᱱ ᱤᱧ ᱱᱤᱛᱚᱜ ᱫᱚᱧ ᱠᱟᱹᱢᱤ ᱠᱟᱱ ᱜᱮᱭᱟ, ᱠᱟᱹᱢᱤ ᱛᱟᱞᱟ ᱜᱤᱧ ᱜᱟᱞᱢᱟᱨᱟᱣ ᱠᱟᱱᱟ᱾ ᱤᱧᱟᱹᱜ ᱫᱚ ᱚᱱᱟ ᱟᱞᱟᱫᱟ ᱠᱟᱛᱮ ᱢᱟ ᱜᱚᱝᱠᱮᱧ ᱜᱟᱞᱢᱟᱨᱟᱣᱟ, ᱦᱮᱸ, ᱥᱚᱢᱚᱭ ᱮᱢ ᱠᱟᱛᱮ ᱚᱱᱟ ᱜᱟᱞᱢᱟᱨᱟᱣ ᱜᱮ ᱤᱧᱟᱹᱜ ᱠᱤᱱᱛᱩ ᱛᱤ ᱫᱚ ᱪᱟᱞᱟᱜ ᱠᱟᱱ ᱛᱤᱧᱟᱹ᱾ ᱠᱟᱹᱢᱤ ᱠᱟᱹᱱᱟᱹᱧ᱾ ᱥᱚᱞᱟ ᱫᱚᱦᱚ ᱫᱚᱦᱚ ᱛᱤᱧ ᱠᱟᱹᱢᱤ ᱠᱟᱱᱟ, ᱵᱩᱡᱽ ᱫᱟᱢ? ᱦᱮᱸ᱾ ᱤᱧ ᱫᱚ ᱱᱩᱠᱩ ᱱᱚᱣᱟ ᱤᱭᱟᱹ ᱨᱮ, ᱱᱩᱠᱩ ᱥᱳᱢ ᱦᱮᱢᱵᱨᱚᱢ ᱮᱢ ᱵᱟᱲᱟᱭᱟ ᱥᱮ, ᱫᱩᱨᱚᱫᱚᱨᱥᱚᱱ ᱨᱮ? ᱦᱮᱸ, ᱟᱸᱡᱚᱢ ᱠᱟᱹᱫᱟᱹᱧ ᱥᱳᱢ ᱦᱮᱢᱵᱨᱚᱢ, ᱦᱮᱸ᱾ ᱟᱫᱚ ᱦᱳᱭ, ᱩᱱᱠᱩ ᱟᱹᱞᱤᱧ ᱫᱚ ᱢᱤᱫ ᱟᱹᱛᱩ ᱨᱮᱱ᱾ ᱦᱮᱸ, ᱥᱳᱢ ᱦᱮᱢᱵᱨᱚᱢ ᱛᱟᱹᱞᱤᱧ᱾ ᱟᱫᱚ ᱱᱤᱛᱚᱜ ᱫᱚ ᱚᱱᱮ ᱨᱟᱱ ᱛᱟᱞᱟ ᱛᱮᱜᱮ ᱥᱟᱹᱨᱤ ᱫᱷᱚᱨᱚᱢᱤᱧ ᱯᱟᱥᱱᱟᱣᱮᱫ ᱛᱟᱵᱚᱱᱟ᱾ ᱦᱮᱸ, ᱚᱸᱰᱮ ᱠᱷᱚᱱ ᱡᱟᱠ ᱢᱤᱫ ᱵᱟᱨ ᱯᱚᱭᱥᱟ ᱦᱤᱡᱩᱜ ᱠᱟᱱᱟ, ᱩᱱᱠᱩ ᱦᱚᱸ ᱨᱟᱱ ᱛᱮᱦᱚᱸ ᱠᱚ ᱵᱮᱥᱚᱜ ᱠᱟᱱᱟ᱾ ᱵᱟᱝ, ᱵᱷᱟᱜᱮ ᱠᱟᱛᱷᱟ᱾ ᱦᱮᱸ, ᱟᱹᱰᱤ ᱱᱟᱯᱟᱭ᱾ ᱟᱨ ᱱᱚᱣᱟ ᱢᱤᱫᱴᱮᱱ ᱫᱷᱚᱨᱚᱢ ᱠᱟᱛᱷᱟ ᱦᱚᱸ ᱯᱟᱥᱱᱟᱜ ᱠᱟᱱᱟ ᱡᱚᱛᱚ ᱡᱟᱹᱛᱤ ᱴᱷᱮᱡ᱾ ᱦᱮᱸ, ᱦᱮᱸ᱾ ᱟᱨ ᱵᱟᱝᱠᱷᱟᱱ ᱛᱤᱱᱟᱹᱜ ᱚᱲᱟᱜ ᱨᱮᱱᱟᱜ ᱡᱚᱢ ᱡᱚᱢ ᱛᱮ ᱵᱩᱨᱩ ᱨᱮ ᱦᱟᱹᱛᱤᱢ ᱛᱟᱲᱟᱣᱮᱭᱟ? ᱵᱟᱝ, ᱵᱟᱝ᱾ ᱦᱮᱸ᱾ ᱟᱫᱚ ᱟᱵᱚ ᱫᱚ ᱚᱱᱠᱟᱱ ᱥᱚᱝᱜᱚᱴᱷᱚᱱ ᱦᱚᱸᱛᱚ ᱚᱱᱠᱟ ᱩᱨᱤᱡ ᱥᱚᱝᱜᱚᱴᱷᱚᱱ ᱵᱟᱹᱱᱩᱜᱼᱟ᱾ ᱦᱮᱸ, ᱦᱮᱸ, ᱦᱮᱸ᱾ ᱡᱮ ᱢᱤᱫᱴᱟᱝ ᱚᱱᱠᱟᱱᱟᱜ ᱢᱤᱫᱴᱟᱝ ᱥᱚᱫᱚᱥᱥᱚ ᱠᱟᱛᱮ ᱚᱱᱟ ᱥᱚᱝᱜᱚᱴᱷᱚᱱ ᱛᱟᱞᱟᱛᱮ ᱱᱚᱣᱟ ᱠᱚ ᱠᱟᱹᱢᱤ ᱪᱟᱞᱟᱜᱼᱟ, ᱱᱚᱝᱠᱟᱱᱟᱜ ᱛᱚ ᱵᱟᱹᱱᱩᱜ ᱛᱟᱵᱚᱱᱟ᱾ ᱦᱮᱸ, ᱦᱮᱸ, ᱦᱮᱸ᱾ ᱚᱱᱟ ᱫᱚ ᱚᱱᱠᱟᱱ ᱥᱚᱝᱜᱚᱴᱷᱚᱱ ᱛᱟᱦᱮᱱ ᱞᱮᱠᱷᱟᱱ ᱫᱚ ᱥᱚᱫᱚᱥᱥᱚ ᱮᱵᱚᱝ ᱯᱷᱤ ᱞᱮᱠᱟ ᱠᱟᱛᱮ ᱡᱟᱦᱟᱸ ᱛᱤᱱᱟᱹᱜ ᱜᱮ ᱡᱟ ᱩᱰᱟᱹᱝ ᱜᱮ ᱡᱟᱦᱟᱸᱭ ᱮᱢᱚᱜ, ᱦᱮᱸ, ᱦᱮᱸ, ᱦᱮᱸ᱾ ᱮᱵᱚᱝ ᱚᱱᱟ ᱥᱚᱝᱜᱚᱴᱷᱚᱱ ᱛᱟᱞᱟᱛᱮ ᱯᱨᱚᱪᱟᱨ ᱞᱟᱹᱜᱤᱫ ᱠᱷᱚᱨᱚᱪ ᱠᱷᱚᱨᱪᱟ ᱫᱚ ᱢᱮᱱᱟᱜ ᱜᱮᱭᱟ ᱛᱚ, ᱢᱤᱫᱴᱟᱝ ᱡᱤᱱᱤᱥ ᱠᱚᱨᱛᱮ ᱜᱮᱞᱮ ᱫᱚ᱾ ᱦᱮᱸ, ᱦᱮᱸ᱾ ᱠᱷᱚᱨᱪᱟ ᱢᱮᱱᱟᱜ ᱵᱟᱠᱷᱟᱱ᱾ ᱫᱤᱱ ᱠᱟᱞᱚᱢ ᱞᱟᱹᱭᱟᱢ ᱠᱟᱹᱱᱟᱹᱧ, ᱟᱞᱮ ᱯᱷᱮᱵᱽᱨᱩᱣᱟᱨᱤ ᱢᱟᱥ ᱠᱷᱚᱱ ᱯᱨᱚᱪᱟᱨ ᱞᱮ ᱥᱩᱨᱩ ᱞᱮᱫᱟ᱾ ᱯᱷᱮᱵᱽᱨᱩᱣᱟᱨᱤ ᱢᱟᱥ ᱠᱷᱚᱱ ᱥᱮᱯᱴᱮᱢᱵᱚᱨ 29, ᱮᱠᱫᱚᱢ ᱚᱠᱴᱳᱵᱚᱨ ᱨᱮ, February, March, April, May, June, July, August, September, October 1 ᱛᱟᱹᱨᱤᱠᱷ ᱦᱟᱹᱨᱤᱡ, ᱢᱟᱱᱮ 8 ᱢᱟᱥ ᱜᱟᱹᱰᱤ ᱞᱮ ᱪᱟᱞᱟᱣ ᱞᱮᱫᱟ, 8 ᱢᱟᱥ᱾ ᱢᱤᱫ ᱫᱤᱱ ᱨᱮ ᱜᱟᱹᱰᱤ ᱵᱟᱝ ᱛᱟᱦᱮᱱᱟ, ᱮᱵᱚᱝ ᱢᱩᱱᱤᱥ ᱞᱮᱫ ᱠᱚᱣᱟᱹᱧ, ᱵᱩᱡᱽ ᱫᱟᱢ? ᱦᱮᱸ, ᱟᱫᱚ ᱛᱟᱦᱚᱞᱮ ᱟᱢ ᱢᱮᱱᱟ ᱠᱷᱚᱨᱪᱟ ᱚᱠᱟᱨᱮᱢ ᱧᱟᱢᱟ? ᱤᱧ ᱫᱚ ᱠᱷᱚᱨᱪᱟ ᱫᱚ ᱤᱧᱟᱹᱜ ᱪᱟᱹᱠᱨᱤ ᱛᱮᱦᱚᱸ ᱵᱟᱝ ᱪᱟᱞᱟᱜᱼᱟ ᱟᱨ ᱠᱚᱭ ᱛᱮᱦᱚᱸ ᱵᱟᱝ ᱪᱟᱞᱟᱜᱼᱟ᱾ ᱚᱱᱟ ᱢᱮᱰᱤᱥᱤᱱ ᱤᱧ, ᱚᱱᱟ ᱯᱤᱭᱳ ᱵᱩᱱᱤᱭᱟᱜ ᱥᱟᱹᱨᱤ ᱫᱷᱚᱨᱚᱢ ᱥᱟᱱᱛᱟᱲ ᱢᱮᱰᱤᱥᱤᱱ, ᱚᱱᱟ ᱩᱱ ᱫᱚ ᱠᱚᱢ ᱛᱤᱧ ᱮᱢᱟ ᱠᱚᱣᱟ, ᱵᱩᱡᱽ ᱫᱟᱢ? ᱟᱪᱪᱷᱟ᱾ ᱦᱮᱸ, ᱚᱱᱟ ᱨᱮᱜᱮ ᱵᱟᱨ ᱫᱷᱟᱣ ᱵᱟᱨ ᱫᱷᱟᱣ ᱛᱮ ᱤᱧᱟᱹᱜ ᱴᱳᱴᱟᱞ ᱠᱷᱚᱨᱪᱟᱧ ᱦᱤᱥᱟᱹᱵ ᱠᱮᱫᱟ, ᱯᱨᱟᱭ 6 ᱞᱟᱠᱷᱮᱨ ᱠᱟᱪᱷᱟ ᱠᱟᱪᱷᱤ ᱵᱟᱨ ᱫᱷᱟᱣ ᱵᱟᱨ ᱫᱷᱟᱣ ᱛᱮ᱾ ᱟᱪᱪᱷᱟ, ᱟᱪᱪᱷᱟ᱾ ᱛᱟᱦᱚᱞᱮ ᱟᱞᱮ ᱯᱷᱟᱭᱴᱟᱨ ᱜᱨᱩᱯ ᱠᱷᱚᱱ ᱢᱟᱛᱨᱚ 11,000 ᱴᱟᱠᱟ ᱪᱟᱸᱫᱟ ᱞᱮ ᱨᱟᱠᱟᱵ ᱞᱮᱫᱟ᱾ ᱟᱪᱪᱷᱟ᱾ ᱟᱫᱚ 11,000 ᱴᱟᱠᱟ ᱛᱮ ᱵᱤᱥᱥᱚ ᱫᱷᱚᱨᱢᱚ ᱥᱚᱢᱢᱮᱞᱚᱱ ᱦᱩᱭᱩᱜᱼᱟ? ᱵᱟᱝ, ᱢᱟᱛᱷᱟ ᱠᱷᱟᱨᱟᱯᱚᱜ᱾ ᱫᱮᱠᱷᱟᱣ ᱢᱮ ᱟᱹᱰᱤ ᱜᱟᱱ᱾ ᱢᱟ, ᱦᱮᱸ᱾ ᱟᱫᱚ ᱛᱟᱦᱚᱞᱮ ᱱᱤᱛᱚᱜ ᱫᱚ, ᱟᱫᱚ ᱚᱱᱟ ᱦᱚᱛᱮᱡ ᱛᱮᱜᱮ, ᱟᱫᱚ ᱱᱚᱰᱮ ᱟᱞᱮ 2006 ᱥᱟᱞ ᱨᱮ ᱥᱤᱞᱫᱟᱹ ᱠᱚᱞᱮᱡᱽ ᱠᱷᱚᱱ 73 ᱡᱚᱱ ᱜᱤᱫᱽᱨᱟᱹ ᱛᱮ ᱱᱚᱣᱟ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ ᱞᱮ ᱵᱮᱱᱟᱣ ᱟᱠᱟᱫᱼᱟ᱾ ᱟᱪᱪᱷᱟ᱾ ᱦᱮᱸ, ᱟᱫᱚ ᱱᱚᱣᱟ ᱠᱷᱚᱱ ᱟᱞᱮ ᱠᱚᱢᱤᱴᱤ ᱢᱮᱱᱟᱜ ᱠᱚᱣᱟ, ᱟᱫᱚ ᱤᱧ ᱫᱚ ᱦᱟᱸᱜ ᱱᱤᱛᱚᱜ ᱫᱚ, ᱤᱧ ᱫᱚ ᱦᱟᱸᱜ ᱨᱤᱥᱟᱨᱪ ᱨᱮ ᱢᱤᱱᱟᱹᱧᱟ, ᱠᱚᱢᱤᱴᱤ ᱨᱮᱠᱚ ᱪᱟᱞᱟᱣ ᱮᱫᱟ, ᱤᱧ ᱨᱮᱱ ᱚᱲᱟᱜ ᱮᱨᱟ ᱜᱮ, ᱜᱚᱢᱠᱮ, ᱮᱨᱟ ᱜᱮ ᱩᱱᱤ ᱜᱮ ᱦᱟᱸᱜ ᱥᱚᱢᱯᱟᱫᱤᱠᱟ, ᱤᱧ ᱢᱟᱨᱟᱝ ᱫᱟᱫᱟ ᱫᱚ ᱥᱚᱵᱷᱟᱯᱚᱛᱤ ᱢᱮᱱᱟᱭᱟ᱾ ᱦᱮᱸ, ᱟᱨᱚ ᱱᱚᱝᱠᱟ ᱠᱚᱢᱤᱴᱤ ᱢᱮᱱᱟᱜ ᱞᱮᱭᱟ, ᱟᱫᱚ ᱚᱱᱟ ᱠᱚᱢᱤᱴᱤ ᱠᱷᱚᱡ ᱜᱮ ᱚᱸᱰᱮ ᱢᱮᱢᱵᱟᱨ ᱠᱚ ᱦᱩᱭᱩᱜ ᱠᱟᱱᱟ, ᱟᱫᱚ ᱚᱱᱟ ᱨᱟᱱ ᱵᱤᱵᱷᱤᱱᱱᱚ ᱡᱮᱞᱟ ᱨᱤᱧ ᱯᱟᱴᱷᱟᱣ ᱮᱫᱟ᱾ ᱚᱸᱰᱮ ᱨᱟᱱ ᱫᱚ ᱪᱮᱫ ᱠᱚᱨᱮᱱᱟᱜ? ᱢᱟᱱᱮ ᱡᱟᱦᱟᱸ ᱛᱤᱱᱟᱹᱜ ᱠᱨᱚᱱᱤᱠ ᱨᱳᱜᱽ, ᱡᱟᱦᱟᱸ ᱛᱚ ᱮᱞᱳᱯᱮᱛᱷᱤ ᱠᱚᱛᱮ ᱵᱟᱝ ᱵᱮᱥᱚᱜ ᱠᱟᱱᱟ, ᱦᱮᱸ ᱥᱮ? ᱟᱪᱪᱷᱟ, ᱟᱪᱪᱷᱟ᱾ ᱧᱩᱨ ᱛᱟᱦᱮᱱ ᱠᱟᱱᱟ ᱠᱚ᱾ ᱱᱤᱛᱚᱜ ᱛᱚ ᱡᱚᱛᱚ ᱨᱟᱥᱟᱭᱱᱤᱠ ᱡᱩᱜᱽ ᱨᱮᱵᱚᱱ ᱵᱚᱥᱚᱵᱟᱥ ᱫᱟ ᱛᱚ, ᱨᱟᱥᱟᱭᱱᱤᱠ ᱠᱷᱟᱫᱽᱫᱚ ᱡᱩᱜᱽ ᱨᱮ᱾ ᱦᱮᱸ, ᱚᱱᱠᱟᱱᱟᱜ ᱨᱳᱜᱽ ᱜᱮ, ᱢᱟᱱᱮ ᱡᱚᱛᱚ ᱞᱮᱠᱟᱱᱟᱜ ᱨᱳᱜᱽ᱾ ᱟᱪᱪᱷᱟ, ᱟᱪᱪᱷᱟ᱾ ᱟᱫᱚ ᱩᱛᱛᱚᱨ ᱫᱤᱱᱟᱡᱽᱯᱩᱨ ᱠᱷᱚᱱᱟᱜ ᱢᱤᱱᱟᱞ ᱦᱟᱸᱥᱫᱟ, ᱦᱟᱸᱥᱫᱟ ᱵᱟᱹᱵᱩᱭ ᱥᱮᱴᱮᱨ ᱟᱠᱟᱱᱟ᱾ ᱟᱫᱚ ᱚᱱᱛᱮ ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱵᱤᱨᱵᱷᱩᱢ, ᱢᱟᱞᱫᱟ, ᱫᱟᱨᱡᱤᱞᱤᱝ, ᱱᱚᱣᱟ ᱠᱚᱨᱮ ᱨᱟᱱ ᱪᱟᱞᱟᱜ ᱠᱟᱱᱟ ᱱᱚᱰᱮ ᱠᱷᱚᱡ᱾ ᱟᱪᱪᱷᱟ, ᱟᱪᱪᱷᱟ᱾ ᱟᱫᱚ ᱚᱱᱟ ᱨᱟᱱ ᱜᱤᱧ, ᱦᱮᱸ, ᱚᱱᱟ ᱨᱟᱱ ᱜᱤᱧ ᱞᱮᱠᱷᱟᱭᱮᱫᱟ ᱟᱨ ᱟᱢ ᱛᱩᱞᱩᱡ ᱤᱧ ᱜᱟᱞᱢᱟᱨᱟᱣ ᱠᱟᱱᱟ, ᱥᱚᱞᱟ ᱫᱚᱦᱚ ᱫᱚᱦᱚ ᱛᱤᱧ ᱜᱟᱞᱢᱟᱨᱟᱣ ᱠᱟᱱᱟ, ᱵᱩᱡᱽ ᱫᱟ? ᱟᱪᱪᱷᱟ, ᱟᱪᱪᱷᱟ᱾ ᱟᱫᱚ ᱠᱷᱚᱵᱽᱨᱟ ᱠᱷᱚᱵᱚᱨ ᱫᱚ ᱱᱟᱯᱟᱭ ᱜᱮ ᱥᱮᱴᱮᱨᱟᱢ ᱠᱟᱱᱟ ᱡᱮ ᱦᱮᱸ, ᱱᱟᱯᱟᱭ ᱱᱟᱯᱟᱭ ᱜᱮ᱾ ᱟᱨ ᱚᱱᱮᱧ ᱧᱮᱞ ᱮᱫᱟ, ᱤᱧᱟᱹᱜ ᱨᱤᱥᱟᱨᱪ ᱨᱮ 100 ᱡᱚᱱ ᱡᱩᱫᱤ ᱯᱮᱥᱮᱱᱴ ᱤᱧ ᱧᱮᱞᱮᱫ ᱠᱚᱣᱟ, ᱛᱚ 90 ᱛᱷᱮᱠᱮ 95 ᱫᱚᱠᱚ ᱡᱮᱱᱩᱭᱤᱱᱚᱜ ᱠᱟᱱ ᱜᱮᱭᱟ᱾ ᱳᱭ ᱵᱮᱛᱤᱠᱨᱚᱢ 5-10 ᱡᱚᱱ ᱠᱚᱠᱚ ᱵᱮᱛᱤᱠᱨᱚᱢᱚᱜ ᱠᱟᱱᱟ᱾ ᱦᱮᱸ᱾ ᱟᱪᱪᱷᱟ, ᱟᱪᱪᱷᱟ, ᱟᱪᱪᱷᱟ᱾ ᱟᱫᱚ ᱛᱟᱦᱚᱞᱮ ᱠᱷᱟᱡ ᱫᱚ ᱚᱱᱠᱟ ᱞᱮᱠᱟ ᱫᱚᱨᱠᱟᱨ ᱯᱟᱲᱟᱜ ᱠᱷᱟᱡ ᱫᱚ ᱦᱟᱸᱜ ᱛᱟᱭᱚᱢ ᱫᱟᱨᱟᱢ ᱨᱚᱯᱚᱲ ᱦᱩᱭᱩᱜᱼᱟ᱾ ᱦᱮᱸ, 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 ᱦᱮᱸ᱾ ᱟᱫᱚ ᱱᱚᱜᱼᱚ ᱱᱟ ᱜᱮ ᱱᱤᱛᱚᱜ ᱫᱚ ᱤᱧ ᱫᱚ ᱥᱟᱹᱨᱤ ᱫᱷᱚᱨᱚᱢ ᱨᱮᱱᱟᱜ ᱥᱤᱥᱴᱮᱢ ᱫᱚ ᱢᱤᱫᱴᱟᱝ ᱜᱤᱧ ᱧᱮᱞ ᱠᱟᱫᱟ᱾ ᱱᱚᱜᱼᱚᱭ ᱡᱮᱢᱚᱱ ᱦᱚᱭᱛᱳ ᱡᱮ ᱢᱟᱹᱡᱷᱤ ᱯᱟᱨᱟᱱᱤᱠ, ᱯᱟᱨᱜᱟᱱᱟ ᱵᱚᱱ ᱤᱭᱟᱹᱭᱮᱫᱟ ᱡᱮ ᱱᱚᱣᱟ ᱠᱚ ᱟᱵᱚ ᱵᱚᱱ ᱵᱟᱧᱪᱟᱣ ᱫᱚᱦᱚᱭᱟ, ᱚᱱᱟ ᱫᱚ ᱥᱩᱫᱷᱩ ᱢᱟᱱᱮ ᱚᱱᱟ ᱟᱹᱱ ᱟᱹᱨᱤ ᱨᱮᱱᱟᱜ ᱵᱮᱵᱚᱥᱛᱷᱟ ᱜᱮᱢ ᱮᱢ ᱫᱟᱲᱮᱭᱟᱭ ᱠᱟᱱᱟ, ᱢᱮᱱᱠᱷᱟᱱ ᱠᱚᱱᱚᱠᱴᱟ ᱩᱱᱤᱭᱟᱜ ᱥᱚᱝᱥᱟᱨ ᱥᱮ ᱩᱱᱤᱭᱟᱜ ᱵᱚᱰᱤ ᱡᱮ ᱯᱷᱤᱴᱱᱮᱥ ᱛᱟᱦᱮᱱ ᱢᱟ, ᱱᱚᱣᱟ ᱢᱟ ᱵᱟᱵᱚᱱ ᱮᱢ ᱫᱟᱲᱮᱭᱟᱜ ᱠᱟᱱᱟ᱾ ᱵᱟᱝ, ᱵᱟᱝ, ᱵᱟᱝ᱾ ᱦᱮᱸ, ᱟᱹᱱ ᱟᱹᱨᱤ ᱛᱟᱞᱟᱛᱮ ᱫᱮᱞᱟ ᱵᱚᱱ ᱡᱩᱢᱤᱫᱚᱜᱼᱟ᱾ ᱤᱧᱤᱧ ᱧᱮᱞ ᱮᱫᱟ ᱡᱮ ᱱᱚᱣᱟ ᱡᱩᱫᱤ ᱚᱸᱰᱮ ᱩᱱᱤ ᱮᱴᱟᱜ ᱰᱟᱠᱛᱟᱨ ᱴᱷᱮᱱ ᱦᱚᱸᱛᱚ, ᱮᱴᱟᱜ ᱠᱚᱵᱤᱨᱟᱡᱽ ᱴᱷᱮᱱ, ᱮᱴᱟᱜ ᱰᱟᱠᱛᱟᱨ ᱴᱷᱮᱱ ᱦᱚᱸᱛᱚᱢ ᱠᱤᱨᱤᱧ ᱠᱟᱛᱮᱢ ᱡᱚᱢᱮᱫ ᱜᱮᱭᱟ᱾ ᱵᱟᱝ ᱡᱚᱢ ᱠᱟᱛᱮ ᱫᱚ ᱵᱟᱢ ᱛᱟᱦᱮᱸ ᱫᱟᱲᱮᱭᱟᱜ ᱠᱟᱱᱟ᱾ ᱛᱟᱦᱚᱞᱮ ᱱᱚᱰᱮ ᱡᱩᱫᱤ ᱟᱵᱚᱨᱮᱱ ᱵᱮᱠᱟᱨ ᱠᱚᱠᱚ ᱞᱟᱦᱟ ᱦᱤᱡᱩᱜᱼᱟ, ᱥᱚᱫᱚᱥᱥᱚᱜᱼᱟ ᱠᱚ, ᱢᱮᱢᱵᱟᱨᱚᱜ ᱠᱚ, ᱴᱨᱮᱱᱤᱝᱚᱜᱼᱟ ᱠᱚ, ᱦᱮᱸ, ᱚᱱᱟ ᱫᱚ ᱯᱚᱥᱪᱤᱢ ᱵᱚᱝᱜᱚ ᱥᱟᱱᱛᱟᱲᱤ ᱥᱟᱹᱨᱤ ᱫᱷᱚᱨᱚᱢ ᱨᱟᱡᱽᱡᱚ ᱠᱚᱵᱤᱨᱟᱡᱽ ᱵᱳᱨᱰ ᱦᱟᱸᱜ ᱱᱚᱣᱟ ᱞᱮ ᱵᱮᱱᱟᱣ ᱨᱟᱠᱟᱵ ᱮᱫᱟ᱾ ᱟᱪᱪᱷᱟ, ᱟᱪᱪᱷᱟ᱾ ᱦᱮᱸ, ᱛᱟᱦᱚᱞᱮ ᱱᱚᱣᱟ ᱠᱚᱵᱤᱨᱟᱡᱽ ᱵᱳᱨᱰ, ᱦᱮᱸ, ᱛᱟᱦᱚᱞᱮ ᱱᱚᱜᱼᱚᱭ ᱡᱮ ᱛᱮᱦᱮᱧ ᱯᱚᱥᱪᱤᱢ ᱵᱚᱝᱜᱚ ᱯᱚᱱᱚᱛ ᱵᱚᱱ ᱵᱮᱱᱟᱣ ᱠᱟᱫᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ, ᱱᱚᱣᱟ ᱫᱚ ᱯᱚᱱᱚᱛ ᱯᱟᱨᱜᱟᱱᱟ, ᱱᱚᱝᱠᱟ᱾ ᱟᱫᱚ ᱱᱚᱣᱟ ᱫᱚ ᱯᱚᱥᱪᱤᱢ ᱵᱚᱝᱜᱚ ᱨᱟᱡᱽᱡᱚ ᱥᱟᱱᱛᱟᱲ ᱥᱟᱹᱨᱤ ᱫᱷᱚᱨᱚᱢ ᱠᱚᱵᱤᱨᱟᱡᱽ ᱵᱳᱨᱰ, ᱱᱚᱣᱟ ᱨᱮᱫᱚ ᱢᱟᱱᱮ ᱚᱱᱠᱟ ᱡᱮᱞᱟ ᱠᱚᱢᱤᱴᱤ, ᱵᱞᱚᱠ ᱠᱚᱢᱤᱴᱤ ᱡᱩᱫᱤ ᱱᱚᱝᱠᱟ ᱵᱚᱱ ᱤᱭᱟᱹ, ᱚᱸᱰᱮ ᱠᱷᱚᱱ ᱩᱱᱤ ᱥᱮᱵᱟ ᱦᱚᱸ ᱮᱢᱟ ᱫᱮᱭᱟ, ᱩᱱᱤ ᱦᱚᱸ ᱵᱮᱛᱷᱟ ᱵᱟᱭ ᱵᱩᱡᱟ ᱡᱮ ᱤᱧ ᱚᱱᱟ ᱨᱟᱱᱤᱧ ᱡᱚᱢ ᱠᱮᱫᱟ, ᱤᱧ ᱫᱚ ᱚᱱᱠᱟ ᱠᱟᱛᱮ ᱜᱮᱛᱚᱧ ᱠᱚᱨᱟᱣ ᱮᱫᱟ᱾ ᱦᱮᱸ, ᱩᱱᱤ ᱱᱟᱯᱟᱭ ᱦᱚᱸᱭ ᱱᱟᱯᱟᱭᱮᱱᱟ, ᱦᱮᱸ, ᱟᱨ ᱟᱢ ᱚᱱᱟ ᱥᱟᱶᱛᱮ ᱜᱚᱲᱚ ᱦᱚᱸᱭ ᱮᱢᱟᱦᱟᱫ ᱢᱮᱭᱟ᱾ ᱜᱚᱲᱚ ᱦᱚᱸᱭ ᱮᱢᱟᱫ ᱢᱮᱭᱟ, ᱤᱧᱟᱹᱜ ᱨᱟᱥᱛᱟ ᱨᱤᱧ ᱟᱹᱜᱩ ᱠᱮᱫᱮᱭᱟ᱾ ᱦᱮᱸ, ᱛᱟᱦᱚᱞᱮ ᱱᱚᱣᱟ ᱱᱚᱝᱠᱟ ᱠᱟᱛᱮᱫ ᱠᱟᱹᱣᱰᱤ ᱢᱩᱨᱟᱹᱭ ᱜᱮ ᱤᱧ ᱫᱩᱧ ᱧᱮᱞ ᱮᱫᱟ ᱱᱤᱛᱚᱜ ᱫᱚ, ᱢᱟᱱᱮ ᱡᱟᱦᱟᱱᱟᱜ ᱨᱮᱜᱮ ᱛᱚ ᱠᱷᱚᱨᱪᱟ ᱢᱮᱱᱟᱜᱼᱟ ᱛᱚ, ᱵᱤᱱᱟᱹ ᱱᱚᱜᱼᱚᱭ ᱡᱮ ᱟᱞᱟᱝ ᱞᱟᱝ ᱨᱚᱯᱚᱲ ᱠᱟᱱᱟ, ᱟᱞᱟᱝ ᱡᱤᱭᱳ, ᱦᱚᱭᱛᱳ ᱤᱧᱟᱹᱜ ᱡᱤᱭᱳ ᱥᱤᱢ ᱠᱟᱱᱟ, ᱤᱧ ᱦᱟᱱᱮ 300 ᱴᱟᱠᱟᱧ, 400 ᱴᱟᱠᱟᱧ ᱯᱮᱨᱮᱡ ᱫᱚᱦᱚ ᱠᱟᱫᱟ ᱢᱤᱫ ᱪᱟᱸᱫᱚ ᱞᱟᱹᱜᱤᱫ᱾ ᱦᱮᱸ, ᱦᱮᱸ᱾ ᱛᱟᱦᱞᱮ ᱟᱢ ᱮᱢᱱᱤ ᱛᱮᱫᱚ ᱦᱟᱸᱜ ᱨᱚᱲ ᱦᱚᱪᱚ ᱢᱟᱭ᱾ ᱦᱮᱸ, ᱛᱟᱦᱞᱮ ᱢᱤᱫ ᱪᱟᱸᱫᱚ ᱨᱮ 400 ᱴᱟᱠᱟᱭ ᱯᱩᱴᱩᱨᱮᱫ ᱢᱮᱭᱟ, ᱛᱟᱦᱞᱮ 12 ᱢᱟᱥᱮ 5000 ᱴᱟᱠᱟ, 200 ᱴᱟᱠᱟ ᱠᱚ᱾ ᱛᱟᱦᱞᱮ ᱟᱵᱚ ᱥᱚᱢᱟᱡᱽ ᱞᱟᱹᱜᱤᱫ ᱢᱟᱥᱮ ᱛᱤᱱᱟᱹᱜ ᱵᱚᱪᱷᱚᱨ ᱫᱤᱱ ᱨᱮ ᱛᱤᱱᱟᱹᱜ ᱚᱠᱚᱭ ᱵᱚᱱ ᱮᱢ ᱮᱫᱟ ᱢᱟᱥᱮ ᱞᱟᱹᱭ ᱢᱮ? ᱠᱤᱱᱛᱩ ᱥᱚᱨᱠᱟᱨᱤ ᱥᱤᱥᱴᱮᱢ ᱛᱮ ᱟᱵᱚ ᱡᱟᱦᱟᱱᱟᱜ ᱜᱮᱢ ᱠᱚᱨᱟᱣ ᱮᱫᱟ, ᱠᱤᱱᱛᱩ ᱚᱸᱰᱮ ᱟᱢ ᱫᱚ ᱴᱮᱠᱥ ᱠᱟᱛᱮ ᱨᱮᱦᱚᱸᱭ ᱟᱹᱫᱟᱹᱭᱮᱫ ᱢᱮ ᱜᱮᱭᱟ᱾ ᱠᱤᱱᱛᱩ ᱥᱟᱹᱨᱤ ᱫᱷᱚᱨᱚᱢ ᱥᱚᱢᱟᱡᱽ ᱵᱮᱵᱚᱥᱛᱷᱟ, ᱥᱟᱱᱛᱟᱲ ᱥᱚᱢᱟᱡᱽ ᱵᱮᱵᱚᱥᱛᱷᱟ ᱛᱚᱨᱟᱣ ᱞᱟᱹᱜᱤᱫ ᱚᱱᱠᱟ, ᱢᱟᱱᱮ ᱢᱟᱥᱮ ᱨᱮ 1 ᱴᱟᱠᱟ ᱠᱟᱛᱮ ᱦᱚᱸᱵᱚᱱ ᱮᱢ ᱮᱫᱟ ᱠᱤᱪᱷᱩ? ᱵᱟᱝ᱾ ᱛᱟᱦᱞᱮ ᱟᱵᱚ ᱞᱮᱠᱟᱱ ᱯᱨᱤᱛᱷᱤᱵᱤ ᱨᱮ ᱠᱩᱲᱤᱭᱟᱹ ᱢᱮᱱᱟᱜ ᱠᱚᱣᱟ? ᱦᱮᱸ? ᱵᱟᱹᱱᱩᱜ ᱠᱚᱣᱟ᱾ ᱟᱨ ᱡᱟᱨ ᱡᱚᱱᱱᱮ ᱛᱮ ᱟᱨ ᱱᱚᱛᱮ ᱫᱚᱵᱚᱱ ᱢᱮᱱᱫᱟ ᱵᱷᱟᱨᱚᱛ ᱨᱮᱵᱚᱱ ᱡᱟᱱᱟᱢ ᱟᱠᱟᱱᱟ, ᱥᱟᱱᱟᱢ ᱠᱷᱚᱱᱟᱜ ᱢᱟᱲᱟᱝ ᱛᱮ, ᱮᱱᱦᱚᱸ ᱟᱹᱭᱫᱟᱹᱨ ᱵᱟᱹᱱᱩᱜ ᱛᱟᱵᱚᱱ ᱡᱟᱱᱟᱢ ᱟᱲᱟᱝ ᱛᱮ᱾ ᱚᱠᱚᱭ ᱟᱹᱭᱫᱟᱹᱨ ᱫᱚ ᱚᱠᱚᱭ ᱮᱢᱟᱢᱟ? ᱟᱢᱟᱜ ᱟᱹᱭᱫᱟᱹᱨ ᱟᱢ ᱛᱮᱜᱮ ᱦᱟᱛᱟᱣ ᱡᱚᱝ ᱢᱮ᱾ ᱡᱮ ᱪᱷᱤᱞᱟ ᱠᱟᱸᱫᱮ ᱱᱟᱭ, ᱥᱮ ᱪᱷᱤᱞᱟ ᱢᱟᱭᱮᱨ ᱫᱩᱫᱷᱟᱹᱣ ᱯᱟᱭ ᱱᱟᱭ᱾ ᱛᱟᱦᱞᱮ ᱟᱢ ᱫᱚ ᱟᱢᱟᱜ ᱞᱟᱹᱜᱤᱫ ᱜᱮ ᱨᱟᱜ ᱨᱚᱲ ᱢᱮ ᱵᱟᱨ ᱵᱮᱞᱟ᱾ ᱥᱟᱹᱨᱤ ᱫᱷᱚᱨᱚᱢ ᱞᱟᱹᱜᱤᱫ᱾ ᱤᱧ ᱱᱚᱜᱼᱚᱭ ᱡᱮ ᱵᱤᱱᱛᱤ ᱵᱟᱠᱷᱮᱲ ᱠᱚ ᱡᱟᱦᱟᱸ ᱠᱚᱧ ᱤᱭᱟᱹ ᱤᱫᱤᱭᱮᱫᱟ, ᱢᱟᱱᱮ ᱤᱧ ᱫᱚ 24 ᱜᱷᱚᱱᱴᱟ ᱨᱮ ᱢᱚᱴᱟᱢᱩᱴᱤ ᱞᱟᱹᱭ ᱢᱟ ᱡᱟᱹᱱᱤᱡ ᱯᱨᱟᱭ 18 ᱜᱷᱚᱱᱴᱟ ᱫᱚ ᱡᱟᱹᱱᱤᱡ ᱤᱧ ᱠᱟᱹᱢᱤ ᱠᱟᱱᱟ ᱥᱟᱨᱟ ᱠᱷᱚᱱ ᱜᱮ᱾ ᱵᱩᱡᱽ ᱫᱟᱢ? ᱦᱮᱸ᱾ ᱟᱨ ᱱᱚᱜᱼᱚᱭ ᱨᱟᱱᱤᱧ ᱵᱮᱱᱟᱣ ᱮᱫᱟ, ᱨᱟᱱ ᱴᱨᱮᱱᱤᱝ ᱮᱫ ᱠᱚᱣᱟᱹᱧ, ᱥᱠᱩᱞ ᱨᱮ ᱤᱧᱟᱹᱜ ᱰᱤᱭᱩᱴᱤᱧ ᱠᱚᱨᱟᱣ ᱮᱫᱟ, ᱥᱚᱝᱥᱟᱨ ᱪᱟᱞᱟᱣ ᱦᱩᱭᱩᱜ ᱠᱟᱱᱟ, ᱪᱟᱥᱵᱟᱥ᱾ ᱱᱤᱭᱟᱹ ᱫᱚ 5-6 ᱵᱤᱜᱷᱟᱹ ᱡᱟᱭᱜᱟ ᱨᱮ ᱡᱳᱭᱵᱤᱠ ᱯᱚᱫᱽᱫᱷᱚᱛᱤ ᱛᱮ ᱪᱟᱥ ᱤᱧ ᱥᱩᱨᱩ ᱠᱮᱜᱼᱟ᱾ ᱟᱞᱮ ᱱᱚᱣᱟ ᱠᱚᱢᱤᱴᱤ ᱠᱷᱚᱡ, ᱵᱩᱡᱽ ᱫᱟᱢ? ᱵᱟᱝ, ᱱᱤᱡᱮ ᱞᱟᱦᱟᱛᱮ ᱵᱟᱢ ᱩᱫᱩᱜ ᱞᱮᱠᱷᱟᱱ ᱫᱚ ᱮᱴᱟᱜ ᱦᱚᱲ ᱫᱚ ᱪᱮᱫᱟᱜ ᱦᱟᱛᱟᱣ ᱛᱟᱢᱟ? ᱦᱮᱸ᱾ ᱟᱫᱚ ᱱᱚᱝᱠᱟ ᱠᱟᱛᱮ ᱱᱤᱡᱮ ᱞᱟᱦᱟᱛᱮ ᱠᱚᱨᱟᱣ ᱦᱩᱭᱩᱜ ᱛᱟᱢᱟ᱾ ᱡᱮ ᱠᱳᱱᱳ ᱡᱤᱱᱤᱥ ᱜᱮ ᱱᱤᱡᱮ ᱞᱟᱦᱟ ᱠᱚᱨᱟᱣ ᱦᱩᱭᱩᱜ ᱛᱟᱢᱟ᱾ ᱦᱮᱸ, ᱦᱮᱸ᱾ ᱟᱨ ᱢᱤᱫᱴᱟᱝ ᱡᱤᱱᱤᱥ ᱡᱮᱢᱚᱱ ᱥᱟᱹᱨᱤ ᱫᱷᱚᱨᱚᱢ ᱪᱤᱨᱚᱛᱚ ᱯᱤ ᱮ ᱵᱚᱱᱟᱜ ᱥᱟᱱᱛᱟᱲ ᱢᱮᱰᱤᱥᱤᱱ, ᱮᱢᱱᱤ ᱛᱮ ᱟᱞᱮ ᱱᱚᱣᱟ ᱥᱟᱹᱨᱤ ᱫᱷᱚᱨᱚᱢ ᱠᱩᱵᱨᱟᱹᱡᱽ ᱜᱩᱨᱩ ᱴᱷᱟᱹᱠᱩᱨ ᱥᱮᱵᱟᱥᱨᱚᱢ ᱠᱮ ᱮᱢᱱᱤ ᱫᱤᱱ ᱫᱚ 200 ᱴᱟᱠᱟ ᱛᱮᱠᱚ ᱟᱠᱷᱨᱤᱧᱮᱫ ᱛᱟᱞᱮᱭᱟ᱾ ᱟᱫᱚ ᱨᱳᱵᱵᱟᱨ ᱦᱤᱞᱳᱜ ᱫᱚ ᱱᱚᱰᱮ ᱠᱚ ᱦᱮᱡ ᱞᱮᱱᱠᱷᱟᱱ 100 ᱴᱟᱠᱟ ᱛᱮᱠᱚ ᱧᱟᱢᱟ, ᱚᱱᱟ ᱚᱱᱠᱟ ᱜᱮ᱾ ᱯᱨᱚᱛᱮᱠᱴᱟ ᱡᱮᱢᱚᱱ ᱵᱩᱲᱤ ᱠᱚᱠᱚ ᱟᱠᱷᱨᱤᱧ ᱛᱟᱞᱮᱭᱟ 4 ᱴᱟᱠᱟ, 5 ᱴᱟᱠᱟ ᱯᱤᱥ᱾ ᱮᱱ ᱦᱤᱞᱳᱜ ᱠᱚ ᱥᱮᱴᱮᱨ ᱞᱮᱱᱠᱷᱟᱱ ᱫᱚ ᱚᱨᱫᱷᱮᱠ ᱛᱮᱠᱚ ᱧᱟᱢᱟ᱾ ᱦᱮᱸ, ᱟᱫᱚ ᱱᱚᱜᱼᱚ ᱱᱚᱝᱠᱟ, ᱚᱱᱟ ᱫᱚ ᱡᱮᱦᱮᱛᱩ ᱤᱧᱟᱹᱜ ᱨᱤᱥᱟᱨᱪ ᱛᱷᱤᱥᱤᱥ, ᱟᱨ ᱡᱮᱦᱮᱛᱩ ᱤᱧ ᱦᱟᱸᱜ ᱜᱚᱴᱟ ᱠᱚ ᱵᱟᱲᱟᱭᱤᱧ ᱠᱟᱱᱟ, ᱛᱟᱦᱞᱮ ᱢᱟᱹᱱᱢᱤ ᱟᱵᱚᱨᱮᱱ, ᱢᱟᱱᱮ ᱢᱤᱫᱴᱟᱝ ᱫᱤᱱ ᱦᱚᱸ ᱡᱩᱫᱤ ᱯᱚᱨᱤᱥᱮᱵᱟ ᱵᱚᱱ ᱮᱢ ᱫᱟᱲᱮᱭᱟᱠᱚᱣᱟ ᱠᱤᱪᱷᱩ ᱠᱚᱢ ᱛᱮ, ᱦᱮᱸ, ᱚᱱᱟ ᱦᱚᱸ ᱢᱤᱫᱴᱮᱡ ᱠᱟᱡᱽ ᱨᱮ ᱞᱟᱜᱟᱜᱼᱟ᱾ ᱟᱨ ᱮᱞᱟᱠᱟ ᱵᱤᱥᱮᱥ ᱨᱮ ᱱᱚᱝᱠᱟ ᱴᱨᱮᱱᱤᱝ ᱠᱟᱛᱮ ᱡᱩᱫᱤ ᱯᱟᱠᱚᱲ ᱫᱟᱲᱮᱭᱟᱠᱚᱣᱟ, ᱡᱮᱢᱚᱱ ᱢᱟᱹᱡᱷᱤ ᱯᱟᱨᱜᱟᱱᱟ ᱮᱞᱟᱠᱟ ᱵᱤᱥᱮᱥ ᱨᱮ, ᱱᱚᱣᱟ ᱫᱚ ᱛᱚᱞᱟᱴ ᱯᱟᱨᱜᱟᱱᱟ, ᱱᱩᱭ ᱫᱚ ᱦᱩᱭᱩᱜ ᱠᱟᱱᱟ ᱯᱤᱲ ᱯᱟᱨᱜᱟᱱᱟ, ᱱᱚᱝᱠᱟ ᱡᱩᱫᱤ ᱱᱚᱣᱟ ᱦᱚᱸ ᱚᱱᱠᱟ ᱵᱚᱱ ᱵᱮᱱᱟᱜᱼᱟ, ᱵᱮᱱᱟᱜᱼᱟ, ᱚᱱᱟ ᱫᱚ ᱥᱟᱵᱷᱟᱵᱤᱠ, ᱚᱱᱟ ᱥᱚᱝᱜᱚᱴᱷᱚᱱ ᱨᱮᱱᱟᱜ ᱱᱤᱭᱚᱢ ᱛᱚ᱾ ᱦᱮᱸ, ᱛᱟᱦᱞᱮ ᱱᱚᱣᱟ ᱫᱚ ᱦᱮᱸ, ᱮᱴᱟᱜ ᱮᱴᱟᱜ ᱥᱚᱝᱜᱚᱴᱷᱚᱱ ᱨᱟᱹᱯᱩᱫ ᱜᱚᱫᱚᱜᱼᱟ, ᱢᱮᱱᱠᱷᱟᱱ ᱱᱚᱣᱟ ᱢᱮᱰᱤᱥᱤᱱ ᱥᱚᱝᱜᱚᱴᱷᱚᱱ ᱫᱚ ᱵᱟᱝ ᱨᱟᱹᱯᱩᱫᱚᱜᱼᱟ᱾ ᱪᱮᱫᱟᱜ ᱵᱟᱝ ᱨᱟᱹᱯᱩᱫᱚᱜᱼᱟ? ᱟᱢ ᱛᱚ ᱱᱚᱰᱮ ᱫᱚ ᱠᱟᱞᱮᱠᱥᱚᱱ ᱵᱷᱚᱨᱥᱟ ᱛᱚ ᱟᱨ ᱵᱟᱢ ᱪᱟᱞᱟᱣ ᱫᱟᱲᱮᱭᱟᱜᱼᱟ᱾ ᱮ ᱵᱟᱹᱵᱩ, ᱫᱮᱱᱟᱜ ᱠᱟᱞᱮᱠᱥᱚᱱ ᱮᱢᱚᱜ ᱢᱟ ᱱᱤᱱᱟᱹᱜ ᱠᱟᱛᱮᱫ, ᱟᱨ ᱵᱟᱝ ᱠᱟᱞᱮᱠᱥᱚᱱ ᱵᱟᱝᱠᱷᱟᱱ ᱥᱚᱝᱜᱚᱴᱷᱚᱱ, ᱛᱟᱦᱚᱞᱮ ᱩᱱᱤ ᱨᱩᱜᱤ ᱜᱮᱛᱚ ᱠᱟᱞᱮᱠᱥᱚᱱ ᱮ ᱮᱢᱟᱢ ᱠᱟᱱᱟ᱾ ᱦᱮᱸ, ᱟᱫᱚ ᱱᱚᱝᱠᱟ ᱟᱪᱪᱷᱟ, ᱟᱨ ᱢᱤᱫᱴᱮᱱ ᱠᱩᱠᱞᱤ, ᱡᱮ ᱱᱚᱜᱼᱚᱭ ᱡᱮ ᱟᱢ ᱢᱮᱱᱫᱟᱢ ᱯᱮᱥᱮᱱᱴ ᱨᱮᱱᱟᱜ ᱵᱮᱯᱟᱨ, ᱟᱫᱚ ᱚᱱᱟ ᱯᱮᱥᱮᱱᱴ ᱫᱚ ᱟᱢ ᱫᱚ ᱯᱷᱳᱱ ᱛᱮᱜᱮ ᱥᱮ ᱰᱟᱭᱨᱮᱠᱴ ᱠᱚ ᱤᱭᱟᱹᱭᱟ? ᱦᱮᱸ, ᱰᱟᱭᱨᱮᱠᱴ᱾ ᱟᱫᱚ ᱱᱤᱛᱚᱜ ᱫᱚ ᱫᱚᱢᱮ ᱯᱨᱚᱪᱟᱨ ᱟᱠᱟᱱᱟ ᱛᱚ᱾ ᱱᱤᱛᱚᱜ ᱚᱱᱟ ᱯᱷᱳᱱ ᱛᱮᱜᱮ ᱱᱚᱜᱼᱚᱭ ᱛᱚ ᱯᱷᱳᱱ, ᱟᱨ ᱮᱢᱱᱤ ᱛᱮ ᱛᱚ ᱡᱟᱦᱟᱸ ᱞᱮ ᱯᱨᱚᱪᱟᱨᱟ, ᱦᱮᱸ, ᱱᱚᱜᱼᱚᱭ ᱡᱮᱢᱚᱱ ᱫᱤᱱ ᱠᱟᱞᱟᱢ ᱟᱞᱮ 2000 ᱨᱩᱜᱤ ᱞᱮ ᱧᱮᱞ ᱟᱠᱟᱫ ᱠᱚᱣᱟ ᱚᱱᱟ ᱵᱤᱥᱥᱚ ᱥᱟᱹᱨᱤ ᱫᱷᱚᱨᱚᱢ ᱯᱨᱚᱪᱟᱨ ᱛᱟᱞᱟᱛᱮ᱾ ᱛᱟᱦᱞᱮ 100 ᱴᱟᱠᱟ ᱠᱟᱛᱮ ᱨᱮᱦᱚᱸ ᱠᱚ ᱜᱚᱲᱚ ᱟᱠᱟᱫ ᱞᱮᱭᱟ 2 ᱞᱟᱠᱷ ᱴᱟᱠᱟ᱾ ᱛᱚᱵᱮ ᱛᱚ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱠᱚᱨᱟᱣ ᱠᱟᱱᱟ᱾ ᱟᱨ ᱚᱱᱮ ᱛᱚ ᱪᱟᱸᱫᱟ ᱛᱟᱞᱮ ᱯᱷᱟᱴᱟ ᱜᱩᱨᱩ ᱨᱮᱱᱟᱜ 11,000 ᱴᱟᱠᱟ᱾ ᱟᱫᱚ ᱚᱠᱟᱨᱮ 2 ᱞᱟᱠᱷ ᱴᱟᱠᱟ ᱟᱨ ᱚᱠᱟᱨᱮ 11,000 ᱴᱟᱠᱟ? 11,000᱾ ᱛᱚ ᱥᱚᱢᱵᱷᱚᱵ ᱠᱟᱱᱟ? ᱵᱟᱝ, ᱟᱨ ᱱᱚᱣᱟ ᱨᱮ ᱡᱩᱫᱤ ᱚᱱᱠᱟ ᱥᱚᱢᱚᱭ ᱠᱚ ᱮᱢᱟ, ᱡᱮᱢᱚᱱ ᱟᱵᱚ ᱢᱟᱹᱡᱷᱤ ᱵᱮᱵᱚᱥᱛᱷᱟ ᱨᱮ ᱥᱚᱢᱚᱭ ᱵᱚᱱ ᱮᱢ ᱮᱫᱟ, ᱱᱚᱝᱠᱟ ᱵᱮᱠᱟᱨ᱾ ᱱᱚᱜᱼᱚᱭ ᱟᱵᱚ ᱪᱤᱠᱟᱹᱭ ᱫᱟᱵᱚᱱ, ᱡᱮᱢᱚᱱ ᱤᱧ ᱦᱚᱧ ᱪᱟᱹᱠᱨᱤ ᱠᱟᱱᱟ, ᱥᱚᱨᱠᱟᱨᱟᱜ ᱜᱩᱛᱤ ᱤᱭᱟᱹ ᱨᱤᱧ ᱪᱟᱹᱠᱨᱤ ᱠᱟᱱᱟ ᱟᱨ ᱥᱚᱢᱟᱡᱽ ᱤᱧ ᱪᱤᱱᱛᱟᱹᱭᱮᱫᱟ᱾ ᱟᱫᱷᱮᱠ ᱦᱚᱲ ᱦᱚᱸ ᱟᱢ ᱦᱚᱭᱛᱳ ᱪᱟᱥ ᱨᱮᱱᱟᱜ ᱮᱢ ᱠᱟᱹᱢᱤ ᱠᱟᱱᱟ ᱟᱨ ᱥᱚᱢᱟᱡᱽ ᱨᱮᱱᱟᱜ ᱮᱢ ᱪᱤᱱᱛᱟᱹᱭᱮᱫᱟ᱾ ᱟᱫᱚ ᱟᱢ ᱫᱚ ᱚᱱᱟ ᱪᱟᱥ ᱨᱮᱱᱟᱜ ᱠᱟᱬᱵᱟᱢ ᱥᱚᱡᱷᱮᱭᱟ ᱥᱮ ᱱᱚᱛᱮ ᱥᱚᱢᱟᱡᱽ ᱨᱮᱱᱟᱜ ᱮᱢ ᱥᱚᱡᱷᱮᱭᱟ? ᱥᱚᱢᱟᱡᱽ ᱨᱮᱱᱟᱜ ᱮᱢ ᱧᱮᱞᱟ, ᱦᱮᱸ᱾ ᱟᱨᱚ ᱡᱟᱦᱟᱸᱭ ᱠᱚᱠᱚ ᱠᱟᱹᱢᱤ ᱠᱟᱱᱟ, ᱦᱚᱭᱛᱳ ᱯᱩᱞᱤᱥ ᱢᱤᱞᱤᱴᱟᱨᱤ ᱠᱚ ᱠᱟᱱᱟ, ᱩᱱᱠᱩ ᱦᱚᱭᱛᱳ ᱥᱚᱢᱟᱡᱽ ᱞᱟᱹᱜᱤᱫ ᱫᱚᱢᱮ ᱢᱚᱱᱮ ᱨᱟᱜ ᱮᱫ ᱛᱟᱭᱟ, ᱠᱤᱱᱛᱩ ᱦᱟᱱᱟ ᱞᱟᱡ ᱵᱟᱧᱪᱟᱣ ᱥᱟᱹᱨᱤ ᱫᱷᱚᱨᱚᱢ ᱦᱟᱸᱰᱮ ᱮᱴᱟᱜ ᱨᱮ ᱪᱟᱞᱟᱜ᱾ ᱥᱚᱢᱚᱭ ᱵᱟᱭ ᱮᱢ ᱫᱟᱲᱮᱭᱟᱜᱼᱟ, ᱥᱚᱢᱚᱭ ᱵᱟᱢ ᱮᱢ ᱫᱟᱲᱮᱭᱟᱜᱼᱟ᱾ ᱦᱮᱸ, ᱟᱫᱚ ᱟᱵᱚᱣᱟᱜ ᱥᱟᱱᱛᱟᱲ ᱥᱚᱢᱟᱡᱽ ᱥᱟᱹᱨᱤ ᱫᱷᱚᱨᱚᱢ ᱵᱮᱵᱚᱥᱛᱷᱟ ᱫᱚ ᱱᱚᱝᱠᱟ ᱤᱧᱟᱹᱜ ᱪᱤᱱᱛᱟᱹ ᱫᱚ, ᱡᱮ ᱟᱢ ᱫᱚ ᱱᱚᱰᱮ ᱜᱮ ᱠᱟᱹᱢᱤ ᱠᱟᱛᱮ ᱨᱳᱡᱽᱜᱟᱨ ᱢᱮ, ᱱᱚᱰᱮ ᱜᱮ ᱥᱟᱹᱨᱤ ᱫᱷᱚᱨᱚᱢ ᱥᱟᱹᱨᱤ ᱠᱟᱹᱢᱤ ᱠᱟᱛᱮ ᱨᱳᱡᱽᱜᱟᱨ ᱢᱮ, ᱥᱚᱝᱥᱟᱨ ᱪᱟᱞᱟᱣ ᱢᱮ ᱟᱨ ᱥᱟᱹᱨᱤ ᱫᱷᱚᱨᱚᱢ ᱥᱟᱹᱨᱤ ᱠᱟᱹᱢᱤ ᱢᱮ᱾ ᱛᱟᱦᱞᱮ ᱟᱢ ᱫᱚ ᱢᱤᱫ ᱢᱚᱱᱮ ᱢᱤᱫ ᱥᱟᱶ ᱛᱮᱜᱮ ᱛᱟᱦᱮᱸᱭᱮᱱ ᱛᱟᱢᱟ, ᱮᱴᱟᱜ ᱵᱟᱝ, ᱢᱟᱱᱮ ᱢᱤᱫ ᱡᱟᱭᱜᱟ ᱨᱮ ᱢᱚᱱᱮ ᱟᱨ ᱢᱤᱫ ᱡᱟᱭᱜᱟ ᱨᱮ ᱠᱟᱹᱢᱤ, ᱚᱱᱠᱟ ᱫᱚ ᱵᱟᱝ ᱛᱟᱦᱮᱸ ᱞᱮᱱ ᱛᱟᱢᱟ᱾ ᱦᱮᱸ᱾ ᱟᱫᱚ ᱚᱱᱠᱟ ᱠᱟᱛᱮ ᱱᱚᱰᱮ ᱡᱮ ᱥᱚᱵᱚᱨ ᱟᱞᱮ ᱢᱮᱱᱟᱜ ᱞᱮᱭᱟ ᱯᱨᱟᱭ 18-20 ᱴᱤ ᱯᱚᱨᱤᱵᱟᱨ, ᱯᱨᱚᱛᱛᱮᱠᱴᱟ ᱯᱚᱨᱤᱵᱟᱨ ᱱᱚᱰᱮ ᱠᱟᱹᱢᱤ ᱠᱚ ᱧᱟᱢ ᱮᱫᱟ ᱱᱤᱛᱚᱜ᱾ ᱯᱨᱟᱭ, ᱟᱪᱪᱷᱟ, ᱟᱪᱪᱷᱟ᱾ ᱦᱮᱸ, ᱢᱚᱴᱟᱢᱩᱴᱤ ᱱᱤᱛᱚᱜ ᱫᱚ ᱦᱟᱸᱜ ᱡᱚᱛᱚ ᱦᱚᱲ ᱱᱚᱰᱮ ᱠᱚ, ᱱᱩᱠᱩᱣᱟᱜ ᱦᱚᱸ ᱢᱤᱫᱴᱮᱱ ᱢᱚᱦᱤᱞᱟ ᱥᱚᱢᱤᱛᱤᱧ ᱵᱮᱱᱟᱣ ᱟᱠᱟᱫ ᱠᱚᱣᱟ᱾ ᱦᱮᱸ, ᱟᱨ ᱱᱚᱰᱮ ᱟᱞᱮ ᱚᱱᱟ ᱥᱚᱵᱚᱨ ᱵᱟᱡᱟᱨ ᱜᱨᱟᱢ ᱠᱚᱢᱤᱴᱤ ᱦᱚᱸ ᱢᱮᱱᱟᱜᱼᱟ᱾ ᱟᱫᱚ ᱱᱤᱛᱚᱜ ᱫᱚ ᱡᱚᱛᱚ ᱠᱚ ᱱᱩᱠᱩ ᱠᱚ, ᱢᱟᱱᱮ ᱡᱩᱫᱤᱭᱳ ᱢᱟᱹᱡᱷᱤ ᱟᱹᱨᱤ ᱵᱟᱠᱚ ᱵᱟᱛᱟᱣᱟ, ᱦᱮᱸ, ᱠᱤᱱᱛᱩ ᱚᱨᱛᱷᱚ ᱟᱹᱨᱤ ᱛᱮᱠᱚ ᱵᱟᱛᱟᱣ ᱦᱚᱛᱮᱡ ᱛᱮ ᱫᱟᱢ ᱠᱚ ᱧᱟᱢ ᱮᱫᱟ, ᱠᱟᱹᱢᱤ ᱠᱟᱱᱟ ᱠᱚ, ᱵᱩᱡᱽ ᱫᱟᱢ? ᱦᱮᱸ, ᱟᱫᱚ ᱱᱚᱝᱠᱟ ᱡᱩᱫᱤ ᱡᱚᱛᱚ ᱥᱮᱫ ᱵᱚᱱ ᱞᱟᱦᱟ ᱦᱤᱡᱩᱜᱼᱟ, ᱟᱨ ᱱᱚᱣᱟ ᱤᱭᱩᱴᱩᱵᱽ ᱛᱮᱜᱮ, ᱯᱷᱮᱥᱵᱩᱠ ᱨᱮ, ᱤᱭᱩᱴᱩᱵᱽ ᱛᱮᱜᱮ ᱱᱤᱛᱚᱜ ᱫᱚ ᱵᱮᱥᱤ ᱯᱟᱥᱱᱟᱣ ᱦᱩᱭᱩᱜ ᱠᱟᱱᱟ᱾ ᱦᱮᱸ᱾ ᱦᱮᱸ, ᱟᱫᱚ ᱱᱚᱰᱮ ᱢᱤᱫᱴᱮᱱ ᱢᱤᱰᱤᱭᱟ ᱵᱷᱟᱜᱤ ᱧᱟᱢ ᱟᱠᱟᱱ ᱛᱮ ᱱᱚᱣᱟ ᱛᱚ ᱵᱷᱟᱜᱤ ᱜᱮᱭᱟ᱾ ᱦᱮᱸ, ᱦᱮᱸ᱾ ᱟᱫᱚ ᱯᱨᱚᱪᱩᱨ ᱪᱟᱦᱤᱫᱟ ᱱᱤᱛᱚᱜ, ᱯᱨᱚᱪᱩᱨ ᱪᱟᱦᱤᱫᱟ᱾ ᱟᱪᱪᱷᱟ, ᱡᱩᱫᱤ ᱫᱚᱨᱠᱟᱨᱚᱜ ᱠᱷᱟᱡ ᱫᱚ ᱦᱟᱸᱜ ᱯᱚᱨᱮ ᱛᱮ ᱦᱟᱸᱜ᱾ ᱦᱮᱸ, ᱦᱮᱸ, ᱴᱷᱤᱠ ᱜᱮᱭᱟ᱾ ᱩᱯᱨᱩᱢ ᱦᱩᱭᱱᱟ᱾ ᱦᱮᱸ, ᱦᱮᱸ᱾ ᱴᱷᱤᱠ ᱜᱮᱭᱟ, ᱢᱟ ᱛᱟᱦᱞᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ ᱱᱤᱛᱚᱜ ᱞᱮᱠᱟ ᱫᱚ᱾ ᱦᱮᱸ, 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 ᱢᱟᱱᱚᱛ ᱡᱚᱦᱟᱨ᱾ ᱦᱮᱸ, ᱦᱮᱸ, ᱴᱷᱤᱠ ᱜᱮᱭᱟ᱾ ᱦᱮᱸ, ᱢᱟ ᱛᱟᱦᱞᱮ, ᱦᱮᱸ᱾